ᱚᱠᱟᱨᱮ ᱨᱟᱹᱥᱠᱟᱹ ᱫᱚ, ᱨᱤᱡ ᱨᱚᱝ ᱫᱚ, ᱚᱠᱟᱨᱮ ᱚᱠᱟᱨᱮ ᱨᱟᱹᱥᱠᱟᱹ ᱫᱚ? ᱡᱚᱢᱟᱜ ᱧᱩᱣᱟᱜ ᱪᱮᱛᱟᱱ ᱨᱮ ᱨᱤᱡ ᱨᱚᱝ ᱫᱚ, ᱟᱠᱷᱲᱟ ᱛᱟᱞᱟᱨᱮ ᱨᱟᱹᱥᱠᱟᱹ ᱫᱚ᱾ ᱦᱳᱭ᱾ ᱟᱫᱚ ᱡᱟᱦᱟᱸᱭᱟᱜ ᱡᱚᱢᱟᱜ ᱧᱩᱣᱟᱜ ᱛᱟᱦᱮᱱᱟ, ᱩᱱᱤ ᱜᱮᱛᱚᱭ ᱨᱤᱡ ᱨᱚᱝᱟ, ᱩᱱᱤ ᱜᱮᱛᱚᱭ ᱨᱟᱹᱥᱠᱟᱹᱭᱟ᱾ ᱤᱱᱟᱹ ᱦᱤᱞᱳᱜ ᱫᱚ ᱟᱵᱚ ᱠᱷᱮᱨᱣᱟᱞ ᱦᱚᱯᱚᱱ ᱫᱚ ᱟᱹᱰᱤ ᱠᱤᱥᱟᱹᱬ ᱵᱚᱱ ᱛᱟᱦᱮᱸ ᱠᱟᱱᱟ ᱟᱨ ᱨᱟᱹᱥᱠᱟᱹ ᱛᱮᱜᱮ ᱨᱚᱢᱚᱡᱽ ᱛᱮᱜᱮ ᱫᱤᱱ ᱵᱚᱱ ᱯᱟᱨᱚᱢ ᱪᱟᱞᱟᱜ ᱠᱟᱱ ᱛᱟᱦᱮᱸᱫ᱾ ᱟᱪᱪᱷᱟ, ᱟᱪᱪᱷᱟ, ᱟᱪᱪᱷᱟ᱾ ᱟᱫᱚ ᱩᱱ ᱥᱚᱢᱚᱭ ᱡᱚᱠᱷᱚᱱ ᱚᱠᱟ ᱞᱮᱠᱟ ᱛᱮᱦᱚᱸ ᱦᱩᱫᱩᱲ ᱫᱩᱨᱜᱟᱹ ᱵᱟᱠᱚ ᱠᱟᱭᱫᱟ ᱫᱟᱲᱮᱭᱟᱭ ᱠᱟᱱᱟ᱾ ᱦᱮᱸ᱾ ᱟᱫᱚ ᱩᱱᱨᱮ ᱦᱟᱸᱜ ᱩᱱᱠᱩ ᱜᱮ ᱵᱤᱪᱟᱹᱨ ᱠᱟᱛᱮ ᱟᱪᱟᱨ ᱠᱟᱛᱮ ᱜᱚᱴᱟ ᱠᱮᱫᱟ ᱠᱚ ᱡᱮ ᱩᱱᱤ ᱢᱟ ᱨᱟᱡᱟ ᱦᱚᱲ ᱛᱚ, ᱡᱚᱢᱟᱜ ᱧᱩᱣᱟᱜ ᱢᱮᱱᱟᱜ ᱛᱟᱭᱟ, ᱦᱳᱭ᱾ ᱠᱤᱥᱟᱹᱬ ᱟᱱᱮᱡ ᱫᱷᱟᱱᱮᱡ ᱦᱚᱲ, ᱛᱟᱦᱞᱮ ᱩᱱᱤᱭᱟᱜ ᱫᱚ ᱯᱟᱞᱮᱱ ᱚᱲᱟᱜ ᱯᱮᱨᱮᱡ ᱚᱲᱟᱜ ᱥᱚᱝᱥᱟᱨ ᱢᱮᱱᱟᱜ ᱛᱟᱭ ᱨᱮᱦᱚᱸ, ᱦᱮᱸ᱾ ᱩᱱᱤ ᱫᱚ ᱫᱷᱟᱲ ᱢᱟᱠᱟᱲ ᱦᱚᱲᱢᱚ ᱧᱮᱞᱛᱮ ᱟᱭ ᱩᱢᱟᱹᱱ ᱠᱟᱛᱮ ᱠᱚ ᱵᱩᱡᱷᱟᱹᱣ ᱠᱮᱫᱟ, ᱟᱪᱪᱷᱟ, ᱟᱪᱪᱷᱟ᱾ ᱯᱟᱞᱮᱱ ᱢᱤᱫᱴᱟᱝ ᱞᱟᱞᱚᱪ ᱫᱚ ᱛᱟᱦᱮᱸ ᱫᱟᱲᱮᱭᱟᱛᱟᱭᱟ, ᱚᱱᱟ ᱫᱚ ᱦᱩᱭ ᱫᱟᱲᱮᱭᱟᱜᱼᱟ ᱛᱤᱨᱞᱟᱹ ᱦᱚᱯᱚᱱᱟᱜ᱾ ᱟᱪᱪᱷᱟ᱾ ᱟᱫᱚ ᱩᱱᱨᱮ ᱢᱤᱫᱴᱟᱝ ᱥᱮᱸᱜᱮᱞ ᱞᱮᱠᱟᱱ ᱠᱩᱲᱤ ᱠᱚ ᱵᱟᱪᱷᱟᱣ ᱠᱮᱫᱮᱭᱟ᱾ ᱥᱮᱸᱜᱮᱞ ᱞᱮᱠᱟ? ᱦᱳᱭ᱾ ᱢᱟᱱᱮ ᱟᱨᱟᱜ ᱟᱨᱟᱜ ᱜᱮ? ᱦᱳᱭ, ᱮᱥᱮᱞᱤᱡ᱾ ᱟᱪᱪᱷᱟ᱾ ᱟᱫᱚ ᱠᱚ ᱵᱟᱪᱷᱟᱣ ᱠᱮᱫᱮ ᱛᱮ, ᱦᱮᱸ᱾ ᱟᱫᱚ ᱠᱚ ᱢᱮᱛᱟᱭ ᱠᱟᱱᱟ, "ᱮ ᱢᱟᱹᱭ᱾" ᱦᱳᱭ᱾ ᱟᱫᱚ ᱥᱮᱸᱜᱮᱞ ᱞᱮᱠᱟᱱᱤᱡ ᱠᱩᱲᱤ ᱦᱚᱯᱚᱱ ᱢᱮᱱᱛᱮ ᱫᱚ ᱱᱚᱣᱟ ᱦᱚᱸ ᱵᱩᱡᱷᱟᱹᱜᱼᱟ ᱡᱮ ᱥᱮᱸᱜᱮᱞ ᱞᱮᱠᱟ ᱟᱨᱟᱜ ᱜᱮ ᱯᱷᱟᱨᱪᱟᱭ, ᱟᱨ ᱱᱚᱣᱟ ᱦᱚᱸ ᱵᱩᱡᱷᱟᱹᱜᱼᱟ ᱡᱟᱦᱟᱸᱭ ᱫᱚ ᱵᱤᱡᱽᱞᱤ ᱢᱟᱞᱠᱟᱣ ᱞᱮᱠᱟᱭ ᱢᱟᱞᱠᱟᱣ ᱟᱹᱪᱩᱨᱚᱜᱼᱟ᱾ ᱟᱫᱚ ᱩᱱᱤ ᱛᱤᱨᱞᱟᱹ ᱦᱚᱯᱚᱱ ᱫᱚ ᱚᱱᱟ ᱵᱤᱡᱽᱞᱤ ᱢᱟᱞᱠᱟᱣ ᱞᱮᱠᱟᱜᱮ ᱢᱟᱞᱠᱟᱣ ᱟᱹᱪᱩᱨᱚᱜ ᱠᱟᱱ ᱛᱟᱦᱮᱸᱫ᱾ ᱪᱮᱫᱟᱜ ᱥᱮ ᱩᱱᱤᱭᱟᱜ ᱨᱩᱯ ᱜᱚᱲᱦᱚᱱ ᱡᱟᱦᱟᱸᱭ ᱢᱤᱫ ᱫᱷᱟᱣ ᱧᱮᱞᱟ, ᱦᱮᱸ, ᱩᱱᱤ ᱵᱟᱵᱟ ᱦᱚᱲ ᱫᱚ ᱟᱫᱚ ᱵᱟᱭ ᱦᱤᱲᱤᱧ ᱫᱟᱲᱮᱭᱟᱜᱼᱟ᱾ ᱟᱫᱚ ᱚᱱᱟᱛᱮ ᱩᱱᱤ ᱛᱤᱨᱞᱟᱹ ᱠᱚ ᱢᱮᱛᱟᱭ ᱠᱟᱱᱟ, ᱟᱪᱪᱷᱟ, ᱡᱮ, "ᱮ ᱥᱟᱨᱚ, ᱟᱢ ᱫᱚ ᱪᱟᱞᱟᱜ ᱢᱮ, ᱦᱩᱫᱩᱲ ᱫᱩᱨᱜᱟᱹ ᱜᱚᱡ ᱦᱩᱭᱩᱜ ᱛᱟᱢᱟ ᱡᱟᱦᱟᱸ ᱞᱮᱠᱟ ᱛᱮᱜᱮ᱾" ᱟᱫᱚ ᱞᱟᱹᱭ, "ᱪᱤᱠᱟᱹᱛᱤᱧ ᱜᱚᱡᱮᱭᱟ? ᱩᱱᱤ ᱢᱟ ᱩᱱ ᱢᱟᱨᱟᱝ ᱨᱟᱡᱟ ᱠᱟᱱᱟᱭ᱾" ᱟᱫᱚ, "ᱦᱮᱸ, ᱦᱮᱸ, ᱟᱞᱮ ᱟᱹᱰᱤ ᱞᱮᱠᱟᱱ ᱫᱟᱲᱮ ᱞᱮ ᱮᱢᱟᱢᱟ᱾ ᱟᱞᱮ ᱫᱟᱲᱮ ᱞᱮ ᱮᱢᱟᱢ ᱠᱷᱟᱱ, ᱦᱮᱸ, ᱟᱢ ᱫᱚ ᱩᱱᱤ ᱫᱚ ᱯᱳᱭᱞᱳ ᱛᱮᱫᱚ ᱞᱟᱹᱲᱦᱟᱹᱭ ᱛᱮᱫᱚ ᱦᱟᱸᱜ ᱵᱟᱢ ᱫᱟᱲᱮᱜ ᱜᱮᱭᱟ᱾ ᱟᱪᱪᱷᱟ᱾ ᱛᱚᱵᱮ ᱠᱷᱟᱱ ᱟᱢ ᱫᱚ ᱩᱱᱤ ᱫᱚ ᱫᱩᱞᱟᱹᱲ ᱛᱮ ᱛᱚᱞᱮ ᱢᱮ᱾ ᱫᱩᱞᱟᱹᱲ ᱛᱮ᱾ ᱫᱩᱞᱟᱹᱲ ᱛᱮᱢ ᱛᱚᱞ ᱞᱮᱠᱷᱟᱱ ᱢᱤᱫ ᱫᱤᱱ ᱦᱤᱞᱳᱜ ᱫᱚ ᱟᱭᱟᱜ ᱡᱟᱸᱜᱟ ᱞᱟᱛᱟᱨ ᱨᱮ ᱴᱷᱟᱶ ᱮᱢ ᱧᱟᱢᱟ᱾ ᱦᱮᱸ᱾ ᱟᱭᱟᱜ ᱠᱚᱲᱟᱢ ᱠᱚᱨᱮ ᱴᱷᱟᱶ ᱮᱢ ᱧᱟᱢᱟ᱾ ᱟᱪᱪᱷᱟ᱾ ᱠᱷᱟᱱ ᱟᱭᱟᱜ ᱡᱚᱛᱚ ᱠᱟᱛᱷᱟᱢ ᱵᱟᱰᱟᱭ ᱧᱟᱢ ᱫᱟᱲᱮᱭᱟᱜᱼᱟ᱾ ᱟᱪᱪᱷᱟ, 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 ᱟᱪᱪᱷᱟ᱾ ᱟᱭᱟᱜ ᱡᱚᱛᱚ ᱠᱟᱛᱷᱟᱢ ᱵᱟᱰᱟᱭ ᱧᱟᱢ ᱞᱮᱠᱷᱟᱱ, ᱦᱮᱸ, ᱟᱢ ᱫᱚ ᱢᱤᱫ ᱫᱤᱱ ᱦᱤᱞᱳᱜ ᱫᱚᱢ ᱵᱷᱟᱨᱟ ᱵᱷᱟᱴ ᱫᱟᱲᱮᱭᱟᱭᱟ᱾ ᱚ᱾ ᱟᱫᱚ ᱱᱚᱝᱠᱟ ᱛᱮ ᱱᱟᱦᱟᱜ ᱩᱱᱤ ᱥᱟᱨᱚ ᱢᱟᱹᱭ ᱨᱩᱯ ᱜᱚᱲᱦᱚᱱ ᱛᱮ ᱯᱮᱨᱮᱡ ᱟᱠᱟᱱ᱾ ᱟᱪᱪᱷᱟ᱾ ᱟᱫᱚ ᱚᱱᱟ ᱥᱟᱹᱨᱩ ᱵᱟᱲᱜᱮ ᱨᱮ ᱡᱟᱦᱟᱸ ᱵᱟᱜᱽᱣᱟᱱ ᱛᱟᱦᱮᱸ ᱠᱟᱱ ᱛᱟᱭ ᱫᱚ ᱦᱩᱫᱩᱲ ᱫᱩᱨᱜᱟᱹ, ᱦᱳᱭ, ᱡᱟᱦᱟᱸᱨᱮ ᱡᱤᱨᱟᱹᱜ ᱠᱟᱱ ᱛᱟᱦᱮᱸ ᱫᱚ, ᱟᱫᱚ ᱚᱸᱰᱮ ᱪᱟᱞᱟᱣ ᱟᱠᱟᱱᱟ᱾ ᱪᱟᱞᱟᱣ ᱟᱠᱟᱱ ᱛᱮ ᱫᱚ ᱦᱟᱸᱜ ᱫᱟᱨᱮ ᱫᱟᱱᱟᱝ ᱠᱷᱚᱱ, ᱦᱮᱸ, ᱩᱱᱤ ᱥᱟᱨᱚ ᱢᱟᱹᱭ ᱫᱚ ᱦᱩᱫᱩᱲ ᱫᱩᱨᱜᱟᱹ ᱠᱚ ᱥᱤᱴᱤᱭᱟᱭ ᱠᱟᱱᱟ᱾ ᱥᱤᱴᱤ? ᱥᱤᱴᱤ᱾ ᱟᱪᱪᱷᱟ᱾ ᱢᱟᱱᱮ ᱜᱚᱞᱟᱭ ᱠᱟᱱᱟᱭ᱾ ᱚ ᱦᱚ᱾ ᱦᱮᱸ᱾ ᱟᱫᱚ ᱦᱟᱸᱜ ᱡᱚᱠᱷᱚᱱ ᱦᱩᱫᱩᱲ ᱫᱩᱨᱜᱟᱹ ᱠᱚ ᱥᱤᱴᱤᱭᱟᱭ ᱠᱟᱱᱟ, ᱟᱫᱚ ᱦᱩᱫᱩᱲ ᱫᱩᱨᱜᱟᱹ ᱪᱮᱫ ᱮ ᱢᱮᱱ ᱮᱫᱟ? ᱪᱮᱫ ᱮ ᱢᱮᱱ ᱮᱫᱟ, ᱚᱱᱟ ᱜᱮᱵᱚᱱ ᱟᱸᱡᱚᱢ ᱜᱚᱫ ᱞᱮᱜᱮ, ᱦᱳᱭ᱾ ᱠᱩᱞᱦᱤ ᱢᱩᱪᱟᱹᱫ ᱨᱮᱢᱟ ᱥᱟᱹᱨᱩ ᱡᱷᱟᱨᱱᱟ ᱨᱮᱢᱟ, ᱚᱠᱚᱭ ᱡᱟᱯᱮ ᱥᱩᱭᱩᱲᱟᱹᱫᱤᱧ ᱢᱚᱱᱮ ᱵᱟᱹᱲᱤᱡ ᱮᱱ, ᱢᱟᱥᱮ ᱚᱠᱚᱭ ᱡᱟᱯᱮ ᱥᱩᱭᱩᱲᱟᱹᱫᱤᱧ ᱢᱚᱱᱮ ᱵᱟᱹᱲᱤᱡ ᱮᱱ᱾ ᱪᱮᱬᱮ ᱠᱷᱟᱱ ᱫᱚ ᱩᱰᱟᱹ ᱡᱚᱝ ᱢᱮ, ᱵᱚᱸᱜᱟ ᱠᱷᱟᱱ ᱫᱚ ᱥᱟᱦᱟ ᱡᱚᱝ ᱢᱮ, ᱜᱟᱛᱮ ᱠᱷᱟᱱ ᱫᱚ ᱥᱚᱫᱚᱨᱚᱜ ᱢᱮ, ᱢᱚᱱᱮ ᱚᱠᱟᱨᱮ ᱢᱟ ᱫᱩᱨᱜᱟᱹ ᱟᱨ ᱚᱠᱟᱨᱮ ᱦᱩᱫᱩᱲ ᱫᱩᱨᱜᱟᱹ, ᱚᱠᱟᱨᱮ ᱠᱤᱱ ᱛᱟᱯᱟᱢ ᱠᱟᱱᱟ, ᱚᱠᱟᱨᱮ ᱪᱮᱫ ᱠᱤᱱ ᱪᱤᱠᱟᱹᱭᱮᱫᱼᱟ᱾ ᱟᱫᱚ ᱚᱱᱟ ᱠᱟᱛᱷᱟ ᱠᱚ ᱱᱩᱠᱩ ᱟᱵᱚᱨᱮᱱ ᱜᱚᱢᱠᱮ ᱠᱚ ᱴᱷᱤᱠ ᱥᱟᱺᱦᱤᱡ ᱠᱚ ᱵᱩᱡᱷᱟᱹᱣ ᱫᱟᱲᱮᱭᱟᱜ ᱠᱟᱱᱟ ᱥᱮ ᱵᱟᱝ, ᱚᱱᱟ ᱤᱧ ᱫᱚ ᱵᱩᱡᱽ ᱜᱮ ᱵᱟᱹᱧ ᱵᱩᱡᱽ ᱫᱟᱲᱮᱭᱟᱜ ᱠᱟᱱᱟ᱾ ᱟᱫᱚ ᱠᱟᱛᱷᱟ ᱦᱩᱭᱩᱜ ᱠᱟᱱᱟ, ᱦᱮᱸ᱾ ᱱᱚᱜᱼᱚᱭ ᱡᱮᱢᱚᱱ ᱦᱚᱞᱟ ᱦᱚᱸ ᱦᱟᱱᱮ ᱯᱩᱨᱩᱞᱤᱭᱟᱹ ᱡᱮᱞᱟ ᱨᱮ ᱦᱩᱫᱩᱲ ᱫᱩᱨᱜᱟᱹ ᱯᱟᱹᱭᱦᱟᱹ ᱵᱟᱛᱷᱟᱱ ᱨᱮᱱᱟᱜ ᱠᱩᱨᱩᱢᱩᱴᱩ ᱛᱮ, ᱦᱳᱭ᱾ ᱦᱩᱫᱩᱲ ᱫᱩᱨᱜᱟᱹ ᱩᱱᱩᱭᱦᱟᱹᱨ ᱟᱠᱷᱲᱟ ᱚᱸᱰᱮ ᱢᱤᱫ ᱧᱤᱫᱟᱹ ᱵᱚᱱ ᱟᱸᱜᱟ ᱟᱠᱟᱫᱟ᱾ ᱚᱱᱟ ᱞᱟᱦᱟ ᱨᱮ ᱯᱟᱸᱪᱠᱩᱲᱤ ᱨᱮ᱾ ᱦᱮᱸ᱾ ᱟᱫᱚ ᱧᱤᱫᱟᱹ ᱵᱮᱸᱜᱮᱫ ᱵᱮᱸᱜᱮᱫ ᱛᱮ ᱟᱨ ᱥᱤᱧ ᱢᱟᱨᱥᱟᱞ ᱦᱚᱸ ᱚᱱᱠᱟ ᱜᱮ ᱱᱟᱦᱟᱜ ᱡᱟᱹᱯᱤᱫ ᱢᱟ ᱵᱟᱵᱚᱱ ᱧᱟᱢ ᱟᱠᱟᱫ᱾ ᱮᱠᱫᱚᱢ 12ᱴᱟ ᱵᱟᱡᱟᱣ ᱩᱛᱟᱹᱨ ᱟᱠᱟᱱ ᱛᱟᱞᱮᱭᱟ᱾ ᱟᱢ ᱡᱩᱫᱤ ᱴᱷᱤᱠ ᱢᱚᱛᱚ ᱵᱟᱢ ᱫᱚᱱ ᱛᱟᱵᱚᱱᱟ, ᱦᱮᱸ᱾ ᱛᱟᱦᱞᱮ ᱨᱟᱹᱥᱠᱟᱹ ᱫᱚ ᱵᱟᱠᱚ ᱵᱩᱡᱷᱟᱹᱣ ᱜᱮᱭᱟ᱾ ᱚᱱᱟ ᱦᱚᱸ ᱠᱟᱛᱷᱟ ᱠᱟᱱᱟ᱾ ᱟᱨ ᱢᱮᱱᱠᱷᱟᱱ ᱱᱚᱛᱮ ᱡᱩᱫᱤ ᱟᱸᱡᱚᱢ ᱠᱚᱦᱚᱸ ᱡᱩᱫᱤ ᱴᱷᱤᱠ ᱥᱟᱺᱦᱤᱡ ᱵᱟᱝ ᱠᱚ ᱟᱸᱡᱚᱢᱟ, ᱚᱱᱟ ᱦᱚᱸ ᱠᱟᱛᱷᱟ ᱠᱟᱱ ᱜᱮᱭᱟ᱾ ᱦᱮᱸ᱾ ᱦᱮᱸ, ᱡᱩᱫᱤ ᱦᱚᱭᱛᱚ ᱢᱤᱫ ᱨᱚᱠᱚᱢ ᱵᱚᱱ ᱛᱷᱩᱛᱤᱭᱟ, ᱦᱳᱭ᱾ ᱟᱨ ᱢᱤᱫ ᱨᱚᱠᱚᱢ ᱠᱚ ᱟᱸᱡᱚᱢᱟ, ᱦᱮᱸ, ᱦᱮᱸ᱾ ᱚᱱᱟ ᱵᱷᱩᱞ ᱦᱩᱭ ᱫᱟᱲᱮᱭᱟᱜ ᱜᱮᱭᱟ᱾ ᱟᱹᱰᱤ ᱚᱱᱟ ᱟᱸᱡᱚᱢ ᱠᱚ ᱴᱷᱤᱠ ᱥᱟᱺᱦᱤᱡ ᱵᱟᱝ ᱜᱟᱱ ᱞᱮᱠᱷᱟᱱ ᱮᱴᱠᱮᱴᱚᱬᱮ ᱵᱟᱝ, ᱵᱟᱝ᱾ ᱟᱵᱚ ᱫᱚ ᱚᱢᱟᱭᱤᱠ ᱦᱚᱲ ᱫᱚᱵᱚᱱ ᱵᱟᱝ ᱠᱟᱱᱟ, ᱟᱵᱚ ᱫᱚ ᱢᱟᱭᱤᱠ ᱛᱮᱵᱚᱱ ᱯᱨᱳᱜᱨᱟᱢ ᱮᱫᱟ᱾ ᱦᱮᱸ, ᱚᱱᱟ ᱢᱟ ᱠᱟᱛᱷᱟ ᱫᱚ ᱥᱟᱹᱨᱤ ᱠᱟᱱ ᱜᱮᱭᱟ᱾ ᱟᱫᱚ ᱜᱚᱢᱠᱮ, ᱮᱴᱠᱮᱴᱚᱬᱮ ᱦᱩᱭ ᱫᱟᱲᱮᱭᱟᱜ ᱠᱟᱱ ᱜᱮᱭᱟ ᱮᱠᱫᱚᱢ᱾ ᱟᱫᱚ ᱦᱩᱭ ᱵᱟᱲᱟ ᱟᱠᱟᱱᱟ ᱯᱟᱞᱮ? ᱮᱠᱫᱚᱢ ᱦᱩᱭ ᱟᱠᱟᱱᱟ᱾ ᱟᱪᱪᱷᱟ, ᱠᱟᱹᱴᱤᱡ ᱟᱸᱡᱚᱢ ᱟᱫᱚ ᱪᱮᱫ ᱞᱮᱠᱟ ᱦᱩᱭ ᱟᱠᱟᱱᱟ, ᱚᱱᱟ ᱛᱷᱚᱲᱟ ᱠᱟᱹᱴᱤᱡ ᱤᱧ ᱞᱟᱹᱭᱟ ᱛᱟᱵᱚᱱ ᱜᱮᱭᱟ ᱮᱱᱠᱷᱟᱱ, ᱦᱮᱸ ᱥᱮ? ᱟᱫᱚ ᱱᱟᱦᱟᱜ ᱟᱞᱮ ᱚᱱᱟ ᱥᱤᱞᱫᱟᱹ ᱵᱟᱡᱟᱨ ᱨᱮ ᱥᱮ ᱵᱟᱝᱟ, ᱚᱱᱮ ᱚᱱᱟ ᱥᱩᱨ ᱨᱮ ᱧᱮᱞᱚᱜ ᱠᱟᱱ ᱮᱱᱛᱮ ᱥᱮ, ᱚᱱᱟ ᱥᱤᱞᱫᱟᱹ ᱵᱟᱡᱟᱨ ᱨᱮ ᱦᱟᱸᱜ ᱪᱚᱠᱠᱷᱩ ᱯᱟᱨᱥᱮᱛ ᱠᱮᱢᱯ ᱠᱚ ᱠᱷᱩᱞᱟᱹᱣ ᱞᱮᱫ ᱛᱟᱦᱮᱸᱫ᱾ ᱟᱪᱪᱷᱟ, ᱟᱪᱪᱷᱟ᱾ ᱟᱫᱚ ᱪᱚᱠᱠᱷᱩ ᱯᱟᱨᱥᱮᱛ ᱠᱮᱢᱯ ᱠᱚ ᱠᱷᱩᱞᱟᱹᱣ ᱠᱮᱫ ᱠᱷᱟᱱ, ᱟᱫᱚ ᱱᱚᱣᱟ ᱠᱟᱛᱷᱟ ᱮᱠᱫᱚᱢ ᱜᱚᱴᱟ ᱢᱟᱭᱤᱠ ᱛᱮᱠᱚ ᱮᱞᱟᱣᱩᱱᱥ ᱵᱟᱲᱟ ᱠᱮᱜᱼᱟ, ᱜᱟᱹᱰᱤ ᱛᱮ ᱮᱠᱫᱚᱢ᱾ ᱟᱫᱚ ᱱᱚᱣᱟ ᱠᱟᱛᱷᱟ ᱥᱮ ᱵᱟᱝ ᱤᱧ ᱵᱟᱵᱟ ᱟᱭᱳ ᱞᱩᱛᱩᱨ ᱨᱮ ᱮᱠᱫᱚᱢ ᱥᱮᱴᱮᱨ ᱩᱛᱟᱹᱨ ᱮᱱᱟ᱾ ᱟᱫᱚ ᱥᱮᱴᱮᱨ ᱞᱮᱱᱠᱷᱟᱱ ᱟᱫᱚ ᱤᱧᱮ ᱢᱤᱛᱟᱹᱧ ᱠᱟᱱᱟ, "ᱮ ᱛᱮᱭᱟ ᱰᱷᱮᱬᱮ, ᱵᱟᱝᱢᱟ ᱟᱵᱚ ᱥᱤᱞᱫᱟᱹ ᱵᱟᱡᱟᱨ ᱨᱮ ᱪᱚᱠᱠᱷᱩ ᱯᱟᱨᱥᱮᱛ ᱠᱮᱢᱯ ᱠᱚ ᱠᱷᱩᱞᱟᱹᱣᱮᱫ ᱫᱚ, ᱚᱸᱰᱮ ᱪᱚᱞᱚ ᱥᱮ ᱤᱫᱤᱧ ᱢᱮ, ᱡᱩᱫᱤ ᱚᱱᱟ ᱵᱩᱰᱷᱤ ᱵᱚᱭᱮᱥ ᱨᱮ ᱠᱟᱹᱴᱤᱡ ᱵᱷᱟᱜᱮ ᱴᱷᱤᱠᱤᱧ ᱵᱮᱸᱜᱮᱫ ᱢᱟᱨᱥᱟᱞ᱾" ᱟᱪᱪᱷᱟ, ᱟᱪᱪᱷᱟ᱾ ᱦᱮᱸ᱾ ᱟᱫᱚ ᱤᱧ ᱫᱚ ᱴᱷᱤᱠ ᱜᱮᱭᱟ ᱵᱟᱵᱟ ᱟᱭᱳ, ᱛᱟᱦᱞᱮ ᱮᱠᱫᱚᱢ ᱤᱧ ᱤᱫᱤ ᱢᱮᱜᱮᱭᱟ᱾ ᱟᱫᱚ ᱞᱮ ᱜᱟᱯᱟ ᱛᱚ ᱜᱟᱯᱟ, ᱟᱫᱚ ᱴᱷᱤᱠ ᱜᱮᱭᱟ, ᱜᱟᱯᱟ ᱮᱠᱫᱚᱢ ᱥᱮᱛᱟᱜ ᱨᱤᱧ ᱤᱫᱤ ᱢᱮᱭᱟ᱾ ᱟᱫᱚ ᱱᱟᱦᱟᱜ ᱤᱧ ᱢᱟᱛᱚ ᱠᱟᱹᱴᱤᱡ ᱜᱚᱡᱟᱲᱟ ᱫᱷᱟᱨᱟ ᱧᱚᱜ ᱜᱮᱭᱟ ᱥᱮ, ᱟᱫᱚ ᱟᱹᱰᱤᱭᱟᱹ ᱵᱟᱹᱥᱭᱟᱹ ᱵᱷᱟᱹᱵᱤᱧ ᱡᱟᱹᱯᱤᱫ ᱟᱠᱟᱫᱼᱟ᱾ ᱟᱫᱚ ᱤᱧ ᱵᱟᱵᱟ ᱛᱟᱠᱚ ᱚᱱᱟ ᱠᱟᱛᱷᱟ ᱫᱚ ᱦᱤᱲᱤᱧ ᱜᱮ ᱵᱟᱭ ᱦᱤᱲᱤᱧ ᱟᱠᱟᱫᱼᱟ᱾ ᱟᱹᱰᱤᱭᱟᱹ ᱵᱟᱹᱥᱭᱟᱹ ᱵᱷᱟᱹᱵᱤᱧ ᱵᱮᱨᱮᱫ ᱮᱱ ᱛᱮ ᱟᱫᱚ ᱜᱟᱰᱟ ᱥᱮᱫ ᱤᱧ ᱪᱟᱞᱟᱣ ᱮᱱᱟ᱾ ᱟᱫᱚ ᱜᱟᱰᱟ ᱥᱮᱫ ᱪᱟᱞᱟᱣ ᱵᱟᱲᱟ ᱮᱠᱫᱚᱢ ᱟᱫᱚ ᱫᱮᱨᱤ ᱧᱚᱜ ᱠᱟᱛᱮᱧ ᱨᱩᱣᱟᱹᱲ ᱦᱮᱡ ᱮᱱᱟ᱾ ᱟᱫᱚ ᱤᱧ ᱵᱟᱵᱟ ᱫᱚ ᱮᱠᱫᱚᱢ ᱛᱮᱭᱟᱨ ᱥᱟᱹᱛ ᱜᱚᱫ ᱟᱠᱟᱱᱟ᱾ ᱟᱪᱪᱷᱟ᱾ ᱮ ᱛᱮᱭᱟ ᱰᱷᱮᱬᱮ, ᱞᱮ, "ᱪᱮᱫᱟᱜ ᱵᱟᱢ ᱦᱮᱡ ᱜᱚᱫᱚᱜ ᱠᱟᱱᱟ?" ᱞᱮ, "ᱚᱦᱚ, ᱢᱟᱥᱮ, ᱢᱟᱥᱮ, ᱱᱩᱭ ᱵᱩᱰᱷᱤ ᱧᱮᱞᱮ ᱢᱮᱥᱮ᱾ ᱦᱚᱞᱟᱱᱟᱜ ᱠᱟᱛᱷᱟ ᱱᱤᱛ ᱦᱚᱸᱭ ᱩᱭᱦᱟᱹᱨ ᱫᱚᱦᱚ ᱟᱠᱟᱫ ᱜᱮᱫᱚ ᱟᱨ, ᱟᱪᱪᱷᱟ, ᱟᱪᱪᱷᱟ, ᱦᱤᱲᱤᱧ ᱜᱮ ᱵᱟᱭ ᱦᱤᱲᱤᱧᱟ᱾" ᱦᱮᱸ᱾ ᱟᱨ ᱱᱮᱛᱟᱨ ᱠᱩᱲᱤ ᱜᱤᱫᱽᱨᱟᱹ ᱠᱚᱢᱟ ᱢᱟᱥᱮ ᱡᱩᱫᱤ ᱡᱟᱦᱟᱱᱟᱜ ᱮᱢ ᱞᱟᱹᱭ ᱟᱠᱚᱣᱟ, ᱮᱠᱫᱚᱢ ᱯᱩᱨᱟᱹᱯᱩᱨᱤ ᱠᱚ ᱦᱤᱲᱤᱧ ᱩᱛᱟᱹᱨ ᱜᱚᱫ ᱠᱟᱜᱼᱟ᱾ ᱟᱫᱚ ᱱᱟᱦᱟᱜ ᱪᱮᱫ ᱮ ᱪᱤᱠᱟᱹ ᱠᱮᱫᱟ, ᱟᱞᱮᱭᱟᱜ ᱢᱤᱫᱴᱮᱱ ᱥᱟᱭᱠᱮᱞ ᱛᱟᱦᱮᱸ ᱠᱟᱱᱟ, ᱦᱮᱸ, ᱮᱠᱷᱚᱱᱳ ᱢᱮᱱᱟᱜ ᱜᱮᱭᱟ᱾ ᱟᱫᱚ ᱚᱱᱟ ᱥᱟᱭᱠᱮᱞ ᱛᱮ ᱮᱠᱫᱚᱢ ᱤᱧ ᱨᱚᱫ ᱵᱚᱫᱟᱣ ᱟᱹᱜᱩ ᱠᱮᱫᱮᱭᱟ᱾ ᱥᱤᱞᱫᱟᱹ ᱵᱟᱡᱟᱨ᱾ ᱦᱳᱭ, ᱥᱤᱞᱫᱟᱹ ᱵᱟᱡᱟᱨ ᱛᱮ᱾ ᱟᱪᱪᱷᱟ, ᱟᱪᱪᱷᱟ᱾ ᱦᱳᱭ᱾ ᱟᱫᱚᱧ ᱟᱹᱜᱩ ᱠᱮᱫᱮ ᱠᱷᱟᱱ, ᱟᱫᱚ ᱤᱧ ᱫᱚ ᱦᱟᱱᱮ ᱪᱟ ᱠᱚ ᱵᱟᱹᱧ ᱧᱩ ᱠᱟᱜᱼᱟ᱾ ᱟᱫᱚᱧ ᱚᱸᱰᱮ ᱦᱟᱸᱜ ᱧᱮᱞᱮᱫ ᱠᱚᱣᱟ, ᱚᱸᱰᱮ ᱟᱛᱷᱟᱢ ᱦᱚᱲ ᱠᱚ ᱞᱟᱭᱤᱱ ᱠᱟᱜᱼᱟ᱾ ᱟᱫᱚ ᱤᱧ ᱵᱟᱹᱵᱩᱧ ᱢᱮᱛᱟᱭ ᱠᱟᱱᱟ, "ᱮ ᱵᱟᱹᱵᱩ, ᱮ ᱵᱟᱹᱵᱩ, ᱪᱚᱞᱚ, ᱪᱚᱞᱚ, ᱪᱚᱞᱚ᱾" ᱟᱫᱚ ᱚᱸᱰᱮ ᱤᱧ ᱞᱟᱭᱤᱱ ᱨᱤᱧ ᱛᱤᱸᱜᱩ ᱦᱚᱴᱚ ᱠᱟᱫᱮᱭᱟ᱾ ᱟᱫᱚᱧ ᱢᱮᱛᱟᱭ ᱠᱟᱱᱟ, "ᱮ ᱵᱟᱵᱟ ᱭᱳ, ᱟᱢ ᱫᱚ ᱠᱟᱹᱴᱤᱡ ᱱᱚᱰᱮ ᱞᱟᱭᱤᱱ ᱛᱤᱸᱜᱩ ᱦᱟᱛᱟᱲᱚᱜ ᱛᱟᱞᱟᱝ ᱢᱮ, ᱟᱨ ᱤᱧ ᱫᱚ ᱦᱟᱸᱜ ᱦᱟᱱᱮ ᱠᱟᱹᱴᱤᱡ ᱪᱟ ᱠᱚᱧ ᱤᱥᱤᱱ ᱵᱟᱲᱟ ᱟᱹᱜᱩ ᱞᱮᱜᱮ᱾" ᱦᱳᱭ᱾ ᱟᱫᱚ ᱱᱟ, ᱤᱧ ᱫᱚ ᱚᱱᱟ ᱪᱟ ᱥᱤᱲᱩᱵ ᱤᱧ ᱪᱟᱞᱟᱣ ᱠᱟᱱᱟ ᱦᱟᱱᱮ ᱵᱟᱡᱟᱨ ᱥᱮᱫ, ᱵᱷᱤᱛᱨᱤ ᱥᱮᱫ᱾ ᱟᱫᱚᱧ ᱥᱮᱱ ᱟᱠᱟᱱᱟ, ᱚᱱᱠᱟ ᱚᱱᱠᱟ ᱛᱮᱜᱮ ᱦᱟᱸᱜ ᱤᱧ ᱵᱟᱵᱟ ᱭᱳᱣᱟᱜ ᱞᱟᱭᱤᱱ ᱦᱚᱸ ᱥᱮᱴᱮᱨ ᱜᱚᱫ ᱮᱱ ᱛᱟᱭᱟ᱾ ᱟᱫᱚ ᱥᱮᱴᱮᱨ ᱟᱠᱟᱱ ᱛᱟᱭ ᱠᱷᱟᱱ ᱩᱱᱤ ᱫᱚ ᱢᱟᱨᱟᱝ ᱮᱠᱫᱚᱢ ᱢᱟᱱᱮ ᱢᱟᱨᱟᱝ ᱰᱷᱟᱢᱯᱩ ᱢᱮᱥᱤᱱ ᱛᱮᱠᱚ ᱢᱮᱫ ᱠᱚ ᱧᱮᱞ ᱠᱮᱫ᱾ ᱪᱮᱫ ᱠᱚ? ᱠᱚᱢᱯᱤᱭᱩᱴᱟᱨ᱾ ᱦᱮᱸ? ᱠᱚᱢᱯᱤᱭᱩᱴᱟᱨ᱾ ᱠᱚᱢᱯᱤᱭᱩᱴᱟᱨ᱾ ᱦᱳᱭ, ᱦᱳᱭ᱾ ᱚ, ᱵᱟᱵᱟ, ᱠᱚᱢᱯᱤᱭᱩᱴᱟᱨ ᱛᱮ, ᱟᱪᱪᱷᱟ, ᱟᱪᱪᱷᱟ᱾ ᱟᱫᱚ ᱠᱚᱢᱯᱤᱭᱩᱴᱟᱨ ᱛᱮ ᱢᱮᱫ ᱠᱚ ᱧᱮᱞ ᱵᱟᱲᱟ ᱠᱮᱫ ᱛᱟᱭ ᱠᱷᱟᱱ ᱟᱫᱚ ᱠᱚ ᱢᱮᱛᱟᱭ ᱠᱟᱱᱟ, ᱞᱮ, "ও মাসি, লে, তোমাকে অপারেশন করতে হবে।" ᱟᱪᱪᱷᱟ᱾ ᱟᱫᱚ ᱩᱱ ᱠᱷᱟᱱ ᱜᱮ ᱤᱧ ᱵᱟᱵᱟᱭ ᱫᱚ ᱮᱠᱫᱚᱢ ᱩᱱᱤ ᱰᱟᱠᱛᱟᱨ ᱠᱚᱞᱟᱨ ᱨᱮ ᱥᱟᱵ ᱠᱟᱛᱮ ᱮᱠᱫᱚᱢ ᱜᱷᱤᱲᱚ ᱜᱚᱪᱚ, ᱜᱷᱤᱲᱚ ᱜᱚᱪᱚ, ᱜᱷᱤᱲᱚ ᱜᱚᱪᱚᱭᱮ ᱠᱟᱱᱟ᱾ ᱪᱮᱫᱟᱜ, ᱪᱮᱫᱟᱜ, ᱪᱮᱫᱟᱜ? ᱟᱫᱚ ᱩᱱᱠᱩ ᱤᱭᱟᱹ ᱠᱚ, ᱨᱩᱜᱤ ᱠᱚ, ᱩᱱᱠᱩ ᱨᱮᱱ ᱡᱟᱦᱟᱸᱭ ᱮᱱᱛᱮ ᱠᱚᱢᱯᱟᱣᱩᱱᱰᱟᱨ ᱠᱚᱠᱚ ᱛᱟᱦᱮᱱ ᱫᱚ, ᱦᱮᱸ, ᱩᱱᱠᱩ ᱫᱚᱢᱮ ᱠᱚ ᱜᱳᱞ ᱠᱟᱜᱼᱟ, "ᱮᱴᱟ, ᱮᱴᱟ ᱠᱟᱨ ᱨᱩᱜᱤ, ᱮᱴᱟ, ᱮᱴᱟ, ᱮᱴᱟ ᱠᱟᱨ ᱨᱩᱜᱤ?" ᱩᱱ ᱠᱷᱟᱱ ᱜᱮ ᱮᱠᱫᱚᱢ ᱦᱮᱸ, ᱤᱧ ᱫᱟᱹᱲ ᱦᱮᱡ ᱠᱟᱱᱟ, ᱞᱮ, "ᱦᱮᱸ ᱵᱟᱵᱟᱭ, ᱦᱮᱸ ᱵᱟᱵᱟᱭ᱾" ᱮᱠᱫᱚᱢ ᱨᱟᱪᱟᱜ ᱪᱷᱟᱲᱟᱣ ᱠᱟᱛᱮ ᱞᱤᱧ, "ᱪᱮᱫᱟᱜ ᱱᱚᱝᱠᱟ ᱫᱚᱢ ᱜᱷᱤᱲᱚ ᱜᱚᱪᱚᱭᱮ ᱠᱟᱱᱟ ᱰᱟᱠᱛᱟᱨ?" ᱞᱮ, "ᱢᱟᱥᱮ, ᱢᱟᱥᱮ, ᱢᱟᱥᱮ, ᱢᱟᱥᱮ ᱧᱮᱞ ᱢᱮᱥᱮ᱾" ᱞᱮ, "ᱦᱚᱲ ᱠᱷᱟᱱ ᱫᱚ ᱪᱚᱥᱢᱟᱭ ᱮᱢᱟ ᱠᱚ ᱠᱟᱱᱟ, ᱨᱟᱱᱮ ᱮᱢᱟ ᱠᱚ ᱠᱟᱱᱟ, ᱟᱨ ᱤᱧ ᱠᱷᱟᱱ ᱫᱚ ᱪᱮᱫ ᱮ ᱢᱤᱛᱟᱹᱧ ᱠᱟᱱᱟ ᱵᱟᱲᱟᱭᱟᱢ?" ᱞᱮ, "ᱪᱮᱫ ᱮ ᱢᱮᱛᱟᱢ ᱠᱟᱱᱟ ᱪᱮᱫ?" ᱢᱤᱛᱟᱹᱧ ᱠᱟᱱᱟ, "ও মাসি, লে, তোমাকে অসাড় প্যান্ট পরতে হবে।" ᱞᱮ, "ᱚᱥᱟᱨ ᱯᱮᱱ ᱦᱚᱨᱚᱜ ᱛᱤᱧᱟ, ᱢᱮᱫ ᱵᱩᱜᱮᱜ ᱛᱤᱧᱟ᱾" ᱱᱚᱜᱼᱚ ᱱᱚᱝᱠᱟᱱᱟᱜ ᱠᱟᱛᱷᱟ᱾ ᱢᱟᱥᱮ, ᱢᱟᱥᱮ᱾ ᱥᱤᱞᱫᱟᱹ ᱫᱤᱥᱚᱢ ᱯᱟᱴᱟᱵᱤᱸᱫᱷᱟᱹ, ᱠᱩᱲᱤ ᱠᱚᱲᱟ ᱥᱤᱸᱜᱮ ᱥᱤᱧ ᱧᱤᱫᱟᱹ ᱫᱚ᱾ ᱠᱩᱲᱤ ᱠᱚᱲᱟ ᱥᱤᱸᱜᱮ ᱥᱤᱧ ᱧᱤᱫᱟᱹ ᱫᱚ᱾ ᱟᱪᱪᱷᱟ, ᱜᱚᱢᱠᱮ, ᱠᱟᱹᱴᱤᱡ ᱨᱩᱣᱟᱜ ᱛᱟᱵᱚᱱ ᱯᱮ᱾ ᱵᱤᱨ ᱯᱟᱠᱟᱲ ᱡᱟᱨᱠᱟᱣ ᱟᱠᱟᱱᱟ, ᱛᱮᱨᱮᱞ ᱥᱟᱠᱟᱢ ᱫᱟᱞᱠᱟᱣ ᱟᱠᱟᱱᱟ, ᱩᱨ ᱡᱤᱵᱚᱱ ᱫᱚᱜᱚᱫᱷᱚᱱ, ᱡᱷᱟᱱᱴᱤ ᱡᱷᱤᱸᱜᱟᱹ ᱨᱚᱢ ᱡᱷᱚᱢ, ᱨᱮᱸᱜᱮᱡ ᱛᱮᱛᱟᱝ ᱪᱚᱞᱚᱞᱟᱝ, ᱪᱚᱞᱚ ᱛᱤᱧᱟᱝ ᱴᱟᱺᱰᱤ ᱡᱚᱝ, ᱯᱟᱴᱮᱫ ᱰᱩᱸᱵᱩᱜ ᱠᱷᱚᱱᱰᱮᱱ᱾ ᱥᱤᱞᱫᱟᱹ ᱫᱤᱥᱚᱢ ᱯᱟᱴᱟᱵᱤᱸᱫᱷᱟᱹ ᱠᱩᱲᱤ ᱜᱚᱲᱟ᱾ ᱞᱟᱹᱜᱤᱫ ᱛᱮ ᱦᱮᱸ᱾ ᱟᱨᱡᱚ ᱠᱚᱫᱚ ᱥᱟᱨᱚ ᱢᱟᱹᱭ ᱠᱚ ᱵᱟᱪᱷᱟᱣ ᱟᱠᱟᱫᱮᱭᱟ᱾ ᱥᱟᱨᱚ ᱢᱟᱹᱭ? ᱟᱨ ᱩᱱᱤ ᱥᱟᱨᱚ ᱢᱟᱹᱭ ᱫᱚ ᱟᱪᱪᱷᱟ᱾ ᱟᱨᱦᱚᱸ ᱟᱭᱢᱟ ᱟᱭᱢᱟ ᱵᱚᱸᱜᱟ ᱵᱩᱨᱩ ᱫᱟᱲᱮ ᱠᱚ ᱮᱢ ᱠᱟᱣᱫᱮᱭᱟ᱾ ᱟᱪᱪᱷᱟ, ᱟᱪᱪᱷᱟ᱾ ᱚᱠᱚᱭ ᱫᱚ ᱠᱮᱪᱟ ᱠᱚ ᱮᱢᱟᱭ ᱠᱟᱱᱟ, ᱠᱮᱪᱟ᱾ ᱚᱠᱚᱭ ᱫᱚ ᱠᱟᱹᱴᱟᱹᱨᱤ ᱠᱚ ᱮᱢᱟᱭ ᱠᱟᱱᱟ, ᱠᱟᱹᱴᱟᱹᱨᱤ᱾ ᱚᱠᱚᱭ ᱫᱚ ᱟᱜᱼᱥᱟᱨ ᱠᱚ ᱮᱢᱟᱭ ᱠᱟᱱᱟ᱾ ᱟᱪᱪᱷᱟ᱾ ᱚᱱᱠᱟ ᱟᱢᱫᱟ ᱫᱟᱲᱮ ᱠᱚ ᱮᱢᱟᱭ ᱠᱟᱱᱟ᱾ ᱟᱪᱪᱷᱟ, ᱟᱪᱪᱷᱟ᱾ ᱟᱫᱚ ᱱᱟᱦᱟᱜ ᱦᱟᱱᱮ ᱡᱟᱦᱟᱸ ᱥᱟᱹᱨᱩ ᱜᱟᱡᱟᱲ ᱨᱮ ᱟᱫᱚ ᱠᱤᱱ ᱧᱟᱯᱟᱢᱮᱱ ᱠᱷᱟᱱ, ᱦᱮᱸ᱾ ᱟᱫᱚ ᱩᱱᱤ ᱨᱟᱡᱟ ᱦᱩᱫᱩᱲ ᱫᱩᱨᱜᱟᱹ ᱟᱵᱚᱭᱤᱡ, ᱩᱱᱤ ᱦᱚᱸ ᱢᱤᱫᱴᱟᱝ ᱛᱮᱛᱟᱝ ᱫᱚ ᱛᱟᱦᱮᱸ ᱠᱟᱱ ᱜᱮᱛᱟᱭᱟ᱾ ᱟᱪᱪᱷᱟ, ᱟᱪᱪᱷᱟ, ᱟᱪᱪᱷᱟ᱾ ᱟᱫᱚ ᱛᱮᱛᱟᱝ ᱛᱟᱦᱮᱸ ᱠᱟᱱ ᱛᱟᱭ ᱠᱷᱟᱱ, ᱟᱫᱚ ᱠᱤᱱ ᱨᱚᱯᱚᱲ ᱠᱟᱱᱟ, ᱡᱮ ᱟᱢ ᱫᱚᱢ ᱚᱠᱚᱭ ᱠᱟᱱᱟ, ᱪᱮᱫ ᱪᱤᱠᱟᱹ ᱱᱚᱰᱮ ᱫᱚᱢ ᱦᱮᱡ ᱟᱠᱟᱱᱟ? ᱩᱱᱨᱮ ᱥᱟᱨᱚ ᱢᱟᱹᱭ ᱟᱵᱚ ᱱᱚᱰᱮ ᱱᱚᱣᱟ ᱯᱟᱛᱟ ᱯᱚᱨᱚᱵᱽ ᱴᱟᱺᱰᱤ ᱨᱮ ᱢᱤᱫᱴᱮᱱ ᱠᱚᱲᱟ ᱜᱤᱫᱽᱨᱟᱹ ᱮᱸᱜᱟᱛ ᱴᱷᱮᱱ ᱠᱷᱚᱱᱟᱜ ᱪᱷᱤᱸᱜᱽᱞᱟᱹᱣ ᱟᱠᱟᱱ ᱛᱟᱵᱚᱣᱟ᱾ ᱡᱩᱫᱤ ᱟᱯᱮ ᱯᱮ ᱧᱮᱞ ᱴᱷᱤᱠᱟᱹ ᱫᱟᱲᱮᱭᱟᱭ ᱛᱟᱵᱚ ᱠᱟᱱ ᱠᱷᱟᱱ, ᱠᱚᱢᱤᱴᱤ ᱯᱟᱦᱴᱟ ᱥᱮᱫ ᱠᱷᱚᱱ ᱱᱚᱣᱟ ᱥᱴᱮᱡᱽ ᱠᱷᱚᱱᱟᱜ ᱱᱩᱭ ᱠᱚᱲᱟ ᱜᱤᱫᱽᱨᱟᱹ ᱯᱮ ᱤᱫᱤᱭ ᱛᱟᱵᱚᱣᱟ᱾ ᱡᱚᱛᱷᱟᱛ ᱩᱯᱨᱩᱢ ᱮᱢ ᱠᱟᱛᱮ ᱱᱩᱭ ᱠᱚᱲᱟ ᱜᱤᱫᱽᱨᱟᱹ ᱯᱮ ᱤᱫᱤᱭ ᱛᱟᱵᱚᱱᱟ᱾ ᱟᱡ ᱟᱭᱳᱣᱟᱜ ᱧᱩᱛᱩᱢ ᱫᱚ ᱫᱩᱞᱟᱹᱲᱤ ᱢᱩᱨᱢᱩ, ᱫᱩᱞᱟᱹᱲᱤ ᱢᱩᱨᱢᱩ, ᱮᱸᱜᱟᱛ ᱧᱩᱛᱩᱢ ᱫᱩᱞᱟᱹᱲᱤ ᱢᱩᱨᱢᱩ᱾ ᱡᱩᱫᱤ ᱟᱯᱩᱧ ᱱᱚᱣᱟ ᱥᱩᱨ ᱠᱚᱨᱮ ᱢᱮᱱᱟᱜ ᱵᱤᱱ ᱠᱷᱟᱱ, ᱟᱹᱵᱤᱱᱤᱡ ᱦᱚᱯᱚᱱ ᱱᱚᱰᱮ ᱠᱷᱚᱱ ᱵᱤᱱ ᱤᱫᱤᱭᱮᱭᱟ᱾ ᱟᱛᱳ ᱫᱚ ᱵᱟᱦᱟ ᱵᱩᱴᱟᱹ, ᱟᱛᱳ ᱫᱚ ᱵᱟᱦᱟ ᱵᱩᱴᱟᱹ᱾ ᱱᱚᱰᱮ ᱠᱷᱚᱱ ᱱᱩᱭ ᱠᱚᱲᱟ ᱜᱤᱫᱽᱨᱟᱹ ᱯᱮ ᱤᱫᱤᱭ ᱛᱟᱵᱚᱣᱟ᱾ ᱵᱟᱵᱟᱣᱟᱜ ᱧᱩᱛᱩᱢᱮ ᱦᱤᱲᱤᱧ ᱟᱠᱟᱫᱼᱟ ᱥᱮ ᱵᱟᱭ ᱢᱮᱱ ᱫᱟᱲᱮᱭᱟᱜ ᱠᱟᱱᱟ, ᱱᱚᱰᱮ ᱠᱷᱚᱱ ᱯᱮ ᱤᱫᱤᱭ ᱛᱟᱵᱚᱱᱟ᱾ ᱟᱫᱚ ᱠᱷᱟᱱ, ᱟᱫᱚ ᱠᱤᱱ ᱨᱚᱯᱚᱲ ᱠᱟᱱᱟ ᱦᱩᱫᱩᱲ ᱫᱩᱨᱜᱟᱹ ᱟᱨ ᱩᱱᱤ ᱥᱟᱨᱚ ᱢᱟᱹᱭ᱾ ᱦᱮᱸ᱾ ᱟᱫᱚ ᱩᱱᱤ ᱥᱟᱨᱚ ᱢᱟᱹᱭ ᱢᱮᱱᱫᱟ ᱡᱮ ᱤᱧ ᱫᱚ ᱪᱤᱞᱤ ᱦᱚᱸ ᱵᱟᱹᱱᱩᱜ ᱠᱚᱛᱤᱧᱟ᱾ ᱟᱪᱪᱷᱟ᱾ ᱟᱨ ᱟᱢ ᱡᱮ ᱱᱩᱱ ᱢᱟᱨᱟᱝ ᱨᱟᱡᱟ ᱠᱟᱱᱟᱢ, ᱟᱢᱟᱜ ᱛᱤᱱᱟᱹᱜ ᱛᱟᱢ ᱫᱟᱲᱮ, ᱟᱢᱟᱜ ᱛᱤᱱᱟᱹᱜ ᱛᱟᱢ ᱫᱟᱭᱟ ᱢᱟᱭᱟ, ᱤᱧᱟᱹᱜ ᱚᱱᱟ ᱟᱢᱟᱜ ᱫᱟᱲᱮ ᱧᱮᱞ ᱠᱟᱛᱮ ᱤᱧ ᱫᱚ ᱟᱹᱰᱤ ᱡᱳᱨᱤᱧ ᱠᱩᱥᱤ ᱠᱟᱱᱟ᱾ ᱟᱨ ᱤᱧᱟᱹᱜ ᱢᱚᱱᱮ ᱡᱤᱣᱤ ᱫᱚ ᱠᱟᱹᱦᱩᱞ ᱵᱟᱹᱦᱩᱞ ᱪᱟᱵᱟ ᱟᱠᱟᱱᱟ᱾ ᱟᱪᱪᱷᱟ᱾ ᱛᱚᱵᱮ ᱠᱷᱟᱱ ᱟᱢᱟᱜ ᱡᱟᱸᱜᱟ ᱞᱟᱛᱟᱨ ᱨᱮ ᱴᱷᱟᱶ ᱮᱢᱚᱜ ᱦᱩᱭᱩᱜ ᱛᱟᱢᱟ᱾ ᱟᱫᱚ ᱩᱱᱨᱮ ᱦᱩᱫᱩᱲ ᱫᱩᱨᱜᱟᱹᱭ ᱢᱮᱱᱫᱟ, ᱪᱮᱫ ᱮ ᱢᱮᱱᱫᱟ? ᱦᱮᱸ ᱢᱟᱹᱭ, ᱤᱧ ᱢᱟ ᱚᱲᱟᱜ ᱨᱮ ᱚᱲᱟᱜ ᱮᱨᱟ ᱢᱮᱱᱟᱭ ᱛᱤᱧᱟ᱾ ᱦᱮᱸ᱾ ᱟᱨ ᱤᱧ ᱡᱳᱜᱟᱡᱳᱜᱽ ᱞᱟᱹᱜᱤᱫ ᱟᱨᱦᱚᱸ ᱟᱭᱢᱟ ᱩᱛᱟᱹᱨ ᱦᱚᱲ ᱢᱮᱱᱟᱜ ᱠᱚᱣᱟ᱾ ᱟᱪᱪᱷᱟ, ᱟᱪᱪᱷᱟ᱾ ᱟᱭᱱᱚᱢ ᱠᱟᱡᱚᱞ ᱦᱚᱸ ᱢᱮᱱᱟᱜ ᱠᱤᱱ ᱜᱮᱭᱟ᱾ ᱦᱮᱸ᱾ ᱛᱚᱵᱮ ᱠᱷᱟᱱ ᱟᱢ ᱫᱚ ᱪᱤᱠᱟᱹᱨᱤᱧ ᱫᱚᱦᱚ ᱢᱮᱭᱟ? ᱟᱫᱚ ᱵᱟᱝᱟ ᱢᱚᱦᱟᱨᱟᱡᱽ, ᱤᱧ ᱫᱚ ᱡᱟᱦᱟᱸ ᱠᱟᱛᱮ ᱜᱮ ᱟᱢᱟᱜ ᱡᱟᱸᱜᱟ ᱞᱟᱛᱟᱨ ᱨᱮ ᱴᱷᱟᱶ ᱫᱚ ᱮᱢᱚᱜ ᱛᱟᱢᱟ᱾ ᱟᱫᱚ ᱩᱱᱨᱮ ᱩᱱᱤ ᱫᱚ ᱚᱱᱟ ᱥᱟᱹᱨᱩ ᱜᱟᱡᱟᱲ ᱨᱮᱜᱮ ᱚᱲᱟᱜ ᱨᱮ ᱛᱟᱦᱮᱸ ᱟᱨ ᱟᱹᱠᱤᱱᱟᱜ ᱢᱤᱫᱴᱟᱝ ᱥᱩᱞᱟᱹᱭ ᱥᱟᱹᱜᱟᱹᱭ ᱫᱚ ᱛᱮᱭᱟᱨ ᱩᱛᱟᱹᱨ ᱮᱱᱟ᱾ ᱟᱪᱪᱷᱟ᱾ ᱢᱮᱱᱫᱚ ᱪᱷᱩᱴᱠᱤ ᱞᱮᱠᱟ ᱜᱮ ᱛᱟᱦᱮᱸᱭᱮᱱᱟ᱾ ᱟᱪᱪᱷᱟ, ᱪᱷᱩᱴᱠᱤ ᱞᱮᱠᱟ ᱟᱫᱚ ᱜᱮ᱾ ᱠᱷᱟᱱ ᱦᱩᱫᱩᱲ ᱫᱩᱨᱜᱟᱹ ᱫᱚ, ᱦᱮᱸ, ᱫᱤᱱᱟᱹᱢ ᱜᱮ ᱚᱱᱟ ᱥᱟᱹᱨᱩ ᱵᱟᱲᱜᱮ ᱛᱮ ᱦᱤᱡᱩᱜ ᱥᱮᱱᱚᱜ ᱟᱭ᱾ ᱟᱫᱚ ᱫᱤᱱ ᱫᱤᱱ ᱛᱮ ᱱᱚᱝᱠᱟ ᱠᱤᱱ ᱛᱚᱯᱚᱞᱮᱱ ᱫᱚ᱾ ᱦᱮᱸ᱾ ᱟᱫᱚ ᱢᱤᱫ ᱫᱤᱱ ᱦᱟᱸᱜ ᱥᱟᱨᱚ ᱢᱟᱹᱭᱮ ᱞᱟᱹᱭᱫᱟ, ᱟᱪᱪᱷᱟ ᱦᱮᱸ ᱜᱳ, ᱟᱢ ᱡᱮ ᱩᱱᱟᱹᱜ ᱫᱟᱲᱮ ᱛᱟᱢ, ᱟᱢ ᱫᱚ ᱱᱚᱣᱟ ᱫᱟᱲᱮ ᱫᱚ ᱚᱠᱟᱨᱮᱢ ᱧᱟᱢ ᱠᱮᱫᱟ? ᱢᱮᱱᱫᱟ, ᱚᱱᱟ ᱫᱚ ᱪᱟᱸᱫᱳ ᱵᱚᱸᱜᱟ ᱵᱚᱨ ᱫᱟᱲᱮ ᱠᱟᱱ ᱛᱤᱧᱟ᱾ ᱦᱮᱸ᱾ ᱟᱪᱪᱷᱟ, ᱚᱱᱮ ᱡᱮ ᱩᱱ ᱫᱷᱟᱣ ᱯᱮ ᱛᱟᱯᱟᱢ ᱫᱚ, ᱩᱱᱟᱹᱜ ᱦᱚᱲ ᱫᱚᱠᱚ ᱛᱩᱧ ᱢᱮᱭᱟ ᱠᱚ, ᱢᱟᱜ ᱢᱮᱭᱟ ᱠᱚ, ᱪᱮᱫᱟᱜ ᱵᱟᱠᱚ ᱜᱚᱡ ᱫᱟᱲᱮᱭᱟᱢ ᱠᱟᱱᱟ? ᱢᱮᱱᱫᱟ, ᱮ ᱜᱳ, ᱤᱧ ᱡᱚᱠᱷᱚᱱ ᱦᱟᱹᱨᱣᱟᱹᱜ ᱞᱮᱠᱟᱧ ᱵᱩᱡᱷᱟᱹᱣᱟ ᱥᱮ, ᱦᱮᱸ, ᱤᱧ ᱫᱚ ᱠᱟᱰᱟ ᱞᱟᱡ ᱨᱤᱧ ᱵᱚᱞᱚ ᱫᱟᱲᱮᱭᱟᱜᱼᱟ᱾ ᱠᱟᱰᱟ ᱞᱟᱡ ᱨᱮ ᱵᱚᱞᱚ ᱫᱟᱲᱮᱭᱟᱜᱼᱟ᱾ ᱫᱟᱲᱮᱭᱟᱜᱼᱟ᱾ ᱚ᱾ ᱟᱫᱚ ᱞᱟᱹᱭᱫᱟ, ᱚ, ᱚᱱᱠᱟ ᱫᱟᱲᱮ ᱛᱟᱢ? ᱟᱫᱚ ᱞᱟᱹᱭᱫᱟ, ᱧᱮᱞ ᱢᱮ ᱵᱚᱨᱚᱢ ᱦᱟᱸᱜ, ᱦᱮᱸ, ᱢᱤᱫ ᱫᱤᱱ ᱠᱟᱰᱟ ᱨᱤᱧ ᱵᱚᱞᱚ ᱠᱚᱜᱼᱟ, ᱟᱢ ᱪᱤᱠᱟᱹ ᱫᱟᱲᱮᱭᱟᱜᱼᱟᱢ ᱥᱮ ᱵᱟᱝ ᱦᱟᱸᱜ? ᱟᱪᱪᱷᱟ᱾ ᱟᱫᱚ ᱩᱱᱤ ᱫᱚ ᱦᱟᱸᱜ ᱦᱩᱫᱩᱲ ᱫᱩᱨᱜᱟᱹ ᱫᱚ ᱠᱟᱰᱟ ᱠᱚᱦᱚᱸᱭ ᱜᱩᱯᱤ ᱛᱟᱦᱮᱸᱫ, ᱠᱟᱰᱟ ᱨᱮ ᱫᱮᱡ ᱠᱟᱛᱮ ᱛᱤᱨᱭᱳ ᱠᱚᱦᱚᱸᱭ ᱚᱨᱚᱝ ᱛᱟᱦᱮᱸᱫ, ᱪᱟᱹᱥᱤᱵᱟᱹᱥᱤ ᱦᱚᱲ ᱞᱮᱠᱟᱜᱮ ᱨᱟᱡᱟ ᱠᱟᱱ ᱨᱮᱦᱚᱸᱭ ᱚᱱᱟ ᱠᱚᱫᱚᱭ ᱠᱟᱹᱢᱤ ᱠᱟᱱ ᱜᱮ ᱛᱟᱦᱮᱸᱫ᱾ ᱟᱪᱪᱷᱟ, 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 ᱟᱪᱪᱷᱟ᱾ ᱟᱫᱚ ᱱᱟᱦᱟᱜ ᱢᱤᱫ ᱫᱤᱱ ᱚᱱᱠᱟᱜᱮ ᱛᱟᱠ ᱮ ᱧᱟᱢ ᱮᱫᱟ, ᱛᱤᱥ ᱚᱱᱟᱭ ᱜᱚᱡᱮᱭᱟ᱾ ᱟᱫᱚ ᱩᱱ ᱥᱚᱢᱚᱭ ᱱᱟᱦᱟᱜ ᱚᱱᱠᱟᱜᱮ ᱜᱩᱨᱩ ᱠᱚᱫᱚ ᱠᱚ ᱛᱟᱦᱮᱸ ᱠᱟᱱ ᱜᱮᱭᱟ, ᱫᱤᱥᱚᱢ ᱦᱚᱸᱠᱚ ᱥᱟᱸᱜᱷᱟᱨ ᱜᱮᱭᱟ᱾ ᱦᱮᱸ᱾ ᱟᱫᱚ ᱡᱚᱠᱷᱚᱱ ᱫᱤᱥᱚᱢ ᱥᱟᱸᱜᱷᱟᱨ ᱠᱷᱚᱱ ᱦᱩᱫᱩᱲ ᱫᱩᱨᱜᱟᱹ ᱱᱟᱦᱟᱜ ᱮ ᱨᱩᱣᱟᱹᱲ ᱦᱤᱡᱩᱜᱼᱟ, ᱦᱳᱭ᱾ ᱟᱫᱚ ᱩᱱ ᱥᱚᱢᱚᱭ ᱱᱟᱦᱟᱜ ᱩᱱᱤ ᱥᱟᱨᱚ ᱜᱮ ᱦᱚᱦᱚᱣᱟᱭ ᱛᱟᱦᱮᱸᱫ, ᱡᱮᱢᱚᱱ ᱢᱤᱨᱩ ᱪᱮᱬᱮ ᱞᱮᱠᱟ ᱨᱮᱭᱟᱲ ᱜᱮ ᱨᱚᱲ ᱢᱟ, ᱚᱱᱟᱛᱮ ᱩᱱᱤ ᱜᱮ ᱨᱟᱦᱟ ᱫᱚᱭ ᱛᱚᱞᱟᱥᱮ ᱛᱟᱦᱮᱸ ᱠᱟᱱᱟ᱾ ᱟᱪᱪᱷᱟ, ᱟᱪᱪᱷᱟ, ᱟᱪᱪᱷᱟ᱾ ᱛᱚ ᱢᱮᱱᱠᱷᱟᱱ ᱩᱱᱤ ᱥᱟᱨᱚ ᱢᱟᱹᱭ ᱫᱚ ᱦᱩᱫᱩᱲ ᱫᱩᱨᱜᱟᱹ ᱨᱮᱱᱟᱜ ᱨᱚᱲ ᱫᱚ ᱵᱟᱭ ᱠᱩᱥᱤᱭᱟᱜᱼᱟ, ᱪᱮᱫᱟᱜ ᱥᱮ ᱩᱱᱤ ᱢᱟ ᱫᱩᱞᱟᱹᱲ ᱢᱟ ᱵᱟᱭ ᱠᱷᱚᱡᱽ ᱠᱟᱱ, ᱩᱱᱤ ᱢᱟ ᱡᱤᱣᱤ ᱠᱷᱚᱡᱽ ᱠᱟᱱᱟᱭ᱾ ᱟᱫᱚ ᱚᱱᱟᱛᱮ ᱱᱟᱦᱟᱜ ᱡᱚᱠᱷᱚᱱ ᱦᱩᱫᱩᱲ ᱫᱩᱨᱜᱟᱹ ᱫᱮᱥ ᱫᱤᱥᱚᱢ ᱥᱟᱸᱜᱷᱟᱨ ᱠᱟᱛᱮ ᱨᱩᱣᱟᱹᱲ ᱦᱤᱡᱩᱜᱼᱟᱭ, ᱟᱫᱚ ᱩᱱᱨᱮ ᱡᱚᱠᱷᱚᱱ ᱩᱱᱤ ᱢᱟᱭᱱᱚᱢ ᱢᱤᱨᱩ ᱨᱩᱯ ᱛᱮ ᱨᱚᱲ ᱟᱸᱡᱚᱢ ᱥᱟᱱᱟᱭᱮᱭᱟ, ᱦᱮᱸ᱾ ᱢᱮᱱᱠᱷᱟᱱ ᱩᱱᱤ ᱫᱚ ᱵᱟᱭ ᱜᱚᱝ ᱮ ᱛᱟᱦᱮᱸᱫ᱾ ᱟᱪᱪᱷᱟ᱾ ᱩᱱᱤ ᱫᱚ ᱩᱱᱤ ᱚᱲᱟᱜ ᱮᱨᱟ ᱜᱮᱭ ᱜᱚᱝ ᱛᱟᱦᱮᱸᱫ᱾ ᱚᱱᱟ ᱠᱟᱛᱷᱟ ᱫᱚ ᱟᱵᱚ ᱫᱟᱸᱥᱟᱭ ᱥᱮᱨᱮᱧ ᱨᱮᱵᱚᱱ ᱟᱸᱡᱚᱢᱮᱫ ᱜᱮᱭᱟ᱾ ᱦᱟᱭ ᱨᱮ, ᱦᱟᱭ ᱨᱮ, ᱦᱟᱭ ᱨᱮ, ᱦᱟᱭ ᱨᱮ, ᱫᱮᱥ ᱫᱤᱥᱚᱢᱤᱧ ᱥᱟᱜᱟᱲ ᱠᱮᱫᱟ, ᱥᱟᱨᱚ, ᱮ ᱥᱟᱨᱚ, ᱫᱮᱞᱟᱝ ᱥᱟᱨᱚ᱾ ᱟᱫᱚ ᱱᱟᱦᱟᱜ ᱩᱱᱤ ᱥᱟᱨᱚ ᱫᱚ, ᱩᱱᱤ ᱫᱚ ᱵᱟᱭ ᱜᱚᱝᱮᱭᱟ᱾ ᱟᱪᱪᱷᱟ᱾ ᱟᱫᱚ ᱦᱩᱫᱩᱲ ᱫᱩᱨᱜᱟᱹ ᱦᱚᱸ ᱢᱚᱱᱮᱭᱟ, ᱦᱮᱸ, ᱱᱩᱭ ᱫᱚ ᱠᱩᱢᱵᱽᱲᱩ ᱵᱟᱹᱦᱩ ᱛᱚ, ᱦᱳᱭ, ᱦᱳᱭ᱾ ᱩᱱᱟᱹᱜ ᱫᱩᱞᱟᱹᱲ ᱜᱚᱡ ᱫᱚ ᱦᱚᱭᱛᱳ ᱥᱚᱢᱚᱭ ᱵᱟᱭ ᱠᱩᱲᱟᱹ ᱫᱟᱲᱮᱭᱟᱜ ᱠᱟᱱᱟ᱾ ᱦᱮᱸ᱾ ᱟᱫᱚ ᱠᱷᱟᱱ ᱩᱱᱤ ᱪᱮᱫ ᱮ ᱪᱤᱠᱟᱹᱭᱟ? ᱚᱱᱟ ᱧᱩᱛ ᱧᱤᱫᱟᱹᱭ ᱫᱟᱬᱟᱱᱟ᱾ ᱧᱩᱛ ᱧᱤᱫᱟᱹᱭ ᱫᱟᱬᱟᱱᱟ, ᱚᱠᱟ ᱦᱚᱨᱛᱮ ᱦᱩᱫᱩᱲ ᱫᱩᱨᱜᱟᱹ ᱦᱤᱡᱩᱜ ᱠᱟᱱᱟ, ᱚᱠᱟ ᱥᱮᱫ ᱮ ᱪᱟᱞᱟᱜ ᱠᱟᱱᱟ, ᱚᱱᱟ ᱛᱟᱠ ᱮ ᱯᱟᱸᱡᱟᱭᱟ᱾ ᱟᱪᱪᱷᱟ, ᱟᱪᱪᱷᱟ᱾ ᱛᱟᱠ ᱮ ᱧᱟᱢ ᱞᱮᱠᱷᱟᱱ ᱦᱟᱸᱜ ᱜᱚᱡᱮᱭᱟ ᱦᱟᱸᱜ᱾ ᱚ᱾ ᱟᱫᱚ ᱩᱱᱨᱮ ᱡᱚᱠᱷᱚᱱ ᱧᱩᱛ ᱧᱤᱫᱟᱹ ᱠᱟᱲᱟᱝ ᱠᱩᱡᱩᱝ ᱮ ᱫᱟᱬᱟᱱᱟ, ᱟᱫᱚ ᱦᱚᱲ ᱠᱚ ᱞᱟᱹᱭᱟ, "ᱛᱟᱹᱭ ᱛᱚ, ᱩᱱᱫᱤᱱ ᱢᱟ ᱱᱚᱣᱟ ᱠᱚᱨᱮ ᱚᱱᱠᱟ ᱢᱟ ᱵᱟᱝ ᱵᱩᱡᱷᱟᱹᱜ᱾ ᱦᱮᱸ᱾ ᱛᱮᱦᱮᱧ ᱫᱚ ᱪᱤᱞᱤ ᱦᱚᱲ ᱚᱱᱠᱟ ᱪᱟᱜᱟᱢ ᱪᱟᱜᱟᱢᱮ ᱥᱮ ᱥᱮᱸᱜᱮᱞ ᱢᱟᱨᱢᱟᱞ ᱞᱮᱠᱟ ᱥᱮᱸᱜᱮᱞ ᱡᱩᱞᱩᱜ ᱡᱩᱞᱩᱜ ᱛᱮ ᱫᱟᱬᱟᱱ ᱠᱟᱱᱟ?" ᱪᱮᱫᱟᱜ ᱥᱮ ᱩᱱᱤ ᱫᱚ ᱞᱟᱝᱛᱤᱛᱤ ᱞᱩᱠᱷᱤ ᱦᱚᱸᱠᱚ ᱢᱮᱛᱟᱭ ᱠᱟᱱᱟ᱾ ᱟᱪᱪᱷᱟ᱾ ᱡᱟᱦᱟᱸᱭ ᱥᱟᱨᱚ ᱢᱟᱹᱭ᱾ ᱟᱫᱚ ᱚᱱᱟ ᱞᱟᱝᱛᱤᱛᱤ ᱞᱩᱠᱷᱤ ᱜᱮ, ᱦᱮᱸ, ᱛᱟᱭᱚᱢ ᱫᱟᱨᱟᱢ ᱨᱟᱝᱠᱤᱱᱤ ᱨᱚᱲ ᱨᱮ ᱩᱪᱟᱹᱲ ᱟᱠᱟᱱᱟ᱾ ᱟᱪᱪᱷᱟ, ᱟᱪᱪᱷᱟ, ᱟᱪᱪᱷᱟ᱾ ᱟᱫᱚ ᱦᱟᱸᱜ ᱩᱱᱤ ᱨᱟᱝᱠᱤᱱᱤ ᱵᱚᱸᱜᱟ ᱥᱮ ᱞᱟᱝᱛᱤᱛᱤ ᱞᱩᱠᱷᱤ ᱚᱠᱟ ᱞᱮᱠᱟ ᱦᱟᱸᱜ ᱧᱤᱫᱟᱹᱭ ᱫᱟᱬᱟᱱ ᱛᱟᱦᱮᱸᱫ, ᱚᱱᱟ ᱦᱚᱸ ᱛᱮᱦᱮᱧ ᱟᱵᱚ ᱫᱟᱸᱥᱟᱭ ᱥᱮᱨᱮᱧ ᱨᱮᱵᱚᱱ ᱟᱸᱡᱚᱢ ᱧᱟᱢᱟ᱾ ᱦᱩᱫᱩᱲ ᱫᱩᱨᱜᱟᱹ ᱜᱚᱡᱮ ᱞᱟᱹᱜᱤᱫ ᱛᱮ ᱥᱟᱨᱚ ᱢᱟᱹᱭ ᱥᱮ ᱞᱟᱝᱛᱤᱛᱤ ᱞᱩᱠᱷᱤ ᱧᱤᱫᱟᱹ ᱧᱤᱫᱟᱹᱭ ᱫᱟᱬᱟᱱ ᱠᱟᱱᱟ, ᱛᱟᱠ ᱮ ᱯᱟᱸᱡᱟ ᱛᱤᱨᱮ ᱜᱚᱡᱮᱭᱟᱭ᱾ ᱟᱨ ᱩᱱᱤᱭᱟᱜ ᱢᱟ ᱵᱟᱨᱭᱟ ᱯᱮᱭᱟ ᱨᱩᱯ ᱛᱟᱭ᱾ ᱡᱚᱠᱷᱚᱱ ᱥᱟᱹᱨᱩ ᱡᱷᱟᱨᱱᱟ ᱨᱮ ᱠᱤᱱ ᱧᱟᱯᱟᱢᱟ, ᱩᱱ ᱫᱚ ᱫᱩᱞᱟᱹᱲᱤᱭᱟᱹ ᱨᱩᱯ ᱛᱮ, ᱟᱨ ᱦᱚᱨ ᱰᱟᱦᱟᱨ ᱨᱮᱫᱚ ᱠᱟᱞ ᱥᱩᱱᱭᱚ ᱡᱚᱠᱷᱚᱱ ᱛᱟᱲᱟᱜ ᱟᱭᱟ, ᱩᱱ ᱫᱚ ᱵᱟᱹᱭᱨᱤ ᱨᱩᱯ ᱛᱮ ᱜᱚᱦᱚᱰ ᱵᱟᱲᱟᱭᱮ ᱠᱟᱱᱟ᱾ ᱦᱟᱭ ᱨᱮ, ᱦᱟᱭ ᱨᱮ, ᱚ ᱜᱚ ᱜᱩᱨᱩ ᱵᱮᱯᱟᱨᱤ, ᱧᱤᱫᱟᱹ ᱜᱚ, ᱧᱤᱫᱟᱹ ᱜᱚ ᱭᱟ ᱫᱟᱬᱟᱱᱟ, ᱤᱧ ᱫᱚ ᱵᱟᱹᱵᱩ ᱵᱟᱝᱟ, ᱞᱟᱦᱟ ᱛᱤ ᱛᱤ ᱫᱟᱬᱟᱱᱟ, ᱥᱮᱸᱜᱮᱞ ᱢᱟᱢᱟ ᱧᱤᱫᱟᱹ ᱜᱚ ᱭᱟ ᱫᱟᱬᱟᱱᱟ᱾ ᱟᱞᱮᱭᱟᱜ ᱵᱟᱥ ᱨᱮ ᱫᱮᱡ ᱞᱮᱱᱟᱭ᱾ ᱟᱫᱚ ᱟᱞᱮᱭᱟᱜ ᱵᱟᱥ ᱱᱚᱰᱮ ᱵᱟᱹᱵᱩ ᱜᱤᱫᱽᱨᱟᱹ ᱡᱟᱦᱟᱸᱭ ᱟᱫ ᱞᱮᱱ ᱛᱟᱦᱮᱱᱟᱭ, ᱟᱞᱮ ᱠᱚᱢᱤᱴᱤᱭᱟᱜ ᱢᱮᱫ ᱨᱮ ᱯᱟᱲᱟᱣ ᱞᱮᱱᱟ, ᱱᱚᱰᱮ ᱞᱮ ᱟᱹᱜᱩ ᱞᱮᱫᱮᱭᱟ᱾ ᱱᱤᱛᱚᱜ ᱫᱚ ᱩᱱᱤ ᱵᱟᱹᱵᱩ ᱜᱤᱫᱽᱨᱟᱹ ᱟᱹᱰᱤ ᱥᱟᱺᱜᱤᱧ ᱠᱷᱚᱱᱟᱜ ᱠᱚ ᱦᱮᱡ ᱟᱠᱟᱱᱟ, ᱵᱚᱨᱫᱷᱚᱢᱟᱱ ᱨᱮᱱᱟᱜ ᱢᱮᱢᱟᱨᱤ ᱠᱷᱚᱱ ᱱᱩᱭ ᱟᱡ ᱜᱤᱫᱽᱨᱟᱹ ᱫᱚᱭ ᱤᱫᱤᱭᱮ ᱠᱟᱱ ᱛᱟᱭᱟ᱾ ᱴᱷᱤᱠ ᱜᱮᱭᱟ᱾ ᱴᱷᱤᱠ ᱜᱮᱭᱟ᱾ ᱧᱤᱫᱟᱹ ᱠᱚ ᱧᱤᱫᱟᱹ ᱠᱚᱭ ᱫᱟᱬᱟᱱᱟ᱾ ᱤᱧ ᱫᱚ ᱵᱟᱹᱵᱩ ᱵᱟᱝᱟ, ᱞᱟᱝ ᱛᱤᱛᱤ ᱫᱟᱬᱟᱱᱟᱭ, ᱥᱮᱸᱜᱮᱞ ᱢᱟᱨ ᱢᱟᱨ ᱧᱤᱫᱟᱹ ᱠᱚᱭ ᱫᱟᱬᱟᱱᱟ᱾ ᱟᱪᱪᱷᱟ, ᱟᱪᱪᱷᱟ᱾ ᱛᱟᱨ ᱢᱟᱱᱮ ᱩᱱᱤ ᱥᱟᱨᱚᱢᱮ ᱫᱟᱬᱟᱱ ᱠᱟᱱᱟ᱾ ᱪᱮᱫᱟᱜ? ᱦᱩᱫᱩᱲ ᱫᱩᱨᱜᱟᱹ ᱠᱚ ᱜᱚᱡᱮ ᱞᱟᱹᱜᱤᱫ᱾ ᱪᱮᱫᱟᱜ ᱥᱮ ᱦᱩᱫᱩᱲ ᱫᱩᱨᱜᱟᱹ ᱥᱟᱞᱟᱜ ᱪᱤᱞᱤ ᱦᱚᱸ ᱵᱟᱠᱚ ᱫᱟᱲᱮᱭᱟᱜ ᱠᱟᱱᱟ᱾ ᱟᱫᱚ ᱚᱱᱟ ᱛᱮᱜᱮ ᱩᱱᱤ ᱠᱚ ᱵᱷᱮᱡᱟ ᱟᱠᱟᱫᱮᱭᱟ ᱦᱟᱸᱜ᱾ ᱟᱪᱪᱷᱟ, ᱟᱪᱪᱷᱟ᱾ ᱟᱫᱚ ᱴᱷᱤᱠ ᱚᱱᱠᱟ ᱜᱮ ᱢᱤᱫ ᱫᱤᱱ ᱦᱤᱞᱳᱜ, ᱦᱮᱸ, ᱴᱷᱤᱠ ᱵᱮᱲᱟᱭ ᱰᱩᱵᱩᱡ ᱰᱩᱵᱩᱡ ᱠᱟᱱᱟ, ᱟᱫᱚ ᱠᱟᱰᱟ ᱨᱮ ᱫᱮᱡ ᱠᱟᱛᱮ ᱦᱩᱫᱩᱲ ᱫᱩᱨᱜᱟᱹ ᱫᱚᱭ ᱨᱩᱣᱟᱹᱲ ᱦᱤᱡᱩᱜ ᱠᱟᱱᱟ᱾ ᱟᱫᱚ ᱩᱱᱤ ᱢᱟ ᱦᱟᱸᱜ ᱠᱟᱰᱟ ᱨᱮᱦᱚᱸᱭ ᱵᱚᱞᱚ ᱫᱟᱲᱮᱭᱟᱜᱼᱟ᱾ ᱦᱮᱸ᱾ ᱟᱫᱚ ᱩᱱ ᱥᱚᱢᱚᱭ ᱦᱟᱸᱜ ᱛᱟᱠ ᱧᱮᱞ ᱠᱟᱛᱮ ᱩᱱᱤ ᱥᱟᱨᱚ ᱢᱟᱹᱭ ᱥᱮ ᱞᱟᱝ ᱛᱤᱛᱤ ᱞᱩᱠᱷᱤ ᱫᱚ ᱩᱱᱤ ᱠᱟᱰᱟ ᱦᱚᱸᱭ ᱢᱟᱜ ᱜᱚᱫ ᱠᱟᱫᱮᱭᱟ᱾ ᱟᱪᱪᱷᱟ᱾ ᱟᱨ ᱩᱱᱤ ᱦᱩᱫᱩᱲ ᱫᱩᱨᱜᱟᱹ ᱫᱚ ᱞᱟᱡ ᱨᱮ ᱯᱷᱚᱥᱟ ᱠᱮᱫᱮᱭᱟᱭ᱾ ᱮᱠᱫᱚᱢᱮ ᱯᱷᱚᱥᱟ ᱠᱮᱫᱮᱭᱟ᱾ ᱟᱨ ᱫᱚᱢᱮ ᱠᱤᱱ ᱛᱟᱯᱟᱢ ᱮᱱᱟ᱾ ᱤᱱᱟᱹᱜ ᱠᱷᱟᱱ ᱜᱮ ᱩᱱᱤ ᱥᱟᱨᱚ ᱢᱟᱹᱭ ᱨᱮᱱ ᱡᱟᱦᱟᱸᱭ ᱫᱟᱲᱮ ᱮᱢᱚᱜ ᱛᱤᱱ ᱠᱚ, ᱟᱪᱪᱷᱟ, ᱟᱨᱦᱚᱸ ᱟᱭᱢᱟ ᱵᱚᱸᱜᱟ ᱵᱩᱨᱩ ᱠᱚ, ᱟᱡ ᱨᱮᱱ ᱯᱷᱟᱹᱫ ᱠᱚ ᱩᱠᱩ ᱨᱮᱠᱚ ᱛᱟᱦᱮᱸ ᱠᱟᱱᱟ᱾ ᱦᱮᱸ᱾ ᱡᱚᱛᱚ ᱠᱚᱛᱮ ᱦᱮᱡ ᱠᱟᱛᱮ ᱟᱫᱚ ᱩᱱᱤ ᱦᱩᱫᱩᱲ ᱫᱩᱨᱜᱟᱹ ᱠᱚ ᱜᱚᱡ ᱠᱮᱫᱮᱭᱟ᱾ ᱜᱚᱡ ᱠᱮᱫᱮᱭᱟ ᱠᱚ, ᱢᱟᱥᱮ, ᱢᱟᱥᱮ᱾ ᱡᱚᱠᱷᱚᱱ ᱦᱩᱫᱩᱲ ᱫᱩᱨᱜᱟᱹ ᱜᱚᱡ ᱠᱮᱫᱮᱭᱟ ᱠᱚ, ᱦᱮᱸ, ᱤᱱᱟᱹᱜ ᱠᱷᱟᱱ ᱜᱮ ᱟᱫᱚ ᱟᱵᱚᱨᱮᱱ ᱠᱷᱮᱨᱣᱟᱞ ᱦᱚᱯᱚᱱ ᱠᱚ ᱵᱟᱲᱟᱭ ᱠᱮᱫᱟ ᱡᱮ ᱦᱩᱫᱩᱲ ᱫᱩᱨᱜᱟᱹ ᱫᱚ ᱚᱠᱟᱭᱮᱱ ᱛᱟᱵᱚᱱᱟᱭ᱾ ᱟᱫᱚ ᱦᱩᱫᱩᱲ ᱫᱩᱨᱜᱟᱹ ᱢᱟ ᱵᱟᱹᱱᱩᱜ ᱮ, ᱛᱟᱦᱞᱮ ᱦᱩᱫᱩᱲ ᱫᱩᱨᱜᱟᱹ ᱨᱟᱡᱟ ᱡᱚᱜᱟᱣ ᱡᱚᱛᱚᱱ ᱨᱮ ᱡᱟᱦᱟᱸᱭ ᱟᱭᱱᱚᱢ ᱠᱟᱡᱚᱞ ᱠᱤᱱ ᱛᱟᱦᱮᱸ ᱠᱟᱱᱟ, ᱦᱮᱸ, ᱩᱱᱠᱤᱱ ᱦᱚᱸᱠᱤᱱ ᱫᱟᱹᱲ ᱪᱟᱞᱟᱣ ᱞᱮᱱᱟ᱾ ᱢᱮᱱᱠᱷᱟᱱ ᱵᱟᱹᱭᱨᱤ ᱠᱚᱫᱚ ᱩᱱᱠᱤᱱ ᱦᱚᱸᱠᱚ ᱟᱹᱛᱠᱤᱨ ᱠᱮᱫ ᱠᱤᱱᱟ᱾ ᱟᱪᱪᱷᱟ᱾ ᱡᱚᱠᱷᱚᱱ ᱠᱷᱟᱱ ᱜᱮ ᱦᱩᱫᱩᱲ ᱫᱩᱨᱜᱟᱹ ᱦᱚᱸᱠᱚ ᱟᱹᱛᱠᱤᱨ ᱠᱮᱫᱮ, ᱜᱚᱡ ᱠᱮᱫᱮᱭᱟ ᱠᱚ, ᱦᱮᱸ, ᱟᱭᱱᱚᱢ ᱠᱟᱡᱚᱞ ᱦᱚᱸᱠᱚ ᱟᱹᱛᱠᱤᱨ ᱠᱮᱫ ᱠᱤᱱᱟ᱾ ᱟᱫᱚ ᱩᱱ ᱨᱮᱜᱮ ᱟᱵᱚᱨᱮᱱ ᱠᱷᱮᱨᱣᱟᱞ ᱠᱚᱫᱚ ᱠᱚ ᱛᱟᱨᱟᱞ ᱵᱟᱥᱟᱞ ᱪᱟᱵᱟᱭᱮᱱᱟ᱾ ᱟᱪᱪᱷᱟ᱾ ᱟᱫᱚ ᱪᱮᱫ ᱠᱚ ᱪᱤᱠᱟᱹᱭᱟ? ᱢᱮᱱ ᱫᱟᱠᱚ, ᱴᱷᱤᱠ ᱜᱮᱭᱟ, ᱛᱟᱦᱞᱮ ᱡᱟᱦᱟᱸ ᱨᱮᱜᱮ ᱢᱮᱱᱟᱜ ᱠᱚ, ᱩᱱᱤ ᱫᱩᱨᱜᱟᱹ ᱟᱨ ᱟᱭᱱᱚᱢ ᱠᱟᱡᱚᱞ, ᱩᱱᱠᱩ ᱫᱚ ᱯᱟᱸᱡᱟ ᱧᱟᱢ ᱠᱚᱜᱮ ᱦᱩᱭᱩᱜ ᱛᱟᱵᱚᱱᱟ᱾ ᱦᱳᱭ᱾ ᱟᱫᱚ ᱛᱟᱦᱞᱮ ᱡᱚᱠᱷᱚᱱ ᱯᱟᱸᱡᱟ ᱧᱟᱢ ᱠᱚ ᱠᱷᱟᱱ ᱪᱮᱫ ᱞᱮᱠᱟ ᱵᱚᱱ ᱪᱟᱞᱟᱜᱼᱟ? ᱵᱟᱝ, ᱟᱜ ᱥᱟᱨ ᱵᱚᱱ ᱤᱫᱤᱭᱟ᱾ ᱟᱜ ᱥᱟᱨ ᱵᱚᱱ ᱤᱫᱤᱭᱟ᱾ ᱦᱳᱭ᱾ ᱟᱫᱚ ᱟᱜ ᱥᱟᱨ ᱵᱚᱱ ᱤᱫᱤ ᱠᱷᱟᱱ ᱡᱟᱦᱟᱸ ᱟᱹᱛᱩ ᱵᱚᱱ ᱵᱚᱞᱚ ᱞᱮᱱᱠᱷᱟᱱ ᱛᱮᱠᱚ ᱧᱮᱞ ᱵᱚᱱᱟ, ᱞᱮᱠᱤᱱ ᱩᱱᱠᱩ ᱟᱜ ᱥᱟᱨ ᱛᱩᱛᱩᱧ ᱠᱚ ᱦᱮᱡ ᱟᱠᱟᱱᱟ᱾ ᱦᱮᱸ᱾ ᱛᱟᱦᱞᱮ ᱩᱱᱨᱮ ᱢᱤᱫᱴᱟᱝ ᱢᱟᱫ ᱰᱟᱱᱴᱤ ᱨᱮ ᱢᱟᱱᱮ ᱦᱚᱛᱚᱫ ᱠᱚ ᱛᱚᱞ ᱡᱩᱛ ᱠᱮᱫᱟ᱾ ᱟᱪᱪᱷᱟ᱾ ᱟᱨ ᱚᱱᱟᱨᱮ ᱥᱟᱨ ᱵᱷᱚᱨᱟᱣ ᱠᱟᱛᱮ ᱱᱚᱝᱠᱟ ᱠᱚ ᱪᱚᱴ ᱥᱮᱫ ᱠᱚ ᱜᱚᱜ ᱠᱮᱫᱟ᱾ ᱪᱚᱴ ᱥᱮᱫ ᱠᱚ ᱜᱚᱜ ᱠᱮᱫᱟ᱾ ᱦᱳᱭ, ᱡᱮᱢᱚᱱ ᱥᱟᱨ ᱫᱚ ᱟᱞᱚ ᱧᱩᱨᱩᱜ ᱢᱟ᱾ ᱟᱫᱚ ᱚᱱᱟᱜᱮ ᱡᱚᱠᱷᱚᱱ ᱠᱚ ᱯᱷᱮᱫ ᱠᱮᱫᱟ, ᱚᱱᱟᱜᱮ ᱵᱷᱩᱢ ᱵᱷᱩᱢ ᱥᱟᱰᱮ ᱞᱮᱱᱟ᱾ ᱟᱫᱚ ᱩᱱ ᱨᱮᱜᱮ ᱦᱟᱸᱜ ᱦᱩᱫᱩᱲ ᱫᱩᱨᱜᱟᱹ ᱠᱚ ᱯᱟᱸᱡᱟᱭᱮᱫ ᱠᱤᱱᱟ ᱟᱨ ᱟᱭᱱᱚᱢ ᱠᱟᱡᱚᱞ ᱦᱚᱸᱠᱚ ᱯᱟᱸᱡᱟᱭᱮᱫ ᱠᱤᱱᱟ᱾ ᱦᱟᱭ ᱨᱮ, ᱦᱟᱭ ᱨᱮ, ᱦᱟᱭ ᱨᱮ, ᱦᱟᱭ ᱨᱮ, ᱛᱤᱨᱮ ᱫᱩᱨᱜᱟᱹ ᱫᱚᱠᱤᱱ ᱚᱰᱚᱠᱮᱱᱟ ᱨᱮ᱾ ᱟᱭᱱᱚᱢ ᱠᱟᱡᱚᱞ ᱫᱚᱠᱤᱱ ᱵᱟᱦᱮᱨᱮᱱᱟ ᱨᱮ᱾ ᱟᱫᱚ ᱱᱚᱜᱼᱚᱭ ᱡᱮ ᱟᱵᱚᱭ ᱦᱩᱫᱩᱲ ᱫᱩᱨᱜᱟᱹ ᱠᱚ ᱜᱚᱡ ᱠᱮᱫᱮᱭᱟ, ᱟᱵᱚ ᱫᱚᱵᱚᱱ ᱴᱩᱣᱟᱹᱨ ᱮᱱᱟ᱾ ᱤᱱᱟᱹ ᱠᱷᱟᱱ ᱜᱮ ᱟᱵᱚ ᱫᱚ ᱦᱟᱭ ᱦᱟᱭ ᱠᱟᱛᱮ ᱫᱟᱸᱥᱟᱭ ᱥᱮᱨᱮᱧ ᱛᱟᱞᱟᱛᱮ ᱦᱩᱫᱩᱲ ᱫᱩᱨᱜᱟᱹ ᱵᱚᱱ ᱯᱟᱸᱡᱟ ᱠᱮᱫᱮᱭᱟ᱾ ᱟᱫᱚ ᱚᱱᱮ ᱚᱱᱟ ᱜᱮ, ᱚᱱᱟ ᱟᱜᱼᱥᱟᱨ ᱠᱷᱚᱱ ᱜᱮ ᱵᱷᱩᱣᱟᱹᱝ ᱢᱮᱥᱟ ᱠᱟᱛᱮ ᱚᱱᱟ ᱫᱚ, ᱦᱚᱛᱚᱫ ᱢᱮᱥᱟ ᱠᱟᱛᱮ ᱵᱷᱩᱣᱟᱹᱝ ᱦᱩᱭ ᱞᱮᱱᱟ᱾ ᱟᱪᱪᱷᱟ᱾ ᱵᱟᱠᱷᱟᱱ ᱚᱱᱟ ᱢᱟᱲᱟᱝ ᱫᱚ ᱟᱵᱚ ᱫᱚ ᱛᱩᱢᱫᱟᱜ ᱴᱟᱢᱟᱠ ᱟᱛᱮ ᱜᱮ ᱫᱟᱸᱥᱟᱭ ᱫᱚᱵᱚᱱ ᱮᱱᱮᱡ ᱠᱟᱱ ᱛᱟᱦᱮᱸᱫ᱾ ᱛᱩᱢᱫᱟᱜ ᱴᱟᱢᱟᱠ ᱟᱛᱮ᱾ ᱟᱵᱚ ᱫᱚ ᱛᱩᱢᱫᱟᱜ ᱴᱟᱢᱟᱠ ᱟᱛᱮ ᱜᱮ ᱫᱟᱸᱥᱟᱭ ᱫᱚᱵᱚᱱ ᱮᱱᱮᱡ ᱠᱟᱱ ᱛᱟᱦᱮᱸᱫ᱾ ᱟᱪᱪᱷᱟ᱾ ᱦᱩᱫᱩᱲ ᱫᱩᱨᱜᱟᱹ ᱯᱟᱸᱡᱟ ᱠᱷᱟᱹᱛᱤᱨ ᱜᱮ ᱟᱜᱼᱥᱟᱨ ᱵᱚᱱ ᱵᱮᱣᱦᱟᱨ ᱞᱮᱫ ᱛᱮ, ᱚᱱᱟ ᱥᱟᱨ ᱥᱟᱢᱵᱟᱣ ᱞᱟᱹᱜᱤᱫ ᱡᱟᱦᱟᱸ ᱦᱚᱛᱚᱫ, ᱚᱱᱟᱜᱮ ᱟᱜ ᱨᱮ ᱛᱚᱞ ᱞᱮᱫ ᱛᱮᱵᱚᱱ ᱚᱱᱟ ᱫᱚ ᱵᱷᱩᱣᱟᱹᱝ ᱦᱩᱭ ᱮᱱᱟ᱾ ᱟᱪᱪᱷᱟ᱾ ᱟᱫᱚ ᱪᱮᱫ ᱞᱮᱠᱟ ᱱᱟᱜ ᱛᱩᱢᱫᱟᱜ ᱴᱟᱢᱟᱠ ᱟᱛᱮ ᱵᱚᱱ ᱫᱟᱸᱥᱟᱭ ᱵᱚᱱ ᱮᱱᱮᱡ ᱞᱮᱫᱟ, ᱚᱱᱟ ᱥᱮᱨᱮᱧ ᱢᱤᱫᱴᱟᱝ ᱵᱚᱱ ᱟᱸᱡᱚᱢ ᱜᱚᱫ ᱞᱮᱜᱮ᱾ ᱦᱳᱭ᱾ ᱟᱫᱚ ᱩᱱ ᱫᱚ ᱱᱟᱜ ᱦᱟᱭ ᱨᱮ ᱦᱟᱭ ᱨᱮ ᱫᱚ ᱵᱟᱠᱚ ᱞᱟᱹᱭ ᱛᱟᱦᱮᱸᱫ, ᱩᱱ ᱫᱚᱠᱚ ᱞᱟᱹᱭ ᱛᱟᱦᱮᱸᱫ ᱥᱟᱹᱨᱤ ᱜᱮ ᱥᱟᱹᱨᱤ ᱜᱮ᱾ ᱥᱟᱹᱨᱤ ᱜᱮ ᱥᱟᱹᱨᱤ ᱜᱮ᱾ ᱥᱟᱹᱨᱤ ᱜᱮ ᱥᱟᱹᱨᱤ ᱜᱮ, ᱚᱠᱟᱭ ᱜᱩᱨᱩ ᱫᱟᱭᱟ ᱫᱟᱨᱟᱭ ᱠᱟᱱ ᱵᱟᱵᱟ ᱵᱩᱨᱩ, ᱡᱮ ᱥᱟᱱᱟᱛᱮ ᱢᱟᱱᱟᱜᱚ ᱱᱟᱹᱲᱤ ᱥᱟᱠᱟᱢ ᱞᱟᱛᱟᱨ ᱛᱮ᱾ ᱥᱟᱹᱨᱤ ᱜᱮ ᱥᱟᱹᱨᱤ ᱜᱮ, ᱵᱟᱵᱟ ᱵᱩᱨᱩ, ᱡᱮ ᱥᱟᱱᱟᱛᱮ ᱢᱟᱱᱟᱜᱚ ᱱᱟᱹᱲᱤ ᱥᱟᱠᱟᱢ ᱞᱟᱛᱟᱨ ᱛᱮ᱾ ᱟᱫᱚ ᱡᱚᱠᱷᱚᱱ ᱠᱷᱟᱱ ᱜᱮ ᱦᱩᱫᱩᱲ ᱫᱩᱨᱜᱟᱹᱭ ᱜᱚᱡ ᱠᱮᱫᱮ ᱠᱷᱟᱱ, ᱩᱱᱤ ᱥᱟᱨᱚ ᱢᱟᱹᱭ ᱫᱚ ᱱᱩᱱᱟᱹᱜ ᱫᱟᱲᱮ ᱧᱟᱢ ᱠᱮᱫ ᱫᱚᱭ᱾ ᱟᱫᱚ ᱞᱟᱹᱭ ᱫᱟ, "ᱴᱷᱤᱠ ᱜᱮᱭᱟ, ᱛᱮᱦᱮᱧ ᱫᱚ ᱚᱱᱟ ᱫᱟᱲᱮ ᱛᱮᱜᱮ ᱠᱷᱮᱨᱣᱟᱞ ᱦᱚᱯᱚᱱ ᱡᱷᱚᱛᱚᱧ ᱜᱚᱡ ᱪᱟᱵᱟ ᱠᱚᱣᱟ᱾" ᱟᱪᱪᱷᱟ, ᱟᱪᱪᱷᱟ, ᱟᱪᱪᱷᱟ᱾ ᱟᱫᱚ ᱤᱱᱟᱹ ᱦᱤᱞᱳᱜ ᱠᱷᱚᱱ ᱜᱮ ᱟᱵᱚ ᱠᱷᱮᱨᱣᱟᱞ ᱥᱟᱱᱛᱟᱲ ᱡᱟᱹᱛᱤ ᱨᱮᱱ ᱮᱨᱮᱞ ᱦᱚᱯᱚᱱ ᱧᱟᱢ ᱟᱠᱟᱫ ᱠᱚ ᱥᱮ, ᱩᱱᱠᱩ ᱫᱚ ᱡᱮᱵᱮᱫᱮᱫ ᱠᱚ ᱛᱟᱦᱮᱸᱫ᱾ ᱟᱪᱪᱷᱟ᱾ ᱟᱫᱚ ᱤᱱᱟᱹ ᱠᱷᱟᱱ ᱜᱮ ᱱᱩᱠᱩ ᱫᱚ ᱪᱮᱫ ᱠᱚ ᱪᱤᱠᱟᱹ ᱠᱮᱫᱟ? ᱵᱚᱛᱚᱨ ᱛᱮ ᱟᱫᱚ ᱠᱚ ᱛᱟᱨᱟᱞ ᱵᱟᱥᱟᱞ ᱪᱟᱵᱟᱭᱮᱱᱟ᱾ ᱛᱟᱨᱟᱞ ᱵᱟᱥᱟᱞ᱾ ᱟᱫᱚ ᱩᱱ ᱫᱚ ᱟᱭᱳ ᱦᱚᱲ ᱠᱚᱣᱟᱜ ᱞᱩᱜᱽᱲᱤ ᱛᱮᱠᱚ ᱵᱟᱸᱫᱮᱭᱮᱱᱟ ᱥᱮᱠᱚ ᱫᱷᱩᱛᱤᱭᱮᱱᱟ᱾ ᱟᱪᱪᱷᱟ᱾ ᱟᱭᱳ ᱦᱚᱲᱟᱜ ᱞᱩᱜᱽᱲᱤ ᱛᱮᱠᱚ ᱵᱟᱸᱫᱮᱭᱮᱱ ᱠᱷᱟᱱ ᱜᱮ ᱩᱱᱤ ᱨᱟᱝᱠᱤᱱᱤ ᱞᱩᱠᱷᱤ ᱥᱮ ᱥᱟᱨᱚ ᱢᱟᱹᱭ ᱫᱚᱭ ᱢᱚᱱᱮ ᱠᱮᱫᱟ, ᱱᱩᱭ ᱫᱚ ᱛᱤᱨᱞᱟᱹ ᱦᱚᱯᱚᱱ ᱠᱟᱱᱟᱭ, ᱱᱩᱭ ᱫᱚ ᱵᱟᱹᱧ ᱜᱚᱡᱮᱭᱟ᱾ ᱟᱪᱪᱷᱟ, ᱟᱪᱪᱷᱟ᱾ ᱟᱫᱚ ᱚᱱᱟ ᱛᱤᱨᱞᱟᱹ ᱦᱚᱯᱚᱱᱟᱜ ᱥᱟᱡᱽ ᱠᱚ ᱦᱚᱨᱚᱜ ᱞᱮᱫ ᱠᱷᱟᱱ ᱜᱮ ᱱᱤᱛᱚᱜ ᱦᱚᱸ ᱫᱟᱸᱥᱟᱭ ᱮᱱᱮᱡ ᱫᱚ ᱟᱵᱚ ᱫᱚ ᱚᱱᱟ ᱥᱟᱹᱲᱤ ᱛᱮᱜᱮ ᱵᱚᱱ ᱵᱟᱸᱫᱮ ᱵᱟᱝ ᱵᱚᱱ ᱫᱷᱩᱛᱤᱜ ᱠᱟᱱ ᱜᱮᱭᱟ᱾ ᱟᱪᱪᱷᱟ, ᱟᱪᱪᱷᱟ᱾ ᱟᱫᱚ ᱡᱚᱠᱷᱚᱱ ᱠᱷᱟᱱ ᱜᱮ ᱩᱱᱤ ᱥᱟᱨᱚ ᱢᱟᱹᱭ, ᱡᱟᱦᱟᱸᱭ ᱞᱟᱝᱛᱤᱛᱤ ᱞᱩᱠᱷᱤ ᱥᱮ ᱨᱟᱝᱠᱤᱱᱤ ᱵᱚᱱ ᱢᱮᱛᱟᱭ ᱠᱟᱱᱟ, ᱦᱳᱭ᱾ ᱡᱟᱦᱟᱸᱭ ᱦᱩᱫᱩᱲ ᱫᱩᱨᱜᱟᱹ ᱜᱚᱡ ᱦᱚᱪᱚ ᱟᱠᱟᱱ ᱫᱚ, ᱩᱱᱤ ᱫᱚ ᱫᱩᱣᱟᱹᱨ ᱫᱩᱣᱟᱹᱨ ᱪᱟᱞᱟᱜ ᱠᱟᱛᱮ ᱟᱨᱮ ᱯᱟᱸᱡᱟᱭᱮᱫ ᱠᱚᱣᱟ, ᱟᱨᱮ ᱡᱚᱢᱮᱫ ᱠᱚᱣᱟ᱾ ᱟᱪᱪᱷᱟ᱾ ᱟᱫᱚ ᱚᱱᱟ ᱵᱚᱛᱚᱨ ᱛᱮᱜᱮ ᱟᱵᱚᱨᱮᱱ ᱟᱭᱳ ᱦᱚᱲ ᱠᱚᱫᱚ ᱚᱱᱟ ᱜᱤᱨᱩ ᱫᱷᱤᱨᱤ ᱩᱨᱩᱫ ᱠᱟᱛᱮ ᱫᱩᱣᱟᱹᱨ ᱨᱮᱠᱚ ᱪᱷᱚᱯ ᱠᱮᱫᱟ᱾ ᱟᱪᱪᱷᱟ, ᱟᱫᱚ ᱚᱱᱟ ᱢᱟᱭᱟᱢ ᱧᱮᱞ ᱠᱟᱛᱮ ᱩᱱᱤ ᱨᱟᱝᱠᱤᱱᱤ ᱫᱚᱭ ᱵᱩᱡᱷᱟᱹᱣ ᱠᱮᱫᱟ ᱡᱮ ᱱᱚᱣᱟ ᱚᱲᱟᱜ ᱨᱮᱱ ᱦᱚᱲ ᱫᱚᱧ ᱡᱚᱢ ᱪᱟᱵᱟ ᱟᱠᱟᱫ ᱠᱚᱣᱟ᱾ ᱟᱪᱪᱷᱟ, ᱱᱚᱣᱟ ᱚᱲᱟᱜ ᱨᱮᱫᱚᱧ ᱡᱚᱢ ᱟᱠᱟᱫ ᱠᱚᱣᱟ, ᱛᱚ ᱱᱚᱰᱮ ᱫᱚ ᱵᱟᱹᱧ ᱵᱚᱞᱚᱱᱟ᱾ ᱱᱚᱰᱮ ᱫᱚ ᱵᱟᱹᱧ ᱵᱚᱞᱚᱱᱟ᱾ ᱚᱱᱟ ᱛᱮᱜᱮ ᱟᱯᱩᱧ ᱜᱚ, ᱟᱵᱚ ᱫᱚ ᱵᱮᱞ ᱵᱚᱞᱚᱱ ᱦᱤᱞᱳᱜ ᱜᱤᱨᱩ ᱫᱷᱤᱨᱤ ᱵᱚᱱ ᱪᱷᱚᱯᱮᱫ ᱠᱟᱱᱟ ᱫᱩᱣᱟᱹᱨ ᱨᱮᱜᱮ ᱫᱩᱣᱟᱹᱨ᱾ ᱟᱪᱪᱷᱟ᱾ ᱟᱨ ᱚᱱᱟ ᱛᱮᱜᱮ ᱟᱵᱚ ᱫᱚ ᱱᱚᱣᱟ ᱯᱚᱪᱷᱤᱢ ᱵᱟᱝᱞᱟ ᱯᱚᱱᱚᱛ ᱨᱮᱱᱟᱜ ᱩᱛᱛᱚᱨ ᱱᱟᱠᱷᱟ ᱨᱮᱫᱚ ᱵᱚᱱ ᱧᱮᱞ ᱮᱫᱟ ᱡᱮ ᱠᱟᱛᱷᱟᱱ ᱛᱩᱢᱫᱟᱜ ᱴᱟᱢᱟᱠ ᱟᱛᱮ ᱫᱟᱸᱥᱟᱭ ᱠᱚ ᱮᱱᱮᱡ ᱠᱟᱱᱟ, ᱡᱟᱦᱟᱸ ᱫᱚ ᱞᱚᱵᱚᱭ ᱮᱱᱮᱡ ᱵᱚᱱ ᱢᱮᱛᱟᱜ ᱠᱟᱱᱟ᱾ ᱟᱨ ᱱᱚᱣᱟ ᱯᱚᱪᱷᱤᱢ ᱵᱟᱝᱞᱟ ᱫᱚᱠᱠᱷᱤᱱ ᱱᱟᱠᱷᱟ ᱫᱚᱵᱚᱱ ᱧᱮᱞ ᱮᱫᱟ ᱡᱮ ᱵᱷᱩᱣᱟᱹᱝ ᱟᱛᱮ ᱫᱟᱸᱥᱟᱭ ᱵᱚᱱ ᱮᱱᱮᱡ ᱠᱟᱱᱟ, ᱦᱳᱭ᱾ ᱡᱟᱦᱟᱸ ᱫᱚ ᱟᱜ ᱥᱟᱨ ᱨᱮᱜᱮ ᱚᱱᱟ ᱦᱚᱛᱚᱫ ᱨᱮ ᱥᱟᱨ ᱵᱚᱱ ᱥᱟᱢᱵᱟᱣ ᱞᱮᱫ ᱛᱮ, ᱟᱪᱪᱷᱟ᱾ ᱟᱨ ᱚᱱᱟᱜᱮ ᱯᱷᱮᱫ ᱠᱟᱛᱮ ᱵᱷᱩᱝ ᱵᱷᱩᱝ ᱥᱟᱰᱮ ᱞᱮᱱᱛᱮ, ᱫᱩᱣᱟᱹᱨ ᱫᱩᱣᱟᱹᱨ ᱵᱚᱱ ᱯᱟᱸᱡᱟ ᱞᱮᱫᱮ ᱛᱮ ᱦᱩᱫᱩᱲ ᱫᱩᱨᱜᱟᱹ, ᱚᱱᱟᱛᱮ ᱟᱵᱚ ᱫᱚ ᱵᱷᱩᱣᱟᱹᱝ ᱟᱛᱮ ᱫᱟᱸᱥᱟᱭ ᱵᱚᱱ ᱮᱱᱮᱡ ᱠᱟᱱᱟ᱾ ᱟᱪᱪᱷᱟ, ᱟᱪᱪᱷᱟ᱾ ᱟᱫᱚ ᱚᱱᱮ ᱩᱱ ᱨᱮᱜᱮ ᱟᱵᱚ ᱫᱚ ᱱᱚᱜᱼᱚ ᱱᱚᱣᱟ ᱟᱹᱨᱤᱪᱟᱹᱞᱤ ᱨᱮᱫᱚ ᱵᱚᱱ ᱥᱮᱴᱮᱨ ᱟᱠᱟᱱᱟ᱾ ᱟᱫᱚ ᱡᱟᱭᱦᱳᱠ, ᱦᱩᱫᱩᱲ ᱫᱩᱨᱜᱟᱹ ᱠᱟᱛᱷᱟ ᱫᱚ ᱱᱮ ᱱᱤᱱᱟᱹᱜ ᱜᱮ ᱵᱟᱰᱟᱭ ᱢᱮᱱᱟᱜᱼᱟ᱾ ᱩᱱᱤ ᱫᱚ ᱟᱵᱚᱨᱮᱱ ᱨᱟᱡᱽ ᱮ ᱛᱟᱦᱮᱸ ᱠᱟᱱᱟ᱾ ᱟᱫᱚ ᱚᱱᱮ ᱡᱮ ᱥᱟᱨᱚ ᱴᱷᱮᱱᱮ ᱜᱚᱡ ᱦᱚᱪᱚ ᱞᱮᱱ ᱛᱮᱜᱮ, ᱱᱤᱛᱚᱜ ᱵᱚᱱ ᱧᱮᱞᱟ ᱡᱮ ᱥᱟᱨᱚᱫ ᱩᱛᱥᱚᱵ᱾ ᱥᱟᱨᱚᱫ ᱩᱛᱥᱚᱵ? ᱦᱮᱸ, ᱥᱟᱨᱚᱫ ᱩᱛᱥᱚᱵ ᱜᱮᱠᱚ ᱚᱞ ᱠᱟᱱᱟ, ᱱᱚᱣᱟ ᱥᱟᱨᱚᱫ ᱩᱛᱥᱚᱵ ᱜᱮᱠᱚ ᱢᱮᱛᱟᱜ ᱠᱟᱱᱟ᱾ ᱟᱪᱪᱷᱟ᱾ ᱟᱫᱚ ᱚᱱᱮ ᱡᱮ ᱫᱩᱨᱜᱟᱹ ᱦᱟᱲᱟᱢᱟᱜ ᱫᱟᱲᱮ ᱧᱟᱢ ᱠᱮᱫ ᱫᱚᱭ, ᱢᱟᱱᱮ ᱫᱩᱨᱜᱟᱹ ᱦᱟᱲᱟᱢᱮ ᱯᱟᱹᱦᱩᱲ ᱦᱚᱪᱚᱭᱮᱱ ᱫᱚ, ᱛᱟᱦᱞᱮ ᱫᱩᱨᱜᱟᱹ ᱫᱟᱲᱮ ᱟᱡ ᱴᱷᱮᱱ ᱩᱪᱟᱹᱲ ᱮᱱᱟ᱾ ᱚᱱᱟ ᱛᱮᱜᱮ ᱩᱱᱠᱩ ᱟᱨᱡᱚ ᱠᱚᱫᱚ ᱩᱱᱤ ᱫᱚ ᱫᱩᱨᱜᱟᱹ ᱢᱮᱱᱛᱮ ᱠᱚ ᱢᱮᱛᱟ ᱦᱟᱫᱮᱭᱟ᱾ ᱟᱪᱪᱷᱟ᱾ ᱢᱟᱱᱮ ᱫᱩᱨᱜᱟᱹ ᱫᱟᱲᱮ ᱧᱟᱢ ᱠᱮᱫᱟᱭ᱾ ᱫᱩᱨᱜᱟᱹ ᱫᱟᱲᱮ ᱧᱟᱢ ᱠᱮᱫᱟᱭ᱾ ᱚᱱᱟ ᱛᱮᱜᱮ ᱩᱱᱤ ᱫᱚ ᱫᱩᱨᱜᱟᱹ ᱢᱮᱱᱛᱮ ᱠᱚ ᱢᱮᱛᱟ ᱫᱮᱭᱟ᱾ ᱟᱪᱪᱷᱟ᱾ ᱟᱨ ᱵᱟᱠᱷᱟᱱ ᱩᱱᱤ ᱫᱚ ᱫᱮᱵᱤ ᱠᱟᱱ ᱛᱟᱠᱚᱣᱟᱭ᱾ ᱫᱮᱵᱤ᱾ ᱩᱱᱤ ᱫᱚᱧ ᱞᱟᱹᱭ ᱫᱚ ᱟᱢᱫᱟ ᱧᱩᱛᱩᱢ ᱛᱟᱭ, ᱪᱷᱚᱞᱚᱱᱟᱢᱚᱭᱤ ᱪᱟᱛᱩᱨᱤ ᱠᱟᱱᱟᱭ᱾ ᱟᱪᱪᱷᱟ᱾ ᱚᱠᱟ ᱨᱮᱫᱚ ᱫᱮᱵᱤ ᱠᱚ ᱢᱮᱛᱟᱭ ᱠᱟᱱᱟ, ᱦᱮᱸ᱾ ᱚᱠᱟ ᱨᱮᱫᱚ ᱨᱟᱝᱠᱤᱱᱤ ᱠᱚ ᱢᱮᱛᱟᱭ ᱠᱟᱱᱟ, ᱚᱠᱟ ᱨᱮᱫᱚ ᱥᱟᱨᱚ ᱠᱚ ᱢᱮᱛᱟᱭ ᱠᱟᱱᱟ, ᱟᱪᱪᱷᱟ᱾ ᱚᱠᱟ ᱨᱮᱫᱚ ᱵᱤᱡᱚᱭᱟ ᱠᱚ ᱢᱮᱛᱟᱭ ᱠᱟᱱᱟ᱾ ᱵᱤᱡᱚᱭᱟ᱾ ᱩᱱᱟᱹᱜ ᱧᱩᱛᱩᱢ ᱛᱟᱭ᱾ ᱚ᱾ ᱟᱫᱚ ᱟᱵᱚ ᱱᱚᱣᱟ ᱠᱚᱨᱮ ᱡᱮᱢᱚᱱ ᱵᱚᱱ ᱞᱟᱹᱭᱟ ᱫᱩᱨᱜᱟᱹ ᱯᱩᱡᱟᱹ ᱦᱩᱭᱩᱜ ᱠᱟᱱᱟ, ᱯᱟᱞᱮᱱ ᱮᱴᱟᱜ ᱫᱤᱥᱚᱢ ᱠᱚᱨᱮ ᱫᱚ ᱞᱟᱹᱭ ᱠᱚ ᱫᱮᱵᱤ ᱯᱩᱡᱟᱹ ᱦᱩᱭᱩᱜ ᱠᱟᱱᱟ, ᱱᱚᱝᱠᱟ ᱵᱚᱱ ᱟᱸᱡᱚᱢ ᱟᱠᱟᱫ ᱜᱮᱭᱟ᱾ ᱫᱮᱵᱤ ᱯᱩᱡᱟᱹ᱾ ᱫᱮᱞᱟ ᱥᱮ ᱵᱚᱱ ᱪᱟᱞᱟᱣ ᱞᱮᱱ ᱜᱮ ᱚᱱᱟ ᱰᱩᱢᱠᱟᱹ ᱫᱤᱥᱚᱢ, ᱢᱤᱫᱴᱮᱱ ᱥᱚᱦᱨᱟᱭ ᱥᱮᱨᱮᱧ ᱵᱚᱱ ᱟᱸᱡᱚᱢᱟ᱾ ᱦᱳᱭ᱾ ᱚᱸᱰᱮ ᱪᱮᱫ ᱠᱚ ᱢᱮᱱ ᱦᱚᱪᱚᱭᱮᱫᱟ, ᱫᱮᱞᱟ ᱵᱚᱱ᱾ ᱫᱮᱞᱟ ᱵᱚᱱ ᱛᱟᱦᱞᱮ ᱥᱚᱦᱨᱟᱭ ᱥᱮᱨᱮᱧ ᱵᱚᱱ ᱟᱸᱡᱚᱢ ᱜᱚᱫ ᱞᱮᱜᱮ᱾ ᱥᱚᱦᱨᱟᱭ ᱥᱮᱨᱮᱧ ᱥᱟᱶᱛᱮ ᱮᱱᱮᱡ ᱦᱚᱸᱵᱚᱱ ᱧᱮᱞ ᱜᱚᱫ ᱞᱮᱜᱮ, ᱦᱮᱸ? ᱛᱤᱥ ᱫᱚ ᱦᱳᱭᱳᱜ ᱴᱩᱢᱠᱟᱹ ᱫᱮᱵᱤ, ᱛᱤᱥ ᱫᱚ ᱦᱳᱭᱳᱜ ᱯᱟᱹᱠᱩᱲ ᱠᱟᱹᱞᱤ, ᱛᱤᱥ ᱫᱚ ᱦᱳᱭᱳᱜ ᱴᱩᱢᱠᱟᱹ ᱫᱮᱵᱤ, ᱛᱤᱥ ᱫᱚ ᱦᱳᱭᱳᱜ ᱯᱟᱹᱠᱩᱲ ᱠᱟᱹᱞᱤ, ᱛᱤᱥ ᱫᱚ ᱦᱳᱭᱳᱜ, ᱛᱤᱥ ᱫᱚ ᱦᱳᱭᱳᱜ ᱨᱟᱡᱽ ᱨᱟᱥ ᱫᱚᱱᱟ ᱫᱟᱹᱭᱱᱟ ᱫᱟᱹᱭ, ᱛᱤᱥ ᱫᱚ ᱦᱳᱭᱳᱜ, ᱛᱤᱥ ᱫᱚ ᱦᱳᱭᱳᱜ ᱨᱟᱡᱽ ᱨᱟᱥ ᱫᱚ᱾ ᱟᱫᱚ ᱱᱚᱜᱼᱚᱭ ᱛᱟᱵᱚᱱ ᱠᱷᱟᱴᱚ ᱢᱟᱪᱷᱟᱛᱮ ᱦᱩᱫᱩᱲ ᱫᱩᱨᱜᱟᱹ ᱠᱟᱛᱷᱟ᱾ ᱡᱟᱦᱟᱸᱭ ᱛᱮᱦᱮᱧ ᱥᱤᱞᱫᱟᱹ ᱵᱟᱡᱟᱨ ᱨᱮ ᱥᱮ ᱫᱤᱠᱩ ᱯᱩᱥᱤ ᱨᱮ ᱥᱚᱢᱟᱡᱚᱜ ᱠᱟᱱᱟ ᱢᱟ ᱫᱩᱨᱜᱟ, ᱩᱱᱤ ᱫᱚ ᱫᱮᱵᱤ ᱠᱟᱱᱟᱭ᱾ ᱟᱨ ᱡᱟᱦᱟᱸᱭ ᱵᱚᱱ ᱧᱮᱞᱮ ᱠᱟᱱᱟ ᱢᱤᱫᱴᱟᱝ ᱠᱟᱰᱟ ᱥᱟᱶᱛᱮ ᱩᱱᱤ ᱡᱟᱦᱟᱸᱭ ᱫᱟᱹᱲᱭᱟᱹ ᱢᱮᱱᱟᱜ ᱛᱟᱭᱟ, ᱡᱟᱦᱟᱸᱭ ᱠᱮᱪᱟ ᱦᱚᱪᱚ ᱟᱠᱟᱱᱟ, ᱟᱪᱪᱷᱟ, ᱟᱪᱪᱷᱟ᱾ ᱡᱟᱦᱟᱸᱭ ᱠᱚ ᱢᱮᱛᱟᱭ ᱠᱟᱱᱟ ᱢᱚᱦᱤᱥᱟᱥᱩᱨ, ᱩᱱᱤ ᱫᱚ ᱦᱩᱭᱩᱜ ᱠᱟᱱᱟᱭ, ᱩᱱᱤ ᱫᱚ ᱦᱩᱭᱩᱜ ᱠᱟᱱᱟᱭ ᱥᱟᱹᱨᱤ ᱥᱟᱹᱨᱤ ᱫᱚ ᱦᱩᱫᱩᱲ ᱫᱩᱨᱜᱟᱹ ᱫᱚ᱾ ᱦᱩᱫᱩᱲ ᱫᱩᱨᱜᱟᱹ᱾ ᱩᱱᱤ ᱫᱚ ᱧᱩᱛᱩᱢᱮ ᱯᱟᱞᱴᱟᱣ ᱠᱟᱫᱟ, ᱩᱱᱤ ᱧᱩᱛᱩᱢ ᱦᱟᱹᱱᱤ ᱦᱟᱛᱟᱣ ᱟᱠᱟᱫᱟᱭ᱾ ᱟᱪᱪᱷᱟ᱾ ᱟᱫᱚ ᱚᱱᱮ ᱡᱮ ᱮᱱᱟᱝ ᱦᱤᱞᱳᱜ ᱟᱵᱚ ᱫᱚ ᱥᱟᱹᱨᱤᱜᱮ ᱥᱟᱹᱨᱤᱜᱮ ᱞᱟᱹᱭ ᱠᱟᱛᱮ ᱛᱩᱢᱫᱟᱜ ᱴᱟᱢᱟᱠ ᱠᱟᱛᱮ ᱫᱟᱸᱥᱟᱭ ᱵᱚᱱ ᱮᱱᱮᱡ ᱠᱟᱱ ᱛᱟᱦᱮᱸᱫ᱾ ᱦᱮᱸ᱾ ᱡᱮ ᱦᱤᱞᱳᱜ ᱦᱩᱫᱩᱲ ᱫᱩᱨᱜᱟᱹ ᱜᱚᱡ ᱠᱮᱫᱮᱭᱟ, ᱡᱮ ᱦᱤᱞᱳᱜ ᱟᱭᱱᱚᱢ ᱠᱟᱡᱚᱞ ᱠᱚ ᱟᱹᱛᱠᱤᱨ ᱠᱮᱫ ᱠᱤᱱᱟ, ᱤᱱᱟᱹ ᱦᱤᱞᱳᱜ ᱜᱮ ᱠᱷᱮᱨᱣᱟᱞ ᱦᱚᱯᱚᱱ ᱫᱚ ᱚᱱᱟ ᱟᱜᱼᱥᱟᱨ ᱠᱷᱚᱱ ᱜᱮ ᱵᱷᱩᱣᱟᱹᱝ ᱠᱚ ᱵᱮᱱᱟᱣ ᱠᱮᱫ ᱛᱮ ᱟᱛᱳ ᱟᱛᱳ ᱚᱲᱟᱜ ᱚᱲᱟᱜ ᱠᱚ ᱯᱟᱸᱡᱟᱭᱮ ᱠᱟᱱᱟ᱾ ᱟᱨ ᱤᱱᱟᱹ ᱦᱤᱞᱳᱜ ᱠᱷᱚᱱ ᱜᱮ ᱥᱟᱹᱨᱤᱜᱮ ᱥᱟᱹᱨᱤᱜᱮ ᱠᱚ ᱟᱲᱟᱝ ᱠᱮᱫᱟ᱾ ᱟᱪᱪᱷᱟ᱾ ᱟᱨ ᱚᱱᱮ ᱚᱱᱟ ᱵᱚᱛᱚᱨ ᱛᱮᱜᱮ ᱟᱭᱳ ᱦᱚᱲ ᱠᱚᱣᱟᱜ ᱥᱟᱡᱽ ᱢᱮᱱᱫᱚ ᱥᱟᱹᱲᱤ ᱛᱮ ᱵᱟᱸᱫᱮ ᱠᱟᱛᱮ ᱫᱷᱩᱛᱤ ᱠᱟᱛᱮ ᱵᱷᱩᱣᱟᱹᱝ ᱠᱚ ᱮᱱᱮᱡ ᱞᱮᱫ ᱛᱟᱦᱮᱸ ᱠᱟᱱᱟ᱾ ᱟᱪᱪᱷᱟ᱾ ᱟᱨ ᱚᱱᱟᱨᱮ ᱟᱵᱚᱨᱮᱱ 12 ᱜᱚᱴᱟᱝ ᱜᱩᱨᱩ ᱥᱚᱦᱚᱫ ᱠᱚ ᱛᱟᱦᱮᱸ ᱠᱟᱱᱟ᱾ ᱟᱪᱪᱷᱟ᱾ ᱡᱟᱦᱟᱸᱭ ᱫᱚ ᱫᱷᱚᱨᱚᱢ ᱜᱩᱨᱩ, ᱠᱟᱢᱨᱩ ᱜᱩᱨᱩ, ᱵᱷᱩᱣᱟᱹᱝ ᱜᱩᱨᱩ, ᱦᱮᱸ᱾ ᱪᱮᱢᱮᱧ ᱜᱩᱨᱩ, ᱥᱤᱫ ᱜᱩᱨᱩ, ᱥᱤᱫᱚ ᱜᱩᱨᱩ, ᱨᱚᱲᱮ ᱜᱩᱨᱩ, ᱜᱟᱱᱰᱩ ᱜᱩᱨᱩ, ᱵᱷᱩᱵᱚᱱ ᱜᱩᱨᱩ, ᱵᱷᱟᱭᱨᱚᱢ ᱜᱩᱨᱩ, ᱩᱲᱟᱹᱱ ᱜᱩᱨᱩ, ᱮᱢᱟᱱ ᱮᱢᱟᱱ ᱜᱩᱨᱩ ᱠᱚ᱾ ᱟᱪᱪᱷᱟ, ᱟᱪᱪᱷᱟ᱾ ᱟᱫᱚ ᱚᱱᱮ ᱡᱮ ᱟᱵᱚᱣᱟᱜ ᱛᱩᱞᱥᱤ ᱯᱤᱸᱰᱟᱹ ᱢᱮᱱᱟᱜ ᱫᱚ, ᱦᱮᱸ᱾ ᱚᱱᱟ ᱛᱩᱞᱥᱤ ᱯᱤᱸᱰᱟᱹ ᱫᱚ ᱩᱱᱠᱩ ᱜᱩᱨᱩ ᱠᱚ ᱧᱩᱛᱩᱢ ᱛᱮᱜᱮ ᱥᱩᱱᱩᱢ ᱥᱤᱸᱫᱩᱨ ᱫᱚ ᱴᱤᱠᱟᱹᱣᱚᱜ ᱠᱟᱱᱟ᱾ ᱟᱪᱪᱷᱟ᱾ ᱪᱮᱫᱟᱜ ᱥᱮ ᱩᱱᱠᱩ ᱜᱩᱨᱩ ᱠᱚᱫᱚ, ᱦᱮᱸ, ᱚᱡᱷᱟ ᱜᱩᱨᱩ ᱠᱚ ᱛᱟᱦᱮᱸ ᱠᱟᱱᱟ᱾ ᱚᱡᱷᱟ ᱜᱩᱨᱩ ᱠᱚ ᱛᱟᱦᱮᱸ ᱠᱟᱱᱟ᱾ ᱨᱩᱣᱟᱹ ᱨᱮ ᱦᱟᱹᱥᱩ ᱨᱮ ᱟᱵᱚ ᱫᱚᱠᱚ ᱨᱟᱱ ᱯᱷᱟᱹᱨᱭᱟᱹ ᱵᱚᱱ ᱛᱟᱦᱮᱸ ᱠᱟᱱᱟ᱾ ᱚᱱᱟ ᱛᱮᱜᱮ ᱟᱵᱚᱣᱟᱜ ᱥᱟᱱᱟᱢ ᱦᱚᱲᱟᱜ ᱚᱲᱟᱜ ᱨᱮᱜᱮ ᱛᱟᱞᱟ ᱨᱟᱪᱟ ᱨᱮ ᱛᱩᱞᱥᱤ ᱯᱤᱸᱰᱟᱹ ᱛᱟᱦᱮᱱᱟ᱾ ᱟᱪᱪᱷᱟ᱾ ᱟᱨ ᱚᱸᱰᱮ ᱫᱚ ᱮᱴᱟᱜ ᱪᱤᱞᱤ ᱪᱤᱞᱤ ᱵᱚᱸᱜᱟ ᱦᱚᱸ ᱵᱟᱹᱱᱩᱜ ᱠᱚᱣᱟ, ᱩᱱᱠᱩ ᱮᱠᱮᱱ ᱜᱩᱨᱩ ᱠᱚᱜᱮ ᱠᱚ ᱛᱟᱦᱮᱱᱟ᱾ ᱜᱩᱨᱩ ᱠᱚ ᱟᱨ ᱛᱟᱦᱮᱱᱟ᱾ ᱚᱱᱟ ᱞᱟᱹᱜᱤᱫ ᱛᱮᱫᱚ ᱩᱱᱠᱩ ᱫᱟᱸᱥᱟᱭ ᱜᱩᱨᱩ ᱠᱚᱜᱮ ᱥᱮ ᱫᱟᱸᱥᱟᱭ ᱪᱮᱞᱟ ᱠᱚᱲᱟ ᱠᱚᱜᱮ ᱚᱸᱰᱮ ᱫᱚ ᱥᱩᱱᱩᱢ ᱥᱤᱸᱫᱩᱨ ᱠᱚ ᱴᱤᱰᱟᱹᱜ ᱫᱟᱲᱮᱭᱟᱜ ᱠᱟᱱᱟ᱾ ᱟᱪᱪᱷᱟ᱾ ᱱᱚᱜᱼᱚᱭ ᱛᱟᱵᱚᱱ ᱟᱵᱚᱣᱟᱜ ᱦᱩᱫᱩᱲ ᱫᱩᱨᱜᱟᱹ ᱟᱨ ᱫᱟᱸᱥᱟᱭ ᱵᱟᱠᱷᱨᱟ ᱨᱮᱱᱟᱜ ᱡᱟᱦᱟᱸ ᱩᱰᱟᱹᱝ ᱠᱟᱛᱷᱟ ᱜᱮ᱾ ᱟᱪᱪᱷᱟ᱾ ᱟᱫᱚ ᱱᱟᱜ ᱚᱱᱮ ᱚᱱᱟ ᱫᱟᱸᱥᱟᱭ ᱮᱱᱮᱡ ᱨᱮ ᱡᱚᱠᱷᱚᱱ ᱩᱱᱠᱩ ᱫᱟᱸᱥᱟᱭ ᱠᱚᱲᱟ ᱠᱚ, ᱦᱮᱸ, ᱟᱫᱚ ᱚᱸᱰᱮ ᱠᱷᱚᱱ ᱠᱚ ᱵᱤᱫᱟᱹᱭ ᱪᱟᱞᱟᱜ ᱠᱟᱱᱟ᱾ ᱟᱫᱚ ᱱᱚᱰᱮ ᱦᱟᱸᱜ ᱛᱤᱱᱟᱹᱜ ᱪᱮᱦᱨᱟ ᱟᱵᱚᱣᱟᱜ ᱥᱟᱹᱜᱟᱹᱭ ᱛᱟᱦᱮᱸ ᱠᱟᱱᱟ ᱡᱮ ᱚᱸᱰᱮ ᱫᱚ ᱜᱚᱡ ᱵᱟᱧᱪᱟᱣ ᱯᱚᱨᱚᱵᱽ ᱠᱚ ᱢᱮᱱ ᱟᱠᱟᱫᱟ᱾ ᱪᱮᱫᱟᱜ ᱥᱮ ᱛᱮᱦᱮᱧ ᱫᱚ ᱟᱵᱚ ᱫᱚᱵᱚᱱ ᱜᱚᱡ ᱟᱠᱟᱱᱟ ᱥᱮ ᱠᱚ ᱜᱚᱡ ᱠᱮᱫ ᱵᱚᱱᱟ᱾ ᱟᱪᱪᱷᱟ᱾ ᱜᱚᱡ ᱠᱟᱛᱮ ᱦᱚᱸ ᱟᱞᱮ ᱫᱚᱞᱮ ᱵᱟᱧᱪᱟᱣ ᱟᱠᱟᱱ ᱛᱮ ᱟᱞᱮ ᱫᱚ ᱫᱩᱨᱜᱟᱹ ᱚᱲᱟᱜ ᱞᱮ ᱯᱟᱸᱡᱟᱭᱮ ᱠᱟᱱ ᱛᱟᱞᱮᱭᱟ᱾ ᱟᱨ ᱟᱠᱚ ᱦᱚᱸ ᱡᱟᱦᱟᱸᱭ ᱵᱟᱝᱜᱟᱞᱤ ᱡᱟᱹᱛᱤ ᱡᱩᱫᱤ ᱦᱩᱫᱩᱲ ᱫᱩᱨᱜᱟᱹ ᱵᱟᱠᱚ ᱜᱚᱡ ᱠᱮᱭᱟ, ᱟᱠᱚ ᱫᱚᱠᱚ ᱜᱚᱡ ᱩᱛᱟᱹᱨ ᱠᱚᱜᱼᱟ᱾ ᱜᱚᱡ ᱩᱛᱟᱹᱨ ᱠᱚᱜᱼᱟ ᱠᱚ᱾ ᱢᱟᱱᱮ ᱡᱟᱹᱛᱤ ᱜᱮ ᱪᱟᱵᱟ ᱠᱚᱜ ᱛᱟᱠᱚᱣᱟ᱾ ᱟᱪᱪᱷᱟ᱾ ᱟᱫᱚ ᱚᱱᱮ ᱫᱮᱵᱤ ᱦᱟᱸᱜ ᱩᱱᱤ ᱡᱟᱹᱛᱤ ᱵᱟᱧᱪᱟᱣ ᱠᱮᱫ ᱛᱟᱠᱚ ᱠᱷᱟᱹᱛᱤᱨ ᱜᱮ ᱡᱮ ᱦᱤᱞᱳᱜ ᱫᱮᱵᱤ ᱠᱚ ᱥᱮᱵᱟᱭ ᱠᱟᱱᱟ, ᱟᱪᱪᱷᱟ᱾ ᱮᱱ ᱦᱤᱞᱳᱜ ᱥᱟᱱᱟᱢ ᱵᱟঙᱟᱞᱤ ᱠᱚᱜᱮ ᱱᱟᱣᱟ ᱵᱚᱥᱛᱨᱚ, ᱢᱮᱱᱫᱚ ᱱᱟᱣᱟ ᱡᱟᱢᱟ ᱫᱷᱩᱛᱤ ᱠᱚ ᱦᱚᱨᱚᱜᱮᱫ ᱠᱟᱱᱟ᱾ ᱟᱪᱪᱷᱟ᱾ ᱟᱵᱚ ᱡᱮᱢᱚᱱ, ᱦᱮᱸ, ᱥᱮᱨᱢᱟ ᱵᱚᱱ ᱡᱚᱢ ᱟᱹᱪᱩᱨ ᱞᱮᱠᱷᱟᱱ, ᱢᱤᱫ ᱥᱮᱨᱢᱟ ᱵᱚᱱ ᱯᱩᱨᱟᱹᱣ ᱞᱮᱠᱷᱟᱱ, ᱥᱟᱠᱨᱟᱛ ᱨᱮ ᱱᱟᱣᱟ ᱫᱷᱩᱛᱤ, ᱱᱟᱣᱟ ᱫᱚᱛᱚ ᱵᱚᱱ ᱦᱚᱨᱚᱜᱮᱫ ᱠᱟᱱᱟ᱾ ᱟᱪᱪᱷᱟ᱾ ᱚᱱᱠᱟᱜᱮ ᱟᱠᱚᱣᱟᱜ ᱦᱚᱸ ᱡᱟᱹᱛ ᱵᱟᱧᱪᱟᱣ ᱮᱱ ᱠᱷᱟᱹᱛᱤᱨ, ᱦᱮᱸ, ᱟᱠᱚ ᱡᱟᱱᱟᱢ ᱨᱩᱣᱟᱹᱲ ᱮᱱ ᱠᱷᱟᱹᱛᱤᱨ ᱟᱠᱚ ᱫᱚ ᱱᱟᱣᱟ ᱵᱚᱥᱛᱨᱚ ᱠᱚ ᱦᱚᱨᱚᱜᱮᱫ ᱠᱟᱱᱟ᱾ ᱟᱪᱪᱷᱟ, ᱟᱪᱪᱷᱟ᱾ ᱟᱨ ᱟᱵᱚ ᱫᱚ ᱦᱟᱭ ᱦᱟᱭ ᱠᱟᱛᱮ ᱦᱩᱫᱩᱲ ᱫᱩᱨᱜᱟᱹ ᱵᱚᱱ ᱯᱟᱸᱡᱟᱭᱮ ᱠᱟᱱᱟ᱾ ᱟᱫᱚ ᱦᱟᱸᱜ ᱟᱭᱳ ᱦᱚᱲ ᱠᱚᱴᱷᱮᱱ ᱪᱮᱫ ᱞᱮᱠᱟ ᱜᱚᱰ ᱡᱚᱦᱟᱨ ᱵᱚᱱ ᱟᱛᱟᱝᱟ ᱟᱨ ᱛᱤᱱᱟᱹᱜ ᱟᱵᱚ ᱢᱚᱱᱮ ᱡᱤᱣᱤ ᱠᱚ ᱞᱟᱲᱮᱡ ᱛᱟᱵᱚᱱᱟ, ᱚᱱᱟᱜᱮ ᱢᱤᱫᱴᱟᱝ ᱥᱮᱨᱮᱧ ᱵᱚᱱ ᱟᱸᱡᱚᱢ ᱞᱮᱜᱮ᱾ ᱟᱨᱚ ᱜᱚᱢᱠᱮ, ᱚᱱᱮ ᱡᱚᱠᱷᱚᱱ ᱩᱱᱤ ᱫᱮᱵᱤ ᱫᱩᱨᱜᱟᱹ ᱮᱱᱛᱮ ᱡᱟᱦᱟᱸᱭ ᱠᱚ ᱢᱮᱛᱟᱭ ᱠᱟᱱᱟ, ᱦᱮᱸ᱾ ᱟᱫᱚ ᱡᱚᱠᱷᱚᱱ ᱠᱚ ᱵᱤᱫᱟᱹᱭᱮᱭᱟ ᱥᱮ, ᱦᱮᱸ᱾ ᱩᱱᱠᱩ ᱵᱟᱝᱜᱟᱞᱤ ᱠᱚᱛᱚᱠ ᱜᱩᱞᱟᱹ ᱟᱭᱳ ᱦᱚᱲ ᱠᱚᱴᱷᱮᱱ ᱤᱧ ᱟᱸᱡᱚᱢ ᱟᱠᱟᱫᱼᱟ, ᱦᱮᱸ᱾ ᱞᱟᱹᱭᱟ, ᱵᱟᱝᱠᱷᱟᱱ ᱵᱤᱫᱟᱹᱭ ᱡᱚᱦᱚᱜ ᱞᱟᱹᱭᱟ ᱠᱚ, ᱦᱮᱸ, ᱢᱮᱫ ᱫᱟᱜ ᱡᱚᱨᱚᱜ ᱛᱟᱭᱟ᱾ ᱟᱫᱚᱧ ᱠᱩᱞᱤ ᱠᱚᱣᱟ, ᱦᱮᱸ, ᱪᱮᱫᱟᱜ ᱡᱚᱨᱚᱜ ᱛᱟᱭᱟ? ᱟᱫᱚ ᱚᱱᱠᱟᱱ ᱜᱮ ᱪᱮᱫ ᱦᱚᱸ ᱵᱟᱠᱚ ᱞᱟᱹᱭᱟ᱾ ᱦᱮᱸ᱾ ᱟᱫᱚ ᱤᱧ ᱢᱮᱛᱟ ᱠᱚᱣᱟ, ᱪᱮᱫᱟᱜ ᱡᱚᱨᱚᱜ ᱛᱟᱭᱟ ᱵᱟᱲᱟᱭᱟᱯᱮ? ᱦᱟᱱᱮ ᱡᱮ ᱩᱱᱫᱤᱱ ᱯᱮ ᱟᱹᱜᱩ ᱠᱟᱫᱮᱭᱟ, ᱛᱟᱭᱚᱢ ᱥᱮᱫ ᱨᱮ ᱠᱷᱤᱞᱟᱹ ᱫᱚᱦᱚ ᱤᱭᱟᱹ ᱞᱟᱜᱟᱣ ᱠᱟᱛᱮ ᱯᱮ ᱫᱚᱦᱚ ᱠᱟᱫᱮᱭᱟ, ᱩᱱᱟᱹᱜ ᱠᱚᱥᱴᱚ ᱦᱟᱨᱠᱮᱛ ᱠᱟᱛᱮ ᱪᱮᱫᱟᱜ ᱟᱫᱚ ᱨᱟᱜ ᱨᱟᱜ ᱛᱮ ᱵᱟᱭ ᱪᱟᱞᱟᱜᱼᱟ ᱢᱟᱥᱮ, ᱢᱟᱥᱮ? ᱟᱪᱪᱷᱟ, ᱟᱪᱪᱷᱟ᱾ ᱩᱱᱟᱹᱜ ᱠᱚᱥᱴᱚ ᱟᱨᱚ ᱨᱟᱜ ᱨᱟᱜ ᱛᱮ ᱵᱟᱭ ᱪᱟᱞᱟᱜᱼᱟ᱾ ᱟᱪᱪᱷᱟ, ᱢᱤᱥᱴᱟᱨ ᱰᱷᱮᱲᱮ᱾ ᱢᱮᱫ ᱫᱟᱜ ᱡᱚᱨᱚᱜ ᱛᱟᱭᱟ᱾ ᱦᱳ, ᱦᱳ, ᱚᱱᱟ ᱠᱷᱟᱹᱛᱤᱨ ᱜᱮ ᱵᱟᱝ? ᱦᱳᱭ, ᱦᱳᱭ᱾ ᱟᱪᱪᱷᱟ, ᱢᱤᱥᱴᱟᱨ ᱰᱷᱮᱲᱮ, ᱦᱮᱸ᱾ ᱱᱚᱜᱼᱚᱭ ᱧᱮᱞ ᱢᱮ, ᱱᱤᱛᱚᱜ ᱟᱜ ᱫᱤᱱ ᱨᱮ, ᱦᱳᱭ᱾ ᱛᱤᱱᱟᱹᱜ ᱢᱚᱡᱽ ᱯᱮᱱᱰᱮᱞ ᱵᱮᱱᱟᱣ ᱠᱟᱛᱮ ᱩᱱᱤ ᱵᱚᱸᱜᱟ ᱠᱚ ᱵᱮᱱᱟᱣ ᱠᱟᱱᱟ, ᱱᱤᱛᱚᱜ ᱫᱚ ᱧᱮᱞ ᱧᱟᱢᱮ ᱠᱟᱱᱟ᱾ ᱦᱮᱸ᱾ ᱢᱮᱱᱠᱷᱟᱱ ᱟᱵᱚᱨᱮᱱ ᱵᱚᱸᱜᱟ ᱵᱩᱨᱩ ᱢᱟᱛᱚ ᱢᱮᱫ ᱛᱮ ᱵᱟᱵᱚᱱ ᱧᱮᱞ ᱧᱟᱢ ᱠᱚᱣᱟ᱾ ᱵᱟᱝ, ᱵᱟᱝ᱾ ᱟᱵᱚᱨᱮᱱ ᱢᱟ ᱫᱚ ᱦᱩᱲᱩ ᱠᱩᱴᱩ ᱵᱚᱸᱜᱟ ᱛᱟᱵᱚᱱ, ᱦᱳᱭ᱾ ᱟᱵᱚ ᱫᱚ ᱫᱷᱤᱨᱤ ᱜᱮ ᱵᱚᱸᱜᱟ ᱛᱟᱵᱚᱱ, ᱦᱮᱸ᱾ ᱟᱵᱚ ᱫᱟᱨᱮ ᱜᱮ ᱵᱚᱸᱜᱟ ᱛᱟᱵᱚᱱ᱾ ᱦᱳᱭ᱾ ᱛᱟᱦᱞᱮ ᱱᱤᱛᱚᱜ ᱟᱵᱚᱨᱮᱱ ᱯᱚᱯᱚᱲᱟ ᱡᱩᱫᱤ ᱠᱚ ᱠᱩᱞᱤ ᱵᱚᱱᱟ, ᱦᱮᱸ᱾ ᱱᱤᱛᱚᱜ ᱚᱠᱚᱭ ᱠᱚ ᱥᱚᱨᱮᱥᱟ? ᱟᱵᱚᱨᱮᱱ ᱦᱩᱲᱩ ᱠᱩᱴᱩ ᱵᱚᱸᱜᱟ ᱵᱩᱨᱩ ᱥᱮ ᱩᱱᱠᱩ ᱵᱮᱱᱟᱣ ᱵᱚᱸᱜᱟ? ᱟᱫᱚ ᱜᱚᱢᱠᱮ, ᱱᱚᱣᱟ ᱫᱚ ᱟᱵᱚᱨᱮᱱ ᱜᱮᱠᱚ ᱥᱚᱨᱮᱥᱟ᱾ ᱪᱮᱫᱟᱜ ᱥᱮ ᱵᱟᱝᱢᱟ ᱟᱵᱚᱨᱮᱱ ᱫᱚ ᱠᱷᱟᱹᱞᱤᱢ ᱧᱩᱢ ᱞᱮᱠᱷᱟᱱ ᱜᱮ ᱮᱠᱫᱚᱢ ᱥᱚᱸᱜᱮ᱾ ᱟᱨ, ᱟᱪᱪᱷᱟ᱾ ᱫᱤᱠᱩ ᱨᱮᱱ ᱵᱚᱸᱜᱟ ᱫᱚ ᱧᱮᱞ ᱠᱚᱢ ᱥᱮ, ᱦᱟᱱᱮ ᱡᱮᱢᱚᱱ ᱫᱩᱨᱜᱟᱹ ᱯᱩᱡᱟᱹ ᱢᱟᱭᱤᱠ ᱵᱟᱝᱠᱷᱟᱱ ᱵᱚᱸᱜᱟ ᱵᱟᱝ ᱦᱩᱭᱩᱜᱼᱟ᱾ ᱢᱟᱱᱮ, ᱟᱪᱪᱷᱟ᱾ ᱫᱚᱢᱮ ᱜᱟᱨᱡᱟᱣ ᱟᱛᱮ ᱠᱚ ᱦᱚᱦᱚ ᱟᱠᱚ, ᱢᱟᱱᱮ ᱦᱤᱡᱩᱜ ᱵᱟᱝ ᱥᱟᱱᱟᱭᱮᱫ ᱠᱚ ᱨᱮᱦᱚᱸ ᱮᱱᱦᱚᱸ ᱫᱚᱢᱮ ᱜᱟᱨᱡᱟᱣ ᱟᱛᱮ ᱠᱚ ᱦᱚᱦᱚ ᱟᱠᱚ, ᱚᱱᱟ ᱛᱮᱜᱮ ᱢᱟᱭᱤᱠ, ᱟᱪᱪᱷᱟ, ᱠᱚ ᱵᱮᱵᱚᱦᱟᱨᱮᱫᱼᱟ᱾ ᱦᱳᱭ᱾ ᱟᱨᱚ ᱱᱟᱦᱟᱜ ᱟᱫᱚ ᱪᱮᱫ ᱪᱤᱠᱟᱹ ᱠᱟᱱᱟ ᱦᱮᱸ ᱥᱮ? ᱦᱮᱸ᱾ ᱟᱫᱚ ᱱᱟᱦᱟᱜ ᱦᱟᱱᱮ ᱵᱚᱨᱫᱷᱚᱢᱟᱱ ᱠᱚᱞᱮᱡᱽ ᱨᱮ ᱮᱱᱛᱮ, ᱟᱫᱚ ᱱᱟᱦᱟᱜ ᱯᱮᱭᱟ ᱠᱚᱲᱟ ᱜᱤᱫᱽᱨᱟᱹ ᱠᱚ ᱚᱞᱚᱜ ᱠᱟᱱ ᱛᱟᱦᱮᱸᱫ᱾ ᱟᱫᱚ ᱯᱮᱭᱟ ᱟᱵᱚ ᱥᱟᱱᱛᱟᱲ ᱠᱚᱲᱟ ᱜᱤᱫᱽᱨᱟᱹ ᱠᱟᱱ ᱜᱮᱭᱟ ᱠᱚ ᱩᱱᱠᱩ ᱫᱚ᱾ ᱟᱫᱚ ᱠᱚ ᱚᱞᱚᱜ ᱠᱟᱱ ᱠᱷᱟᱱ ᱟᱫᱚ ᱪᱮᱫ ᱪᱤᱠᱟᱹᱭᱮᱱᱟ? ᱟᱫᱚ ᱯᱮᱭᱟ ᱠᱚᱲᱟ ᱜᱤᱫᱽᱨᱟᱹ ᱚᱱᱟ ᱯᱮ ᱨᱚᱠᱚᱢ ᱵᱚᱸᱜᱟ ᱠᱚ ᱢᱟᱱᱟᱣᱮᱫ ᱠᱚᱣᱟ᱾ ᱟᱫᱚ ᱱᱟᱦᱟᱜ ᱚᱱᱮ ᱯᱮ ᱨᱚᱠᱚᱢ ᱵᱚᱸᱜᱟ ᱠᱚ ᱢᱟᱱᱟᱣᱮᱫ ᱠᱚᱣᱟ᱾ ᱟᱫᱚ ᱯᱮ ᱨᱚᱠᱚᱢ ᱵᱚᱸᱜᱟ ᱫᱚᱠᱚ ᱦᱩᱭᱩᱜ ᱠᱟᱱᱟ, ᱡᱚᱛᱚ ᱜᱮ ᱥᱟᱱᱛᱟᱲ ᱠᱚᱲᱟ? ᱦᱮᱸ, ᱡᱚᱛᱚ ᱜᱮ ᱮᱠᱫᱚᱢ ᱟᱵᱚ ᱥᱟᱱᱛᱟᱲ ᱠᱚᱲᱟ ᱠᱟᱱᱟ᱾ ᱟᱪᱪᱷᱟ, ᱟᱪᱪᱷᱟ᱾ ᱦᱳᱭ᱾ ᱟᱫᱚ ᱟᱵᱚ ᱢᱤᱫᱴᱮᱱ ᱠᱚᱲᱟ ᱜᱤᱫᱽᱨᱟᱹ ᱫᱚ ᱢᱟᱨᱟᱝ ᱵᱩᱨᱩᱭ ᱢᱟᱱᱟᱣᱮᱭᱟ᱾ ᱟᱪᱪᱷᱟ᱾ ᱥᱮᱛᱟᱜ ᱟᱹᱭᱩᱵ ᱮ ᱫᱷᱩᱯ ᱫᱷᱩᱬᱟᱹᱭᱟ᱾ ᱟᱪᱪᱷᱟ᱾ ᱟᱨ ᱢᱤᱫᱴᱮᱱ ᱵᱟᱹᱵᱩ ᱜᱤᱫᱽᱨᱟᱹ ᱫᱚ ᱩᱱᱤ ᱫᱚ ᱦᱟᱱᱮ ᱠᱟᱞᱤ ᱵᱚᱸᱜᱟᱭ ᱢᱟᱱᱟᱣᱮᱭᱟ᱾ ᱟᱪᱪᱷᱟ, ᱟᱪᱪᱷᱟ᱾ ᱟᱨ ᱢᱤᱫᱴᱮᱱ ᱫᱚ ᱦᱟᱱᱮ ᱡᱤᱥᱩ ᱵᱚᱸᱜᱟ, ᱵᱩᱡᱷᱟᱹᱣ ᱠᱮᱫᱟ? ᱟᱪᱪᱷᱟ, ᱡᱤᱥᱩ ᱵᱚᱸᱜᱟ᱾ ᱦᱳᱭ᱾ ᱟᱫᱚ ᱱᱟᱦᱟᱜ ᱩᱱᱠᱩ ᱢᱟᱡᱷᱮ ᱢᱟᱡᱷᱮ ᱦᱟᱱᱮ ᱴᱩᱨ ᱠᱚ ᱪᱟᱞᱟᱜ ᱜᱮᱭᱟ, ᱥᱩᱴᱤᱝ ᱯᱷᱤᱴᱤᱝ ᱠᱚ ᱪᱟᱞᱟᱜ ᱜᱮᱭᱟ, ᱦᱟᱱᱮ ᱢᱟᱨᱟᱝ ᱵᱟᱸᱫᱷ ᱠᱚ ᱢᱮᱛᱟᱜ ᱫᱚ᱾ ᱚ, ᱢᱟᱨᱟᱝ ᱵᱟᱸᱫᱷ ᱫᱚ ᱵᱟᱝ, ᱢᱟᱨᱟᱝ ᱵᱟᱸᱫᱷ ᱠᱚ ᱢᱮᱛᱟᱜᱼᱟ ᱵᱟᱝ? ᱦᱟᱱᱮ ᱫᱤᱜᱷᱟᱹ ᱫᱚ? ᱚ, ᱦᱚ, ᱦᱚ᱾ ᱚᱱᱟ ᱵᱟᱸᱫᱷ ᱫᱚ ᱵᱟᱝ᱾ ᱚ, ᱪᱮᱫ ᱛᱟᱦᱞᱮ? ᱚᱱᱟ ᱫᱚ ᱵᱟᱝᱞᱟ ᱛᱮᱫᱚ ᱠᱚ ᱞᱟᱹᱭᱟ ᱵᱚᱝᱜᱳᱯᱚᱥᱟᱜᱚᱨ᱾ ᱟᱪᱪᱷᱟ᱾ ᱟᱵᱚ ᱫᱚᱵᱚᱱ ᱞᱟᱹᱭᱟ ᱵᱚᱸᱜᱟ ᱥᱟᱵᱟ ᱥᱟᱢᱩᱫ᱾ ᱵᱚᱸᱜᱟ ᱥᱟᱵᱟ ᱥᱟᱢᱩᱫ᱾ ᱥᱟᱵᱟ ᱥᱟᱢᱩᱫ᱾ ᱟᱪᱪᱷᱟ, ᱟᱪᱪᱷᱟ, ᱟᱪᱪᱷᱟ᱾ ᱩᱯᱚᱥᱟᱜᱚᱨ᱾ ᱚ, ᱦᱚ᱾ ᱟᱫᱚ ᱱᱟᱦᱟᱜ ᱚᱸᱰᱮ ᱦᱟᱸᱜ ᱠᱚ ᱪᱟᱞᱟᱣ ᱟᱠᱟᱱᱟ ᱮᱱᱛᱮ᱾ ᱟᱫᱚ ᱠᱚ ᱪᱟᱞᱟᱣᱮᱱ ᱠᱷᱟᱱ ᱠᱚ, ᱟᱫᱚ ᱚᱱᱟ ᱵᱟᱹᱞᱤ ᱪᱮᱛᱟᱱ ᱨᱮ ᱠᱚ ᱥᱩᱴᱤᱝ ᱵᱟᱲᱟᱭᱮᱫᱼᱟ, ᱠᱟᱹᱴᱤᱡ ᱥᱩᱴᱤᱝ ᱯᱷᱤᱴᱤᱝ ᱮᱫᱼᱟ ᱠᱚ᱾ ᱟᱫᱚ ᱠᱚ ᱥᱩᱴᱤᱝ ᱯᱷᱤᱴᱤᱝ ᱮᱫ ᱠᱷᱟᱱ, ᱟᱫᱚ ᱱᱟᱦᱟᱜ ᱠᱚ ᱞᱟᱹᱭ ᱮᱫᱟ, ᱟᱫᱚ ᱱᱚᱰᱮ ᱫᱚ ᱵᱟᱝ ᱥᱩᱵᱤᱫᱷᱟᱜ ᱠᱟᱱᱟ, ᱦᱟᱱᱮ ᱵᱷᱤᱛᱤᱨ ᱥᱮᱫ ᱜᱮ ᱠᱟᱹᱴᱤᱡ, ᱚᱱᱟ ᱫᱟᱜ ᱵᱷᱤᱛᱤᱨ ᱥᱮᱫ ᱜᱮ ᱵᱚᱱ ᱵᱚᱞᱚ ᱞᱮᱱ ᱜᱮ, ᱚᱸᱰᱮ ᱠᱷᱚᱱ ᱪᱮᱫ ᱞᱮᱠᱟ ᱵᱚᱱ ᱧᱮᱞᱚᱜᱼᱟ, ᱚᱸᱰᱮ ᱜᱮ ᱵᱚᱱ ᱥᱩᱴᱤᱝ ᱯᱷᱤᱴᱤᱝᱟ᱾ ᱟᱫᱚ ᱜᱚᱢᱠᱮ, ᱦᱮᱸ ᱥᱮ, ᱦᱮᱸ, ᱟᱫᱚ ᱮᱢᱚᱱ ᱢᱤᱫᱴᱟᱝ ᱰᱷᱮᱣ ᱦᱮᱡ ᱮᱱᱟ, ᱰᱷᱮᱣ ᱮᱠᱫᱚᱢ ᱡᱷᱚᱛᱚ ᱠᱚ ᱩᱱᱩᱢ ᱩᱛᱟᱹᱨ ᱮᱱ ᱫᱚ ᱜᱚᱢᱠᱮ᱾ ᱦᱮᱸ, ᱚᱱᱮ ᱢᱟᱨᱟᱝ ᱰᱷᱮᱣ ᱦᱮᱡ ᱮᱱᱟ, ᱮᱠᱫᱚᱢ ᱡᱷᱚᱛᱚ ᱠᱚ ᱩᱱᱩᱢ ᱩᱛᱟᱹᱨ ᱮᱱᱟ᱾ ᱤ ᱵᱟᱵᱟ ᱛᱟᱠᱚ ᱜᱩᱡᱩᱜ ᱫᱚᱠᱚ᱾ ᱦᱮᱸ, ᱦᱮᱸ, ᱢᱟᱥᱮ, ᱟᱫᱚ ᱮᱠᱫᱚᱢ ᱩᱡ, ᱩᱡ, ᱩᱡ ᱫᱟᱜ ᱡᱷᱚᱛᱚ ᱠᱚ ᱧᱩ ᱡᱚᱝ ᱠᱟᱱᱟ᱾ ᱦᱮᱸ᱾ ᱠᱩᱴᱷᱤᱱ ᱮᱠᱫᱚᱢ ᱦᱟᱨᱠᱮᱛ ᱨᱮᱠᱚ ᱯᱟᱲᱟᱣ ᱟᱠᱟᱱᱟ᱾ ᱟᱫᱚ ᱱᱟᱦᱟᱜ ᱠᱚ ᱩᱭᱦᱟᱹᱨ ᱜᱚᱫ ᱠᱮᱫᱟ, ᱮ, ᱵᱚᱸᱜᱟ ᱵᱩᱨᱩ ᱟᱵᱚ ᱢᱟ ᱛᱤᱱ ᱵᱚᱱ ᱫᱮᱵᱟ ᱥᱮᱵᱟ ᱟᱠᱚ, ᱩᱱᱠᱩ ᱠᱟᱹᱴᱤᱡ ᱵᱚᱱ ᱱᱮᱦᱚᱨ ᱡᱚᱦᱟᱨ ᱞᱮᱱᱠᱷᱟᱱ ᱯᱟᱞᱮᱱ ᱵᱚᱱ ᱵᱟᱧᱪᱟᱜᱼᱟ᱾ ᱟᱫᱚ ᱱᱟᱦᱟᱜ ᱛᱟᱦᱞᱮ ᱢᱤᱫᱴᱮᱱ ᱵᱟᱹᱵᱩ ᱜᱤᱫᱽᱨᱟᱹ ᱫᱚ ᱡᱟᱦᱟᱸᱭ ᱢᱟᱨᱟᱝ ᱵᱩᱨᱩ ᱫᱮᱵᱟ ᱥᱮᱵᱟᱭ ᱫᱚ ᱢᱟᱱᱟᱣᱮᱭᱟ, ᱦᱮᱸ᱾ ᱩᱱᱤ ᱦᱚᱦᱚᱣᱟᱭ ᱠᱟᱱᱟ, "ᱮ ᱢᱟᱨᱟᱝ ᱵᱩᱨᱩ, ᱫᱮᱞᱟ ᱦᱤᱡᱩᱜ ᱢᱮᱥᱮ, ᱫᱮᱞᱟ ᱵᱟᱧᱪᱟᱣ ᱠᱟᱹᱧ ᱢᱮ, ᱢᱟᱥᱮ ᱪᱮᱫ ᱞᱮᱠᱟ ᱩᱡ ᱯᱩᱠᱩᱡ ᱫᱟᱜ ᱤᱧ ᱧᱩ ᱡᱚᱝ ᱠᱟᱱᱟ, ᱦᱮᱸ, ᱱᱤᱭᱟᱹ ᱫᱷᱟᱣ ᱛᱮ ᱵᱟᱧᱪᱟᱣ ᱠᱟᱹᱧ ᱢᱮ᱾" ᱮᱠᱫᱚᱢ ᱛᱟᱦᱞᱮ ᱢᱟᱨᱟᱝ ᱵᱩᱨᱩ ᱮᱠᱫᱚᱢ ᱚᱱᱟ ᱥᱟᱢᱟᱱᱚᱢ ᱠᱟᱹᱯᱤ ᱥᱟᱵ ᱠᱟᱛᱮ ᱦᱮᱡ ᱮᱱᱟ, ᱜᱚᱜ ᱠᱟᱛᱮ᱾ ᱟᱪᱪᱷᱟ, ᱟᱪᱪᱷᱟ᱾ ᱮᱠᱫᱚᱢ ᱦᱮᱡ ᱮᱱ ᱠᱷᱟᱱ, ᱪᱮᱫ, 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 ᱪᱮᱫ ᱪᱤᱠᱟᱹᱭᱮᱱᱟ? ᱞᱮ, ᱢᱟᱥᱮ ᱧᱮᱞᱤᱧ ᱢᱮ, ᱪᱮᱫ ᱞᱮᱠᱟ ᱩᱡ ᱯᱩᱠᱩᱡ ᱫᱟᱜ ᱤᱧ ᱧᱩ ᱡᱚᱝ ᱠᱟᱱ ᱫᱚ, ᱮᱠᱫᱚᱢ ᱤᱧ ᱜᱚᱡ ᱩᱛᱟᱹᱨᱚᱜ ᱫᱚ, ᱵᱟᱧᱪᱟᱣ ᱠᱟᱹᱧ ᱢᱮ ᱱᱤᱭᱟᱹ ᱫᱷᱟᱣ ᱛᱮ᱾ ᱟᱫᱚ ᱢᱟᱨᱟᱝ ᱵᱩᱨᱩ ᱚᱱᱟ ᱠᱟᱹᱯᱤ ᱨᱮᱱᱟᱜ ᱰᱟᱲᱚᱢ ᱛᱮ ᱢᱟᱱᱮ ᱦᱩᱴᱤᱡ ᱠᱟᱛᱮ ᱮᱠᱫᱚᱢ ᱜᱷᱩᱴᱩ ᱥᱮᱫ ᱮ ᱨᱟᱠᱟᱵ ᱩᱛᱟᱹᱨ ᱮᱱᱟ᱾ ᱡᱟᱠ, ᱵᱟᱧᱪᱟᱣ ᱮᱱᱟᱭ ᱛᱚ? ᱦᱮᱸ, ᱡᱟᱜᱮ ᱵᱟᱧᱪᱟᱣ᱾ ᱡᱟᱠ, ᱟᱹᱰᱤ ᱱᱟᱯᱟᱭ ᱠᱟᱛᱷᱟ ᱠᱟᱱᱟ᱾ ᱮᱠᱫᱚᱢ ᱢᱟᱨᱟᱝ ᱵᱩᱨᱩᱭ ᱵᱟᱧᱪᱟᱣ ᱠᱟᱫᱮᱭᱟ᱾ ᱦᱳᱭ᱾ ᱦᱮᱸ᱾ ᱟᱫᱚ ᱟᱨ ᱢᱤᱫᱴᱮᱱ ᱦᱟᱸᱜ ᱩᱱᱤ ᱜᱤᱫᱽᱨᱟᱹ, ᱩᱱᱤ ᱦᱚᱸᱭ ᱩᱭᱦᱟᱹᱨ ᱜᱚᱫ ᱠᱮᱫᱟ, ᱦᱳᱭᱛᱳ ᱵᱚᱸᱜᱟ ᱵᱩᱨᱩ ᱧᱩᱛᱩᱢ ᱛᱮ ᱩᱱᱤ ᱢᱟ ᱵᱟᱧᱪᱟᱣ ᱮᱱᱟ᱾ ᱟᱡ ᱛᱟᱦᱞᱮ ᱡᱟᱦᱟᱸᱭ ᱵᱚᱸᱜᱟ ᱵᱩᱨᱩ ᱢᱟᱱᱟᱣᱮᱭᱟ, ᱩᱱᱤ ᱦᱟᱸᱜ ᱮ ᱦᱚᱦᱚᱣᱟᱭ ᱠᱟᱱᱟ, ᱞᱮ, "ᱮ ᱡᱤᱥᱩ ᱵᱟᱵᱟ, ᱚᱠᱟᱨᱮ ᱢᱮᱱᱟᱢᱟ? ᱫᱮᱞᱟ ᱦᱤᱡᱩᱜ ᱢᱮᱥᱮ, ᱱᱤᱭᱟᱹ ᱫᱷᱟᱣ ᱛᱮ ᱵᱟᱧᱪᱟᱣ ᱠᱟᱹᱧ ᱢᱮ᱾" ᱟᱫᱚ ᱩᱱᱤ ᱦᱚᱸ ᱮᱠᱫᱚᱢ ᱡᱤᱥᱩ ᱵᱟᱵᱟ ᱦᱚᱸ ᱮᱠᱫᱚᱢ ᱦᱟᱱᱮ ᱠᱨᱩᱥ ᱨᱮᱠᱚ ᱴᱷᱚᱠᱟᱣ ᱠᱟᱫᱮ ᱫᱚ, ᱮᱠᱫᱚᱢ ᱚᱱᱟ ᱠᱨᱩᱥ ᱥᱚᱢᱮᱛ ᱜᱮ ᱰᱷᱟᱯ ᱰᱷᱟᱯᱟ ᱱᱚᱝᱠᱟ ᱠᱟᱛᱮ ᱦᱮᱡ ᱮᱱᱟᱭ᱾ ᱦᱮᱸ᱾ ᱪᱮᱫ ᱪᱤᱠᱟᱹᱭᱮᱱᱟ, ᱪᱮᱫ ᱪᱤᱠᱟᱹᱭᱮᱱᱟ? ᱟᱪᱪᱷᱟ᱾ ᱟᱫᱚ ᱞᱟᱹᱭᱫᱟ, ᱢᱟᱥᱮ ᱧᱮᱞᱤᱧ ᱢᱮ, ᱪᱮᱫ ᱞᱮᱠᱟ ᱱᱚᱜᱼᱚᱭ ᱩᱱᱤ ᱯᱷᱩᱴᱩᱡ ᱫᱟᱜ ᱤᱧ ᱧᱩ ᱡᱚᱝ ᱠᱟᱱ ᱫᱚ, ᱱᱚᱜᱼᱚᱭ ᱜᱚᱡ ᱩᱛᱟᱹᱨ, ᱵᱟᱧᱪᱟᱣ ᱠᱟᱹᱧ ᱢᱮ᱾ ᱵᱟᱧᱪᱟᱣ ᱠᱟᱹᱧ ᱢᱮ᱾ ᱞᱟᱹᱭᱫᱟ, ᱵᱟᱝ, ᱤᱧ ᱫᱟᱨᱟᱭ ᱛᱮᱫᱚ ᱵᱟᱝ ᱜᱟᱱᱚᱜᱼᱟ᱾ ᱡᱤᱥᱩ ᱢᱟᱹᱥᱤ ᱞᱟᱹᱭᱫᱟ, ᱵᱟᱹᱧ ᱵᱟᱧᱪᱟᱣ ᱢᱮᱭᱟ᱾ ᱦᱳᱭ, ᱡᱤᱥᱩ ᱢᱟᱹᱥᱤ ᱞᱟᱹᱭᱫᱟ, ᱤᱧ ᱫᱟᱨᱟᱭ ᱛᱮᱫᱚ ᱵᱟᱝ ᱜᱟᱱᱚᱜᱼᱟ᱾ ᱟᱪᱪᱷᱟ᱾ ᱪᱮᱫᱟᱜ ᱵᱟᱝ ᱜᱟᱱᱚᱜᱼᱟ? ᱞᱟᱹᱭ, ᱥᱤᱧ ᱧᱤᱫᱟᱹᱧ ᱫᱷᱩᱯ ᱫᱷᱩᱲᱟᱹ ᱟᱢ ᱠᱟᱱᱟ, ᱟᱨᱚ ᱞᱟᱹᱭ ᱫᱟᱢ ᱵᱟᱝ ᱜᱟᱱᱚᱜᱼᱟ? ᱞᱟᱹᱭ, ᱩᱱᱟᱹᱜ ᱜᱮ ᱡᱩᱫᱤ ᱤᱧᱮᱢ ᱢᱟᱱᱟᱣᱤᱧ ᱠᱟᱱᱟ, ᱫᱷᱩᱯ ᱫᱷᱩᱲᱟᱹᱢ ᱟᱛᱟᱨᱟᱹᱧ ᱠᱟᱱᱟ, ᱱᱚᱜᱼᱚᱭ ᱡᱮ ᱩᱱᱫᱤᱱ ᱠᱚ ᱴᱷᱚᱠᱟᱣ ᱟᱠᱟᱫᱤᱧ ᱫᱚ, ᱪᱮᱫᱟᱜ ᱵᱟᱢ ᱞᱟᱲᱟ ᱟᱠᱟᱫᱤᱧᱟ ᱢᱟᱥᱮ? ᱟᱪᱪᱷᱟ᱾ ᱞᱟᱹᱭ, ᱵᱟᱝ, ᱵᱟᱝ, ᱤᱧ ᱫᱟᱨᱟᱭ ᱛᱮᱫᱚ ᱵᱟᱝ ᱜᱟᱱᱚᱜᱼᱟ᱾ ᱟᱪᱪᱷᱟ᱾ ᱟᱫᱚ ᱵᱟᱭ ᱵᱟᱧᱪᱟᱣ ᱞᱮᱫᱮᱭᱟ᱾ ᱛᱟᱦᱞᱮ ᱰᱩᱵᱩᱡ ᱜᱚᱡ ᱮᱱᱟᱭ? ᱮᱠᱫᱚᱢᱮ ᱜᱚᱡ ᱩᱛᱟᱹᱨ ᱮᱱᱟ᱾ ᱟᱪᱪᱷᱟ, ᱟᱪᱪᱷᱟ᱾ ᱟᱪᱪᱷᱟ, ᱟᱨᱚ ᱢᱤᱫᱴᱮᱱ ᱩᱱᱤ ᱡᱟᱦᱟᱸᱭ ᱦᱟᱱᱮ ᱠᱟᱞᱤ ᱵᱚᱸᱜᱟᱭ ᱢᱟᱱᱟᱣ ᱫᱚ, ᱩᱱᱤ ᱦᱚᱸ ᱟᱨᱚ ᱚᱱᱠᱟ ᱦᱚᱸᱭ ᱦᱚᱦᱚᱭᱮᱜᱼᱟ᱾ ᱞᱟᱹᱭ, ᱦᱮ ᱠᱟᱞᱤ ᱟᱭᱳ, ᱫᱮᱞᱟ ᱥᱮ ᱦᱤᱡᱩᱜ ᱢᱮ ᱢᱟᱥᱮ, ᱤᱧ ᱦᱚᱧ ᱜᱚᱡ ᱩᱛᱟᱹᱨᱚᱜ ᱠᱟᱱ ᱛᱮ ᱱᱤᱭᱟᱹ ᱡᱟᱛᱨᱟ ᱛᱮ ᱮᱠᱫᱚᱢ ᱵᱟᱧᱪᱟᱣ ᱠᱟᱹᱧ ᱢᱮᱥᱮ᱾ ᱵᱟᱧᱪᱟᱣ ᱠᱟᱹᱧ ᱢᱮᱥᱮ᱾ ᱦᱳᱭ᱾ ᱟᱫᱚ ᱩᱱᱤ ᱦᱚᱸ ᱮᱠᱫᱚᱢ ᱠᱟᱞᱤ ᱟᱭᱳ ᱦᱚᱸ ᱫᱚᱨᱚ ᱫᱚᱨᱚ ᱟᱞᱟᱝ ᱩᱰᱩᱠ ᱠᱟᱛᱮ ᱦᱮᱡ ᱩᱛᱟᱹᱨ ᱮᱱᱟ᱾ ᱟᱫᱚ ᱞᱟᱹᱭᱫᱟ, ᱦᱮᱸ, ᱪᱮᱫ ᱪᱤᱠᱟᱹᱭᱮᱱᱟ, ᱪᱮᱫ ᱪᱤᱠᱟᱹᱭᱮᱱᱟ? ᱟᱫᱚ ᱞᱟᱹᱭᱫᱟ, ᱧᱮᱞᱮᱧ ᱠᱟᱱ ᱜᱮᱭᱟ ᱛᱚ, ᱢᱟᱥᱮ ᱪᱮᱫ ᱞᱮᱠᱟᱧ ᱦᱟᱨᱠᱮᱛᱚᱜ ᱠᱟᱱᱟ, ᱱᱚᱝᱠᱟᱧ ᱰᱩᱵᱩᱡ ᱜᱚᱡ ᱩᱛᱟᱹᱨᱚᱜ ᱫᱚ᱾ ᱦᱮᱸ᱾ ᱱᱤᱭᱟᱹ ᱫᱷᱟᱣ ᱛᱮ ᱵᱟᱧᱪᱟᱣ ᱠᱟᱹᱧ ᱢᱮ᱾ ᱞᱟᱹᱭᱫᱟ, ᱵᱟᱝ, ᱵᱟᱝ ᱜᱟᱱᱚᱜ, ᱤᱧ ᱫᱟᱨᱟᱭ ᱛᱮᱫᱚ ᱢᱚᱴᱮ ᱵᱟᱝ ᱜᱟᱱᱚᱜ, ᱢᱚᱴᱮ ᱵᱟᱝ ᱜᱟᱱᱚᱜ᱾ ᱩᱱᱤ ᱦᱚᱲ ᱚᱱᱠᱟᱭ ᱞᱟᱹᱭᱫᱟ? ᱦᱳᱭ᱾ ᱞᱟᱹᱭᱫᱟ, ᱪᱮᱫᱟᱜ ᱵᱟᱝ ᱜᱟᱱᱚᱜᱼᱟ? ᱞᱟᱹᱭᱫᱟ, ᱥᱤᱧ ᱧᱤᱫᱟᱹᱧ ᱫᱷᱩᱯ ᱫᱷᱩᱲᱟᱹᱣᱟᱢ ᱠᱟᱱᱟ, ᱟᱨᱚᱢ ᱞᱟᱹᱭᱫᱟ ᱵᱟᱝ ᱜᱟᱱᱚᱜ? ᱟᱫᱚ ᱱᱟᱦᱟᱜ ᱠᱟᱞᱤ ᱟᱭᱳ ᱞᱟᱹᱭᱟ, ᱡᱩᱫᱤ ᱩᱱᱟᱹᱜ ᱜᱮ ᱤᱧᱮᱢ ᱠᱩᱥᱤᱭᱟᱹᱧ ᱠᱷᱟᱱ, ᱩᱱᱟᱹᱜ ᱜᱮ ᱤᱧᱮᱢ ᱫᱷᱩᱯ ᱫᱷᱩᱲᱟᱹᱧ ᱠᱷᱟᱱ, ᱪᱮᱫᱟᱜ ᱱᱤᱛ ᱦᱟᱹᱵᱤᱡ ᱫᱚ ᱢᱤᱫᱴᱮᱱ ᱜᱮᱸᱫᱟᱜ ᱵᱟᱢ ᱮᱢ ᱫᱟᱲᱮ ᱠᱟᱣᱫᱤᱧᱟ? ᱳᱦᱳ, ᱜᱮᱸᱫᱟᱜ ᱵᱟᱭ ᱮᱢ ᱠᱟᱣᱫᱮᱭᱟ ᱵᱟᱝ? ᱦᱮᱸ᱾ ᱥᱟᱹᱨᱤ ᱜᱮ ᱠᱟᱞᱤ ᱟᱭᱳ ᱜᱮᱸᱫᱟᱜ ᱫᱚ ᱵᱟᱹᱱᱩᱜ ᱜᱮᱛᱟᱭᱟ᱾ ᱦᱳᱭ᱾ ᱟᱪᱪᱷᱟ, ᱟᱪᱪᱷᱟ᱾ ᱱᱚᱜᱼᱚ ᱱᱚᱝᱠᱟᱱ ᱠᱟᱛᱷᱟ᱾ ᱟᱫᱚ ᱱᱟᱦᱟᱜ ᱩᱱᱤ ᱦᱚᱸ ᱵᱟᱭ ᱵᱟᱧᱪᱟᱣ ᱞᱮᱫᱮᱭᱟ᱾ ᱮ ᱵᱟᱵᱟ᱾ ᱮᱠᱫᱚᱢ ᱩᱱᱤ ᱦᱚᱸᱭ ᱰᱩᱵᱩᱡ ᱜᱚᱡ ᱩᱛᱟᱹᱨ ᱮᱱᱟ᱾ ᱦᱮᱸ᱾ ᱱᱚᱜᱼᱚ ᱱᱚᱝᱠᱟᱱ ᱵᱮᱯᱟᱨ ᱦᱩᱭ ᱠᱟᱱᱟ ᱢᱟᱥᱮ᱾ ᱟᱫᱚ ᱮᱸᱜᱟᱧ ᱠᱚ ᱟᱯᱩᱧ ᱠᱚ, ᱦᱮᱸ? ᱛᱮᱦᱮᱧ ᱟᱵᱚ ᱫᱚ ᱮᱴᱟᱜ ᱦᱟᱲᱟᱢ ᱵᱚᱦᱚᱜ ᱨᱮᱱ ᱵᱚᱸᱜᱟ ᱫᱚ ᱵᱟᱵᱚᱱ ᱫᱩᱥᱟᱹᱣ ᱠᱚᱣᱟ᱾ ᱡᱟᱭᱦᱳᱠ, ᱱᱚᱣᱟ ᱫᱚ ᱥᱟᱡᱟᱣ ᱠᱟᱛᱷᱟ ᱠᱟᱱᱟ᱾ ᱛᱚᱵᱮ ᱠᱟᱛᱷᱟ ᱦᱩᱭᱩᱜ ᱠᱟᱱᱟ ᱱᱚᱰᱮ, ᱪᱮᱫ ᱠᱟᱛᱷᱟ? ᱡᱮ ᱯᱮᱭᱟ ᱥᱟᱱᱛᱟᱲ ᱠᱚᱲᱟ ᱯᱮ ᱨᱚᱠᱚᱢ ᱵᱚᱸᱜᱟ ᱠᱚ ᱥᱮᱵᱟᱭᱮᱫ ᱠᱚ ᱛᱟᱦᱮᱸᱫ᱾ ᱟᱪᱪᱷᱟ᱾ ᱡᱚᱠᱷᱚᱱ ᱫᱩᱠ ᱨᱮᱠᱚ ᱥᱮᱴᱮᱨ ᱟᱠᱟᱱᱟ, ᱫᱟᱜ ᱨᱮᱠᱚ ᱩᱴᱩᱞ ᱰᱩᱵᱩᱞᱚᱜ ᱠᱟᱱᱟ, ᱡᱚᱛᱚ ᱜᱮ ᱵᱚᱸᱜᱟ ᱵᱩᱨᱩ ᱴᱷᱮᱱ ᱠᱚ ᱵᱟᱧᱪᱟᱜ ᱠᱚ ᱠᱷᱚᱡ ᱞᱮᱫᱟ᱾ ᱧᱮᱞ ᱠᱮᱫᱟ ᱵᱚᱱ, ᱢᱟᱨᱟᱝ ᱵᱩᱨᱩ ᱡᱟᱦᱟᱸᱭ ᱥᱮᱵᱟᱭ ᱠᱟᱱ ᱛᱟᱦᱮᱸᱫ, ᱩᱱᱤ ᱫᱚ ᱵᱟᱧᱪᱟᱣ ᱮᱱᱟ᱾ ᱡᱟᱦᱟᱸᱭ ᱠᱟᱞᱤ ᱥᱮᱵᱟᱭ ᱠᱟᱱ ᱛᱟᱦᱮᱸᱫ, ᱡᱟᱦᱟᱸᱭ ᱡᱤᱥᱩ ᱢᱟᱹᱥᱤ ᱥᱮᱵᱟᱭ ᱠᱟᱱ ᱛᱟᱦᱮᱸᱫ, ᱩᱱᱤ ᱥᱟᱱᱛᱟᱲ ᱠᱚᱲᱟ ᱠᱤᱱᱛᱩ ᱠᱤᱱ ᱜᱚᱡ ᱮᱱᱟ᱾ ᱛᱟᱦᱞᱮ ᱪᱮᱫᱟᱜ? ᱱᱚᱣᱟ ᱨᱮᱱᱟᱜ ᱛᱮᱞᱟ ᱫᱚ ᱱᱚᱣᱟ ᱜᱮ ᱠᱟᱱᱟ ᱯᱩᱡ, ᱦᱮᱸ? ᱡᱮ ᱩᱱᱠᱩ ᱡᱟᱦᱟᱸᱭ ᱵᱚᱨᱫᱷᱚᱢᱟᱱ ᱤᱭᱩᱱᱤᱵᱷᱟᱨᱥᱤᱴᱤ ᱠᱚ ᱯᱟᱲᱦᱟᱜ ᱠᱟᱱ ᱛᱟᱦᱮᱸᱫ, ᱦᱳᱭ᱾ ᱩᱱᱠᱩ ᱯᱮᱭᱟ ᱥᱟᱱᱛᱟᱲ ᱠᱚᱲᱟ ᱜᱮ ᱠᱤᱱᱛᱩ ᱱᱚᱣᱟ ᱟᱹᱛᱩ ᱰᱤᱦᱟᱹᱛ ᱠᱚᱜᱮ ᱠᱚ ᱪᱟᱞᱟᱣ ᱟᱠᱟᱱᱟ᱾ ᱟᱪᱪᱷᱟ᱾ ᱟᱨ ᱡᱟᱦᱟᱸ ᱟᱹᱛᱩ ᱨᱮᱠᱚ ᱵᱚᱥᱚᱵᱟᱥᱮᱫ ᱠᱟᱱ ᱫᱚ, ᱚᱸᱰᱮ ᱫᱚ ᱢᱟᱹᱡᱷᱤ ᱵᱟᱵᱟ ᱥᱟᱥᱚᱱ ᱪᱟᱞᱟᱜ ᱠᱟᱱᱟ᱾ ᱢᱟᱹᱡᱷᱤ ᱵᱟᱵᱟ᱾ ᱟᱨ ᱡᱟᱦᱟᱸ ᱨᱮ ᱠᱷᱮᱨᱣᱟᱲ ᱦᱚᱯᱚᱱ ᱢᱟᱹᱡᱷᱤ ᱵᱟᱵᱟ ᱥᱟᱥᱚᱱ ᱪᱟᱞᱟᱜ ᱠᱟᱱᱟ, ᱦᱮᱸ᱾ ᱚᱸᱰᱮ ᱫᱚ ᱩᱱᱠᱩ ᱱᱟᱣᱟ ᱯᱮᱲᱟ, ᱢᱮᱱᱫᱚ ᱜᱤᱫᱽᱨᱟᱹ ᱠᱚ ᱦᱩᱭ ᱞᱮᱱᱠᱷᱟᱱ ᱢᱚᱬᱮ ᱢᱟᱦᱟ ᱨᱮᱠᱚ ᱦᱚᱭᱚ ᱨᱩᱣᱟᱹᱲ ᱠᱚᱣᱟ ᱟᱛᱳ ᱦᱚᱲᱛᱮ, ᱟᱨ ᱟᱨᱮ ᱢᱟᱦᱟ ᱨᱮᱫᱚ ᱠᱚ ᱪᱷᱟᱹᱴᱭᱟᱹᱨ ᱠᱚᱣᱟ᱾ ᱪᱷᱟᱹᱴᱭᱟᱹᱨ ᱠᱚᱣᱟ, ᱦᱳᱭ᱾ ᱚᱱᱟ ᱪᱷᱟᱹᱴᱭᱟᱹᱨ ᱦᱤᱞᱳᱜ, ᱦᱮᱸ, ᱛᱟᱞᱟ ᱨᱟᱪᱟᱨᱮ ᱜᱟᱹᱭ ᱠᱟᱰᱟ ᱜᱩᱨᱤᱡ ᱛᱮ ᱜᱮᱡ ᱜᱩᱨᱤᱡ ᱠᱟᱛᱮ ᱱᱟᱭᱠᱮ ᱵᱟᱵᱟ ᱫᱚ ᱟᱛᱳ ᱢᱚᱬᱮ ᱦᱚᱲ ᱥᱟᱹᱠᱷᱤ ᱛᱟᱦᱮᱱ ᱛᱮ ᱩᱱᱠᱤᱱ ᱵᱟᱨᱭᱟ ᱰᱟᱺᱜᱩᱣᱟᱹ ᱠᱚᱲᱟ ᱜᱤᱫᱽᱨᱟᱹ ᱵᱟᱨᱭᱟ ᱵᱟᱹᱴᱤ ᱨᱮ ᱦᱟᱺᱰᱤ ᱩᱰᱩᱠ ᱦᱚᱪᱚ ᱠᱤᱱᱟᱭ, ᱢᱤᱫ ᱫᱚ ᱛᱟᱝ ᱦᱟᱺᱰᱤ, ᱢᱤᱫ ᱫᱚ ᱵᱚᱰᱚᱡ ᱦᱟᱺᱰᱤ᱾ ᱵᱚᱰᱚᱡ᱾ ᱟᱨ ᱚᱱᱟᱜᱮ ᱛᱤ ᱯᱷᱮᱰ ᱠᱟᱛᱮ ᱠᱚ ᱪᱚᱰᱚᱨᱟ᱾ ᱟᱪᱪᱷᱟ, ᱟᱪᱪᱷᱟ᱾ ᱩᱱ ᱨᱮᱜᱮ ᱟᱛᱳ ᱦᱚᱲ ᱠᱚ ᱵᱟᱠᱷᱮᱲ ᱞᱮᱫᱟ, ᱦᱮᱸ, ᱡᱮ ᱢᱟ ᱜᱚᱸᱥᱟᱭ ᱢᱟᱨᱟᱝ ᱵᱩᱨᱩ, ᱛᱮᱦᱮᱧ ᱠᱷᱚᱱ ᱫᱚ ᱱᱩᱭ ᱟᱢᱟᱜ ᱦᱤᱨᱞᱟᱹ ᱯᱟᱞᱟ ᱞᱮ ᱥᱟᱹᱠᱷᱨᱩᱛ ᱠᱮᱫᱮᱭᱟ, ᱫᱩᱠ ᱨᱮ ᱵᱤᱯᱚᱫ ᱨᱮ ᱦᱟᱨᱠᱮᱛ ᱨᱮ ᱥᱟᱥᱮᱛ ᱨᱮ ᱫᱩᱠ ᱠᱟᱭ ᱢᱮ, ᱫᱟᱨᱟᱢ ᱠᱟᱭ ᱢᱮ᱾ ᱫᱩᱠ ᱠᱟᱭ ᱢᱮ, ᱫᱟᱨᱟᱢ ᱠᱟᱭ ᱢᱮ᱾ ᱟᱫᱚ ᱠᱷᱮᱨᱣᱟᱞ ᱟᱹᱫᱤᱱ ᱨᱮᱱ ᱵᱚᱸᱜᱟ ᱵᱩᱨᱩ ᱡᱚᱠᱷᱚᱱ ᱢᱟᱨᱟᱝ ᱵᱩᱨᱩ ᱠᱚ ᱞᱟᱹᱭ ᱟᱫᱮᱭᱟ, ᱦᱮᱸ, ᱮᱱᱠᱷᱟᱱ ᱢᱟᱨᱟᱝ ᱵᱩᱨᱩ ᱫᱚ ᱠᱷᱮᱨᱣᱟᱞ ᱨᱮᱱ ᱡᱚᱛᱚ ᱵᱚᱸᱜᱟ ᱵᱩᱨᱩ ᱠᱚᱭ ᱞᱟᱹᱭᱟᱫ ᱠᱚᱣᱟ, ᱟᱪᱪᱷᱟ, ᱡᱮ ᱯᱷᱟᱨᱱᱟ ᱫᱚ ᱟᱵᱚ ᱴᱷᱮᱱ ᱠᱚ ᱦᱤᱨᱞᱟᱹ ᱯᱟᱞᱞᱟ ᱟᱵᱚ ᱴᱷᱮᱱ ᱠᱚ ᱦᱤᱨᱞᱟᱹ ᱯᱟᱞᱞᱟ ᱠᱮᱫᱮᱭᱟ᱾ ᱢᱮᱱᱠᱷᱟᱱ ᱟᱯᱩᱧ ᱠᱚ, ᱦᱮᱸ, ᱩᱱᱤ ᱡᱟᱦᱟᱸᱭ ᱡᱤᱥᱩ ᱢᱟᱹᱥᱤ ᱥᱮᱵᱟ ᱠᱟᱛᱮ ᱜᱚᱡ ᱮᱱ ᱫᱚᱭ, ᱦᱳᱭ, ᱩᱱᱤ ᱥᱟᱱᱛᱟᱲ ᱜᱤᱫᱽᱨᱟᱹ ᱫᱚ ᱩᱱᱤ ᱦᱚᱸ ᱢᱟᱨᱟᱝ ᱵᱩᱨᱩ ᱴᱷᱮᱱ ᱜᱮᱠᱚ ᱦᱤᱨᱞᱟᱹ ᱯᱟᱞᱞᱟ ᱫᱮᱭᱟ, ᱡᱤᱥᱩ ᱢᱟᱹᱥᱤ ᱴᱷᱮᱱ ᱫᱚ ᱵᱟᱝᱟ᱾ ᱵᱟᱝ ᱠᱚ ᱦᱤᱨᱞᱟᱹ ᱯᱟᱞᱞᱟ᱾ ᱟᱨ ᱡᱟᱦᱟᱸᱭ ᱠᱟᱞᱤ ᱵᱚᱸᱜᱟ ᱥᱮᱵᱟ ᱠᱟᱛᱮ ᱜᱚᱡ ᱮᱱ ᱫᱚ ᱚᱜᱚᱢ ᱫᱚᱨᱭᱟ ᱫᱟᱜ ᱨᱮ, ᱩᱱᱤ ᱦᱚᱸ ᱠᱤᱱᱛᱩ ᱢᱟᱨᱟᱝ ᱵᱩᱨᱩ ᱴᱷᱮᱱ ᱜᱮᱠᱚ ᱪᱷᱟᱹᱴᱭᱟᱹᱨ ᱞᱮᱫᱮᱭᱟ᱾ ᱟᱪᱪᱷᱟ᱾ ᱠᱟᱞᱤ ᱟᱭᱳ ᱴᱷᱮᱱ ᱫᱚ ᱵᱟᱝᱟ᱾ ᱚ᱾ ᱚᱱᱟᱛᱮ ᱠᱟᱞᱤ ᱟᱭᱳ ᱫᱚ ᱫᱟᱭᱤᱛᱛᱚ ᱵᱟᱭ ᱦᱟᱛᱟᱣ ᱟᱠᱟᱫᱟ, ᱚᱠᱚᱭ ᱦᱚᱸ ᱫᱟᱭᱤᱛᱛᱚ ᱵᱟᱠᱚ ᱮᱢ ᱠᱟᱣᱫᱮᱭᱟ᱾ ᱚ᱾ ᱟᱵᱚ ᱛᱮᱦᱮᱧ ᱛᱤᱱᱟᱹᱜ ᱦᱚᱲ ᱵᱚ ᱥᱮᱴᱮᱨ ᱟᱠᱟᱱᱟ, ᱡᱚᱛᱚ ᱜᱮ ᱟᱵᱚ ᱫᱚ ᱢᱟᱹᱡᱷᱤ ᱦᱚᱯᱚᱱ ᱠᱟᱱᱟ ᱵᱚᱱ, ᱡᱚᱛᱚ ᱜᱮ ᱟᱵᱚ ᱫᱚ ᱱᱟᱭᱠᱮ ᱵᱟᱵᱟ ᱜᱮᱡ ᱜᱩᱨᱤᱡ ᱠᱟᱛᱮ ᱵᱚᱸᱜᱟ ᱵᱩᱨᱩ ᱟᱠᱟᱫᱟ᱾ ᱦᱳᱭ᱾ ᱟᱨ ᱟᱹᱛᱩ ᱦᱚᱲ ᱠᱚ ᱵᱟᱠᱷᱮᱲ ᱟᱠᱟᱫᱟ, ᱟᱵᱚ ᱫᱚᱠᱚ ᱪᱷᱟᱹᱴᱭᱟᱹᱨ ᱟᱠᱟᱫ ᱵᱚᱱᱟ᱾ ᱟᱪᱪᱷᱟ᱾ ᱡᱚᱛᱚ ᱜᱮ ᱟᱵᱚ ᱫᱚ ᱵᱚᱸᱜᱟ ᱵᱩᱨᱩ ᱴᱷᱮᱱ ᱠᱚ ᱦᱤᱨᱞᱟᱹ ᱯᱟᱞᱞᱟ ᱟᱠᱟᱫ ᱵᱚᱱᱟ᱾ ᱚ᱾ ᱱᱮᱜᱼᱮ ᱱᱤᱭᱟᱹ ᱠᱟᱨᱚᱱ ᱛᱮᱜᱮ, ᱦᱮᱸ, ᱡᱟᱦᱟᱸᱭ ᱠᱟᱞᱤ ᱟᱭᱳᱭ ᱥᱮᱵᱟᱭ ᱠᱟᱱ ᱛᱟᱦᱮᱸᱫ, ᱩᱱᱤ ᱥᱟᱱᱛᱟᱲ ᱠᱚᱲᱟ ᱫᱚ ᱵᱟᱭ ᱵᱟᱧᱪᱟᱣ ᱞᱮᱱᱟ᱾ ᱮᱠᱫᱚᱢ᱾ ᱟᱨ ᱡᱟᱦᱟᱸᱭ ᱥᱟᱱᱛᱟᱲ ᱠᱚᱲᱟ ᱡᱤᱥᱩ ᱢᱟᱹᱥᱤ ᱥᱮᱵᱟᱭ ᱠᱟᱱ ᱛᱟᱦᱮᱸᱫ, ᱦᱮᱸ, ᱩᱱᱤ ᱦᱚᱸ ᱵᱟᱭ ᱵᱟᱧᱪᱟᱣ ᱞᱮᱱᱟ᱾ ᱦᱳᱭ᱾ ᱚᱱᱟᱛᱮ ᱟᱵᱚ ᱠᱷᱮᱨᱣᱟᱞ ᱵᱚᱝᱥᱚ ᱨᱮᱱ ᱥᱟᱱᱟᱢ ᱵᱚᱭᱦᱟ ᱵᱚᱦᱤᱱ ᱠᱚᱴᱷᱮᱱ ᱱᱮᱦᱚᱨ ᱛᱟᱦᱮᱸ ᱠᱟᱱᱟ, ᱦᱳᱭ, ᱟᱵᱚᱨᱮᱱ ᱩᱨᱩᱫ ᱠᱩᱱᱴᱩᱴ ᱵᱚᱸᱜᱟ ᱵᱩᱨᱩ ᱵᱟᱹᱜᱤ ᱠᱟᱛᱮ ᱮᱴᱟᱜ ᱦᱚᱲ ᱨᱮᱱ ᱪᱤᱠᱟᱹᱲ ᱡᱚᱨᱚᱠ ᱵᱚᱸᱜᱟ ᱥᱮᱵᱟ ᱫᱚ ᱢᱩᱛᱠᱟᱢ ᱟᱞᱚ ᱟᱛᱟᱯᱮᱭᱟ᱾ ᱟᱪᱪᱷᱟ, ᱟᱪᱪᱷᱟ᱾ ᱪᱮᱫᱟᱜ ᱥᱮ, ᱦᱮᱸ, ᱟᱵᱚᱨᱮᱱ ᱢᱟᱹᱡᱷᱤ ᱵᱟᱵᱟ, ᱟᱵᱚᱨᱮᱱ ᱱᱟᱭᱠᱮ ᱵᱟᱵᱟ, ᱟᱵᱚᱨᱮᱱ ᱜᱩᱱᱤ ᱜᱩᱨᱤᱵ ᱠᱚ, ᱩᱱᱠᱩ ᱵᱚᱸᱜᱟ ᱵᱩᱨᱩ ᱴᱷᱮᱱ ᱫᱚ ᱵᱟᱠᱚ ᱪᱷᱟᱹᱴᱭᱟᱹᱨ ᱟᱠᱟᱫ ᱵᱚᱱᱟ, ᱫᱟᱭᱤᱛᱛᱚ ᱵᱟᱠᱚ ᱮᱢ ᱟᱠᱟᱫ ᱠᱚᱣᱟ᱾ ᱦᱮᱸ᱾ ᱟᱵᱚ ᱫᱚ ᱢᱟᱨᱟᱝ ᱵᱩᱨᱩ ᱴᱷᱮᱱ ᱠᱚ ᱫᱟᱭᱤᱛᱛᱚ ᱠᱚ ᱮᱢ ᱟᱠᱟᱫᱟ᱾ ᱚᱱᱟᱛᱮ ᱟᱵᱚ ᱠᱷᱮᱨᱣᱟᱞ ᱟᱹᱫᱤᱱ ᱨᱮᱱ ᱡᱟᱦᱟᱸᱭ ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ ᱛᱩᱨᱩᱭ ᱠᱚ, ᱦᱳᱭ, ᱥᱤᱢᱟᱹ ᱥᱟᱹᱲᱤ ᱵᱚᱸᱜᱟ ᱵᱩᱨᱩ ᱠᱚ, ᱟᱯᱜᱮ ᱵᱚᱸᱜᱟ ᱠᱚ, ᱠᱟᱨᱟᱢ ᱵᱚᱸᱜᱟ ᱠᱚ, ᱡᱚᱢᱥᱤᱢ ᱵᱚᱸᱜᱟ ᱠᱚ, ᱱᱩᱠᱩ ᱠᱚ ᱵᱟᱧᱪᱟᱣ ᱵᱚᱱᱟ᱾ ᱟᱪᱪᱷᱟ, ᱟᱪᱪᱷᱟ, ᱟᱪᱪᱷᱟ᱾ ᱫᱩᱠ ᱨᱮ ᱵᱤᱯᱚᱫ ᱨᱮ ᱫᱩᱠ ᱵᱚᱱᱟ ᱠᱚ, ᱫᱟᱨᱟᱢ ᱵᱚᱱᱟ ᱠᱚ᱾ ᱦᱮᱸ᱾ ᱟᱫᱚ ᱱᱚᱜᱼᱚᱭ ᱡᱮ ᱛᱮᱦᱮᱧ ᱦᱩᱫᱩᱲ ᱫᱩᱨᱜᱟᱹ ᱠᱟᱛᱷᱟ ᱵᱚᱱ ᱛᱷᱩᱛᱤ ᱠᱮᱫ ᱫᱚ, ᱛᱮᱦᱮᱧ ᱩᱱᱤ ᱨᱟᱝᱠᱤᱱᱤ ᱰᱟᱹᱱ ᱟᱵᱚᱭᱤᱡ ᱨᱟᱡᱟᱭ ᱜᱚᱡᱮ ᱠᱟᱱᱟ᱾ ᱦᱮᱸ᱾ ᱟᱨ ᱟᱵᱚ ᱚᱸᱰᱮ ᱵᱚᱱ ᱜᱚᱰ ᱡᱚᱦᱟᱨ ᱵᱚᱱ ᱪᱟᱞᱟᱜ ᱠᱟᱱᱟ᱾ ᱦᱮᱸ, ᱵᱟᱝᱠᱷᱟᱱ ᱢᱟᱥᱮ ᱚᱸᱰᱮ ᱟᱨᱚ ᱚᱢᱵᱟᱜ ᱠᱟᱛᱮ ᱵᱚᱱ ᱜᱚᱰ ᱡᱚᱦᱟᱨ᱾ ᱚᱱᱟᱛᱮ ᱛᱮᱦᱮᱧ ᱡᱟᱦᱟᱸᱭ ᱱᱚᱣᱟ ᱠᱟᱛᱷᱟ ᱯᱮ ᱟᱸᱡᱚᱢ ᱠᱮᱫ ᱛᱟᱵᱚᱱ ᱫᱚ, ᱦᱮᱸ᱾ ᱫᱟᱨᱟᱭ ᱠᱟᱱ ᱥᱮᱨᱢᱟ ᱫᱩᱨᱜᱟᱹ ᱯᱩᱡᱟᱹ ᱨᱮ ᱚᱠᱚᱭ ᱦᱚᱸ ᱚᱱᱟ ᱵᱚᱸᱜᱟ ᱛᱷᱟᱱ ᱫᱚ ᱟᱞᱚᱯᱮ ᱪᱟᱞᱟᱜᱼᱟ᱾ ᱟᱨ ᱪᱟᱞᱟᱜ ᱨᱮᱦᱚᱸ ᱯᱮ ᱟᱞᱚᱯᱮ ᱜᱚᱰ ᱡᱚᱦᱟᱨᱟ᱾ ᱟᱨ ᱡᱩᱫᱤ ᱯᱮ ᱪᱟᱞᱟᱜᱼᱟ, ᱮᱠᱫᱚᱢ ᱠᱚ ᱠᱮᱪᱟ ᱜᱚᱡ ᱩᱛᱟᱹᱨ ᱯᱮᱭᱟ ᱟᱯᱮ ᱦᱚᱸ᱾ ᱟᱨ ᱡᱟᱦᱟᱸᱭ ᱫᱟᱸᱥᱟᱭ ᱠᱚᱲᱟ ᱠᱚ, ᱦᱮᱸ᱾